ᱦᱮᱞᱳ᱾ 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 ᱦᱮᱞᱳ, ᱤᱧ ᱢᱟᱞᱫᱟ ᱠᱷᱚᱱᱤᱧ ᱨᱚᱲ ᱮᱫᱟ᱾ ᱚ, ᱦᱮᱸ, ᱢᱟ ᱞᱟᱹᱭ ᱢᱮ᱾ ᱞᱟᱹᱭᱫᱟᱹᱧ ᱪᱮᱫ, ᱟᱢᱟᱜ ᱜᱚᱵᱮᱥᱚᱱᱟ ᱜᱟᱞᱢᱟᱨᱟᱣ ᱛᱟᱢᱟᱱᱤᱧ ᱟᱸᱡᱚᱢᱟ᱾ ᱟᱫᱚ ᱟᱢ ᱱᱚᱝᱠᱟᱧ ᱩᱭᱦᱟᱹᱨ ᱢᱮᱭᱟ, ᱫᱷᱚᱨᱚᱢ ᱛᱟᱞᱟᱛᱮ, ᱥᱟᱹᱨᱤ ᱫᱷᱚᱨᱚᱢ ᱛᱟᱞᱟᱛᱮ ᱟᱨ ᱨᱟᱱ ᱢᱩᱨᱜᱟᱹᱱ ᱛᱟᱞᱟᱛᱮ ᱚᱱᱛᱚᱛᱚ ᱟᱹᱰᱤᱧ ᱥᱟᱨᱦᱟᱣᱮᱫ ᱢᱮᱭᱟ᱾ ᱢᱟᱞᱫᱟ ᱫᱚ ᱚᱠᱟ ᱛᱷᱟᱱᱟ? ᱦᱚᱵᱤᱯᱩᱨ᱾ ᱢᱟᱞᱫᱟ ᱫᱚ ᱦᱚᱵᱤᱯᱩᱨ᱾ ᱚ, ᱟᱨ ᱧᱩᱛᱩᱢ ᱛᱟᱢ ᱫᱚ? ᱤᱧ ᱫᱚ ᱞᱩᱠᱷᱤᱨᱟᱢ ᱢᱟᱨᱰᱤ᱾ ᱚ, ᱟᱨ ᱛᱤᱱᱟᱹᱜ ᱵᱚᱭᱚᱥ ᱦᱩᱭ ᱠᱟᱱ ᱛᱟᱢᱟ? ᱫᱚᱢᱮ ᱵᱚᱭᱚᱥ ᱞᱮᱠᱟᱧ ᱵᱩᱡᱷᱟᱹᱣᱮᱫ ᱢᱮ ᱫᱚ᱾ ᱤᱧᱟᱹᱜ ᱫᱚ ᱳᱭ 55-60 ᱦᱩᱭᱩᱜ ᱠᱟᱱ ᱛᱤᱧᱟᱹ᱾ ᱚ, ᱚᱱᱠᱟᱜᱤᱧ ᱵᱩᱡᱽ ᱮᱫᱟ, ᱚᱱᱟᱛᱮ ᱵᱚᱭᱚᱥᱠᱚ ᱦᱚᱲ ᱞᱮᱠᱟ ᱨᱚᱲ ᱞᱮᱠᱟᱜᱮ᱾ ᱟᱫᱚ ᱱᱟᱯᱟᱭ ᱜᱮᱭᱟ ᱯᱮ ᱥᱮ? ᱦᱮᱸ, ᱱᱟᱯᱟᱭ ᱜᱮᱭᱟᱞᱮ ᱟᱞᱮ ᱠᱚᱫᱚ᱾ ᱟᱯᱮ ᱠᱚ ᱪᱮᱫ ᱞᱮᱠᱟ? ᱟᱞᱮ ᱦᱚᱸ ᱱᱟᱯᱟᱭ ᱜᱮᱭᱟᱞᱮ ᱱᱤᱛᱚᱜ ᱫᱚ᱾ ᱚ, ᱛᱚ ᱠᱟᱛᱷᱟ ᱦᱩᱭᱩᱜ ᱠᱟᱱᱟ, ᱱᱚᱜᱼᱚᱭ ᱡᱮ ᱥᱟᱹᱨᱤ ᱫᱷᱚᱨᱚᱢ ᱮᱢ ᱯᱨᱚᱪᱟᱨᱮᱫ ᱠᱟᱱ, ᱦᱮᱸ᱾ ᱟᱫᱚ ᱟᱭᱢᱟ ᱫᱤᱱ ᱠᱷᱚᱱ ᱤᱧ ᱜᱩᱱᱟᱹᱱᱚᱜ ᱟᱹᱧ, ᱯᱷᱳᱱ ᱟᱢᱟᱹᱧ, ᱯᱷᱳᱱ ᱟᱢᱟᱹᱧ, ᱛᱮᱦᱮᱧ ᱫᱚ ᱥᱟᱦᱚᱥ ᱠᱟᱛᱮᱧ ᱯᱷᱳᱱ ᱞᱟᱜᱟᱣᱟᱫ ᱢᱮᱭᱟ᱾ ᱟᱪᱪᱷᱟ, ᱟᱪᱪᱷᱟ᱾ ᱟᱫᱚ ᱫᱷᱚᱨᱚᱢ ᱨᱮᱭᱟᱜ ᱠᱚ ᱮᱵᱚᱝ ᱨᱟᱱ ᱨᱮᱭᱟᱜ ᱠᱚ᱾ ᱦᱮᱸ, ᱦᱮᱸ, ᱦᱮᱸ᱾ ᱟᱫᱚ ᱨᱟᱱ ᱨᱮᱭᱟᱜ ᱦᱚᱸᱢ ᱧᱮᱞᱮᱫ ᱛᱟᱢᱟᱹᱧ, ᱨᱟᱱ ᱠᱚᱢ ᱩᱫᱩᱜ ᱵᱟᱲᱟᱭᱮᱫᱟ, ᱠᱟᱜᱚᱡᱽ ᱯᱚᱛᱨᱚ ᱠᱚᱢ ᱩᱫᱩᱜ ᱵᱟᱲᱟᱭᱮᱫᱟ, ᱚᱱᱟᱛᱮ ᱟᱹᱰᱤ ᱥᱟᱨᱦᱟᱣᱤᱧ ᱵᱩᱡᱷᱟᱹᱣᱮᱫ ᱢᱮᱭᱟ᱾ ᱦᱮᱸ, ᱟᱫᱚ ᱱᱤᱛᱚᱜ ᱫᱚ ᱚᱱᱟ ᱤᱭᱩᱴᱩᱵᱽ ᱠᱚ ᱚᱰᱚᱠ ᱵᱟᱲᱟ ᱟᱠᱟᱱ ᱛᱟᱵᱚᱱᱟ ᱛᱚ, ᱤᱭᱩᱴᱩᱵᱽ ᱠᱚ, ᱯᱷᱮᱥᱵᱩᱠ ᱠᱚ, ᱤᱱᱟᱹ ᱠᱚᱛᱮ ᱜᱮ ᱯᱨᱚᱪᱟᱨ ᱜᱟᱱᱚᱜ ᱠᱟᱱᱟ ᱜᱟᱱ ᱫᱚ᱾ ᱚ᱾ ᱟᱫᱚ ᱤᱧ, ᱟᱞᱮ ᱥᱮᱫ ᱦᱚᱸ ᱠᱤᱪᱷᱩ ᱠᱤᱪᱷᱩ ᱦᱚᱲ ᱫᱚ ᱥᱟᱨᱱᱟ ᱨᱮᱠᱚ ᱵᱚᱞᱚ ᱟᱠᱟᱱᱟ, ᱤᱥᱟᱹᱭ ᱨᱮᱠᱚ ᱵᱚᱞᱚ ᱟᱠᱟᱱᱟ᱾ ᱛᱚ ᱱᱩᱠᱩ ᱠᱚ ᱦᱚᱲ ᱪᱤᱠᱟᱹ ᱛᱮᱵᱚᱱ ᱨᱩᱣᱟᱹᱲ ᱠᱚᱣᱟ? ᱱᱚᱣᱟ ᱨᱮᱭᱟᱜ ᱢᱟᱡᱷᱮᱨ ᱢᱚᱫᱽᱫᱷᱮ ᱨᱮ ᱡᱩᱠᱛᱤ ᱞᱟᱹᱭᱟᱹᱧ ᱢᱮ, ᱪᱤᱠᱟᱹᱛᱮ ᱪᱮᱫ ᱞᱮᱠᱟᱧ ᱵᱩᱡᱷᱟᱹᱣ ᱠᱚᱣᱟ? ᱤᱧ ᱢᱟᱧ ᱵᱟᱲᱟᱭ ᱜᱮᱭᱟ ᱟᱢᱟᱜ ᱠᱟᱛᱷᱟ ᱛᱮ, ᱤᱧ ᱢᱟᱧ ᱥᱟᱹᱨᱤ ᱥᱟᱨᱱᱟ ᱫᱷᱚᱨᱚᱢ ᱦᱚᱲ ᱠᱟᱱ ᱜᱮ, ᱥᱟᱹᱨᱤ ᱫᱷᱚᱨᱢᱚ ᱦᱚᱲ ᱠᱟᱱ ᱜᱮ᱾ ᱟᱥᱚᱞ ᱠᱟᱛᱷᱟ ᱦᱩᱭᱩᱜ ᱠᱟᱱᱟ ᱪᱮᱫ, ᱫᱷᱚᱨᱚᱢ ᱫᱚ ᱱᱤᱛᱚᱜ ᱫᱚ ᱚᱱᱮᱠ ᱟᱵᱚ ᱥᱟᱱᱛᱟᱲ ᱫᱚ ᱫᱷᱚᱨᱚᱢ ᱢᱟᱱᱮ ᱜᱮ ᱚᱱᱮᱠ ᱫᱚ ᱞᱳᱵᱷ ᱞᱟᱞᱚᱥᱟ ᱛᱮ ᱫᱷᱚᱨᱚᱢ ᱠᱚ ᱯᱟᱞᱚᱱ ᱮᱫᱟ, ᱡᱮ ᱚᱱᱟ ᱫᱷᱚᱨᱚᱢ ᱫᱚ ᱠᱤᱥᱟᱹᱬ ᱜᱮᱭᱟ, ᱱᱚᱣᱟ ᱫᱷᱚᱨᱚᱢ ᱨᱮ ᱨᱮᱸᱜᱮᱡ ᱜᱮᱭᱟ, ᱱᱚᱣᱟ ᱫᱷᱚᱨᱚᱢ ᱨᱮᱫᱚ ᱥᱩᱡᱳᱜᱽ ᱥᱩᱵᱤᱫᱷᱟ ᱵᱟᱹᱱᱩᱜᱼᱟ, ᱥᱟᱹᱨᱤ ᱫᱷᱚᱨᱚᱢ ᱫᱚ ᱨᱮᱸᱜᱮᱡ ᱜᱮᱭᱟ, ᱮᱭ ᱠᱷᱨᱤᱥᱴᱟᱱ ᱫᱷᱚᱨᱚᱢ ᱫᱚ ᱠᱤᱥᱟᱹᱬ ᱜᱮᱭᱟ, ᱦᱮᱸ, ᱮᱭ ᱥᱟᱹᱨᱤ ᱫᱷᱚᱨᱚᱢ ᱫᱚ ᱥᱟᱱᱛᱟᱲ ᱞᱮᱠᱟ ᱠᱟᱛᱮ ᱡᱩᱢᱤᱫ ᱵᱟᱹᱱᱩᱜᱼᱟ, ᱥᱟᱨᱱᱟ ᱫᱷᱚᱨᱚᱢ ᱫᱚ ᱟᱹᱫᱤᱵᱟᱹᱥᱤ ᱞᱮᱠᱟᱛᱮ ᱡᱩᱢᱤᱫ ᱢᱮᱱᱟᱜᱼᱟ, ᱮᱴᱟᱜ ᱮᱴᱟᱜ ᱦᱤᱱᱫᱩ, ᱠᱷᱨᱤᱥᱴᱟᱱ, ᱤᱥᱟᱭ ᱱᱚᱣᱟ ᱠᱚ ᱫᱷᱚᱨᱚᱢ ᱨᱮ ᱡᱩᱢᱤᱫ ᱢᱮᱱᱟᱜᱼᱟ᱾ ᱱᱚᱜᱼᱚ ᱱᱚᱝᱠᱟ ᱢᱤᱫᱴᱮᱱ ᱠᱚᱢᱯᱮᱭᱟᱨ ᱠᱚ ᱫᱷᱩᱨᱟᱹᱣ ᱟᱠᱟᱱ ᱛᱟᱵᱚᱱᱟ ᱟᱵᱚᱨᱮᱱ ᱥᱟᱱᱛᱟᱲ ᱠᱚ᱾ ᱦᱮᱸ, ᱟᱫᱚ ᱚᱠᱟ ᱫᱷᱚᱨᱚᱢ ᱵᱟᱝ ᱠᱤᱥᱟᱹᱬᱟ ᱟᱨ ᱚᱠᱟ ᱫᱷᱚᱨᱚᱢ ᱵᱟᱝ ᱨᱮᱸᱜᱮᱡᱼᱟ? ᱦᱮᱸ, ᱚᱱᱟ ᱫᱚ ᱢᱟᱹᱱᱢᱤᱭᱟᱜ ᱢᱚᱱ ᱜᱮ ᱨᱮᱸᱜᱮᱡ ᱟᱨ ᱠᱤᱥᱟᱹᱬ ᱟᱨ ᱚᱱᱟ ᱞᱟᱞᱚᱪ᱾ ᱦᱮᱸ᱾ ᱦᱮᱸ᱾ ᱞᱟᱞᱚᱪ ᱛᱮ ᱟᱵᱚ ᱵᱚᱱ ᱞᱚᱵᱷᱟᱣ ᱠᱟᱱᱟ ᱵᱚᱱ, ᱡᱟᱦᱟᱸ ᱠᱟᱨᱚᱱ ᱛᱮ ᱟᱵᱚᱣᱟᱜ ᱱᱤᱡᱮᱨᱥᱚ ᱥᱟᱹᱨᱤ ᱫᱷᱚᱨᱚᱢ, ᱥᱟᱹᱨᱤ ᱨᱮᱫᱚ ᱦᱮᱸ ᱪᱚᱝ ᱦᱚᱸ ᱵᱟᱹᱱᱩᱜᱼᱟ, ᱥᱟᱹᱨᱤ ᱫᱚ ᱮᱲᱮ ᱦᱚᱸ ᱵᱟᱹᱱᱩᱜᱼᱟ, ᱥᱟᱹᱨᱤ ᱫᱚ ᱮᱲᱮ ᱦᱚᱸ ᱵᱟᱹᱱᱩᱜᱼᱟ, ᱵᱟᱪᱚ ᱦᱚᱸ ᱵᱟᱹᱱᱩᱜᱼᱟ, ᱥᱟᱹᱨᱤ ᱜᱮ ᱢᱮᱱᱟᱜᱼᱟ᱾ ᱢᱮᱱᱠᱷᱟᱱ ᱛᱮᱦᱮᱧ ᱟᱵᱚ ᱥᱟᱹᱨᱤ ᱫᱷᱚᱨᱚᱢ ᱯᱨᱚᱪᱟᱨ ᱠᱚ, ᱠᱚᱢᱤᱴᱤ ᱠᱚ, ᱚᱱᱠᱟ ᱮᱴᱟᱜ ᱮᱴᱟᱜ ᱫᱷᱚᱨᱚᱢ ᱫᱚ ᱯᱨᱚᱪᱟᱨ ᱠᱚ ᱚᱰᱚᱠᱚᱜ ᱠᱟᱱᱟ, ᱚᱸᱰᱮ ᱟᱨᱚ ᱥᱤᱠᱠᱷᱟ ᱫᱤᱠᱠᱷᱟ ᱨᱮᱠᱚ ᱫᱷᱚᱨᱚᱢ ᱮᱫᱟ ᱠᱚ᱾ ᱦᱮᱸ, ᱦᱚᱭᱛᱳ ᱧᱮᱞᱟᱢ ᱦᱟᱸᱜ ᱱᱚᱣᱟ ᱫᱚ ᱦᱚᱭᱛᱳ ᱠᱷᱨᱤᱥᱴᱟᱱ ᱢᱤᱥᱚᱱ, ᱱᱚᱣᱟ ᱫᱚ ᱦᱤᱱᱫᱩ ᱢᱤᱥᱚᱱ, ᱱᱚᱣᱟ ᱫᱚ ᱢᱟᱫᱽᱨᱟᱥᱟ ᱤᱥᱞᱟᱢ ᱢᱤᱥᱚᱱ, ᱚᱱᱠᱟ ᱠᱚ ᱵᱮᱱᱟᱣ ᱠᱟᱱᱟ ᱠᱚ᱾ ᱵᱮᱱᱟᱣ ᱠᱟᱱᱟ ᱠᱚ᱾ ᱦᱮᱸ, ᱟᱨ ᱟᱵᱚ ᱥᱟᱹᱨᱤ ᱫᱷᱚᱨᱚᱢ ᱨᱮᱱᱟᱜ ᱫᱚ ᱠᱳᱱᱳ ᱢᱤᱥᱚᱱ ᱜᱮ ᱵᱟᱹᱱᱩᱜᱼᱟ᱾ ᱡᱮ ᱥᱟᱹᱨᱤ ᱫᱷᱚᱨᱚᱢ ᱛᱟᱞᱟ ᱛᱮᱦᱚᱸ, ᱚᱱᱟ ᱥᱤᱠᱠᱷᱟ ᱛᱟᱞᱟ ᱛᱮᱦᱚᱸ ᱥᱟᱹᱨᱤ ᱫᱷᱚᱨᱚᱢ ᱯᱟᱥᱱᱟᱜᱼᱟ᱾ ᱡᱮᱢᱚᱱ ᱤᱧ ᱫᱚ ᱦᱟᱸᱜ ᱤᱧ ᱪᱤᱱᱛᱟᱹ ᱦᱚᱸᱧ ᱯᱟᱥᱱᱟᱣ ᱤᱫᱤᱭᱮᱫ ᱜᱮᱭᱟ ᱡᱮ ᱨᱟᱱ ᱛᱟᱞᱟᱛᱮ ᱥᱟᱹᱨᱤ ᱫᱷᱚᱨᱚᱢ, ᱨᱟᱱ ᱥᱚᱨᱠᱟᱨ ᱴᱷᱮᱱ ᱚᱱᱩᱢᱳᱫᱚᱱ ᱠᱟᱛᱮ ᱨᱮᱡᱤᱥᱴᱟᱨ ᱠᱚ ᱤᱭᱟᱹ ᱵᱟᱲᱟ ᱠᱟᱛᱮ ᱞᱮ ᱪᱟᱞᱟᱣ ᱮᱫᱟ, ᱨᱟᱱ ᱛᱟᱞᱟᱛᱮ ᱥᱟᱹᱨᱤ ᱫᱷᱚᱨᱚᱢ, ᱵᱮᱵᱽᱥᱟ ᱵᱟᱱᱤᱡᱽᱡᱚ ᱛᱮ ᱥᱟᱹᱨᱤ ᱫᱷᱚᱨᱚᱢ, ᱚᱞᱚᱜ ᱯᱟᱲᱦᱟᱜ ᱨᱮ ᱥᱟᱹᱨᱤ ᱫᱷᱚᱨᱚᱢ᱾ ᱛᱟᱦᱞᱮ ᱟᱞᱮ ᱫᱚ ᱱᱚᱰᱮ ᱫᱚ ᱦᱟᱸᱜ ᱱᱟᱨᱥᱟᱨᱤ ᱥᱠᱩᱞ ᱞᱮ ᱵᱮᱱᱟᱣ ᱠᱟᱫᱟ, ᱥᱟᱹᱨᱤ ᱫᱷᱚᱨᱚᱢ ᱢᱤᱥᱚᱱ ᱵᱤᱫᱽᱫᱟᱹᱜᱟᱲ, ᱥᱤᱥᱩ ᱥᱨᱮᱱᱤ ᱠᱚ ᱠᱚᱨᱟᱣ᱾ ᱛᱟᱦᱞᱮ ᱥᱟᱹᱨᱤ ᱫᱷᱚᱨᱚᱢ ᱥᱤᱥᱩ ᱢᱤᱥᱚᱱ ᱵᱤᱫᱽᱫᱟᱹᱜᱟᱲ ᱨᱮ ᱠᱟᱹᱴᱤᱡ ᱥᱤᱥᱩ ᱥᱨᱮᱱᱤ ᱠᱷᱚᱱ ᱪᱚᱛᱩᱨᱛᱷᱚ ᱥᱨᱮᱱᱤ ᱦᱟᱹᱨᱤᱡ ᱡᱩᱫᱤ ᱯᱟᱲᱦᱟᱜ ᱟᱭ, ᱛᱟᱦᱞᱮ ᱩᱱᱤ ᱥᱟᱹᱨᱤ ᱫᱷᱚᱨᱚᱢ ᱥᱚᱢᱯᱚᱨᱠᱮ ᱱᱚᱰᱮ ᱵᱟᱲᱟᱭᱟ, ᱟᱞᱟᱫᱟ ᱛᱮᱫᱚ ᱯᱟᱲᱦᱟᱜ ᱵᱟᱝ ᱞᱟᱜᱟᱣ ᱟᱭᱟ᱾ ᱦᱮᱸ᱾ ᱟᱫᱚ ᱱᱚᱜᱼᱚ ᱱᱚᱝᱠᱟ ᱜᱮ, ᱟᱫᱚ ᱟᱵᱚᱨᱮᱱ ᱫᱚ ᱦᱩᱭᱩᱜ ᱠᱟᱱᱟ, ᱟᱵᱚᱨᱮᱱ ᱡᱟᱦᱟᱸ ᱛᱤᱱᱟᱹᱜ ᱱᱤᱛᱚᱜ ᱫᱚᱢᱮ ᱠᱚ ᱰᱤᱜᱽᱨᱤ ᱠᱟᱛᱮᱫ ᱟᱹᱰᱤ ᱜᱟᱱ ᱜᱤᱫᱽᱨᱟᱹ ᱵᱮᱠᱟᱨ ᱢᱮᱱᱟᱜ ᱠᱚᱣᱟ, ᱢᱤᱫᱴᱤᱡ ᱜᱟᱸᱰᱮ ᱪᱟᱨᱮᱡ ᱥᱚᱡᱷᱮ ᱞᱮᱠᱟ ᱫᱚ ᱰᱤᱜᱽᱨᱤ ᱫᱚ ᱵᱟᱹᱱᱩᱜ ᱛᱟᱠᱚᱣᱟ, ᱫᱚᱢᱮ ᱠᱚ ᱞᱟᱡᱟᱜᱼᱟ᱾ ᱢᱮᱱᱠᱷᱟᱱ ᱦᱟᱴ ᱯᱟᱛᱟ ᱨᱮ ᱦᱟᱺᱰᱤ ᱯᱟᱹᱣᱨᱟᱹ ᱟᱛᱮᱫ, ᱦᱮᱸ, ᱢᱟᱱᱮ ᱞᱟᱲᱟ ᱞᱟᱯᱯᱟ, ᱫᱚᱱ ᱮᱱᱮᱡ, ᱯᱷᱟᱞᱛᱩ ᱛᱟᱥ ᱠᱷᱮᱞ, ᱦᱮᱸ, ᱦᱟᱹᱵᱤ ᱡᱟᱹᱵᱤ᱾ ᱦᱮᱸ, ᱱᱚᱣᱟ ᱠᱚ ᱞᱟᱹᱜᱤᱫ ᱟᱵᱚᱨᱮᱱ ᱡᱩᱣᱟᱹᱱ ᱠᱚ, ᱠᱚᱲᱟ ᱜᱤᱫᱽᱨᱟᱹ, ᱠᱩᱲᱤ ᱜᱤᱫᱽᱨᱟᱹ ᱢᱮᱱ ᱟᱹᱰᱤ ᱡᱷᱟᱠᱟᱥ ᱢᱟᱱᱮ ᱡᱩᱞᱩᱝ ᱢᱮᱱᱟᱜ ᱠᱚᱣᱟ᱾ ᱢᱮᱱᱠᱷᱟᱱ ᱱᱚᱣᱟ ᱠᱚ ᱛᱟᱞᱟᱛᱮ ᱫᱮᱱ ᱫᱮᱞᱟ ᱵᱚᱱ ᱯᱨᱚᱪᱟᱨᱟ, ᱱᱚᱣᱟ ᱠᱚ ᱟᱵᱚᱣᱟᱜ ᱠᱟᱱᱟ, ᱡᱟᱹᱛᱤ ᱠᱟᱱ ᱛᱟᱵᱚᱱᱟ, ᱫᱷᱚᱨᱚᱢ ᱠᱟᱱ ᱛᱟᱵᱚᱱᱟ, ᱥᱟᱹᱨᱤ ᱠᱟᱱᱟ, ᱱᱚᱣᱟ ᱠᱚ ᱟᱛᱮ ᱫᱚ ᱵᱟᱠᱚ ᱞᱟᱦᱟ ᱞᱟᱹᱜᱤᱫᱚᱜᱼᱟ᱾ ᱟᱫᱚ ᱱᱚᱰᱮ ᱫᱚ ᱤᱧᱟᱹᱜ ᱱᱮᱛᱨᱤᱛᱵ ᱛᱮᱫᱚ ᱱᱚᱰᱮ ᱫᱚ ᱚᱞᱚᱜ ᱯᱟᱲᱦᱟᱣ ᱥᱟᱶᱛᱮ ᱥᱟᱹᱨᱤ ᱫᱷᱚᱨᱚᱢ ᱢᱤᱥᱚᱱ ᱵᱤᱫᱽᱫᱟᱹᱜᱟᱲ ᱨᱮ ᱯᱟᱲᱦᱟᱜ ᱢᱮ, ᱥᱟᱹᱨᱤ ᱫᱷᱚᱨᱚᱢ ᱨᱮᱱᱟᱜ ᱵᱳᱭ ᱯᱟᱲᱦᱟᱣ ᱢᱮ, ᱥᱟᱹᱨᱤ ᱫᱷᱚᱨᱚᱢ ᱛᱟᱞᱟᱛᱮ ᱵᱮᱯᱟᱨ ᱵᱟᱱᱤᱡᱽᱡᱚᱭ ᱢᱮ, ᱥᱟᱹᱨᱤ ᱫᱷᱚᱨᱚᱢ ᱛᱟᱞᱟᱛᱮ ᱥᱤᱠᱠᱷᱟ ᱫᱤᱠᱠᱷᱟᱭ ᱢᱮ, ᱥᱟᱹᱨᱤ ᱫᱷᱚᱨᱚᱢ ᱛᱟᱞᱟᱛᱮ ᱵᱤᱪᱟᱹᱨ ᱟᱪᱟᱨ ᱢᱮ, ᱥᱟᱹᱨᱤ ᱫᱷᱚᱨᱚᱢ ᱟᱹᱨᱤᱛᱮ ᱵᱟᱯᱞᱟ ᱵᱤᱦᱟᱹᱜ ᱢᱮ, ᱥᱟᱹᱨᱤ ᱫᱷᱚᱨᱚᱢ ᱟᱹᱨᱤᱛᱮ ᱥᱮ ᱥᱟᱹᱨᱤ ᱫᱷᱚᱨᱚᱢ ᱩᱢᱩᱞ ᱤᱭᱟᱹᱛᱮ ᱚᱱᱟ ᱨᱟᱱ ᱨᱮᱦᱮᱫ ᱠᱚ ᱯᱨᱚᱪᱟᱨ ᱢᱮ, ᱵᱳᱭ ᱠᱚ ᱯᱨᱚᱪᱟᱨ ᱢᱮ, ᱟᱹᱰᱤ ᱠᱤᱪᱷᱩ ᱟᱞᱮ ᱞᱮ ᱤᱭᱟᱹᱭᱮᱫᱟ᱾ ᱦᱮᱸ᱾ ᱟᱪᱪᱷᱟ, ᱤᱧ ᱛᱷᱚᱲᱟᱧ ᱜᱚᱞᱯᱚ ᱞᱮ ᱛᱟᱞᱟᱝ ᱜᱮ᱾ ᱦᱮᱸ᱾ ᱟᱸᱡᱚᱢ? ᱦᱮᱸ, ᱟᱸᱡᱚᱢ ᱤᱫᱟᱹᱧ᱾ ᱛᱚ, ᱟᱞᱮᱭᱟᱜ ᱫᱚ ᱦᱩᱭᱩᱜ ᱠᱟᱱᱟ, ᱡᱮᱢᱚᱱ ᱟᱢ ᱴᱷᱮᱡ ᱠᱷᱚᱡ ᱜᱤᱧ ᱟᱸᱡᱚᱢ ᱠᱟᱜᱼᱟ, ᱡᱮᱢᱚᱱ ᱦᱟᱺᱰᱤ ᱨᱮᱭᱟᱜ ᱵᱮᱯᱟᱨ᱾ ᱦᱟᱺᱰᱤ ᱫᱚ ᱡᱮᱢᱚᱱ ᱯᱟᱹᱦᱤᱞ ᱠᱷᱚᱡ ᱯᱤᱞᱪᱩ ᱦᱟᱲᱟᱢ ᱯᱤᱞᱪᱩ ᱵᱩᱲᱦᱤ ᱠᱷᱚᱡ ᱦᱟᱺᱰᱤ ᱪᱚᱰᱚᱨ ᱫᱚ ᱛᱟᱦᱮᱸ ᱠᱟᱱ ᱜᱮᱭᱟ ᱥᱮ ᱦᱮᱱᱟᱜᱼᱟ᱾ ᱛᱚᱵᱮ ᱚᱱᱮ ᱠᱟᱹᱱᱩᱱ ᱢᱮᱱᱟᱜ ᱛᱮ ᱵᱚᱞᱮ ᱵᱚᱱ ᱪᱚᱰᱚᱨ ᱵᱟᱲᱟᱭᱮᱫᱟ᱾ ᱟᱨ ᱧᱩ ᱦᱚᱲ ᱫᱚ ᱚᱠᱚᱭ ᱠᱚᱫᱚ ᱠᱚ ᱧᱩᱭᱮᱫ ᱠᱟᱱ ᱜᱮᱭᱟ, ᱵᱟᱝ ᱦᱚᱲ ᱫᱚ ᱵᱟᱝ᱾ ᱟᱫᱚ ᱵᱟᱫᱽᱫᱷᱚᱛᱟᱢᱩᱞᱚᱠ ᱫᱚ ᱵᱟᱵᱚᱱ ᱧᱩ ᱦᱚᱪᱚᱭᱮᱫ ᱠᱚᱣᱟ, ᱚᱱᱟ ᱫᱚ ᱱᱤᱡᱮᱨ ᱠᱩᱥᱤ ᱠᱟᱱᱟ᱾ ᱦᱮᱸ᱾ ᱥᱮ ᱱᱤᱡᱮᱨ ᱪᱮᱛᱚᱱ ᱛᱮ ᱪᱟᱞᱟᱜ ᱦᱩᱭᱩᱜᱼᱟ᱾ ᱦᱮᱸ᱾ ᱟᱨ ᱦᱟᱯᱲᱟᱢ ᱠᱚ ᱢᱟᱞᱮ ᱪᱚᱰᱚᱨ ᱵᱟᱲᱟ ᱟᱠᱚ ᱠᱟᱱ ᱜᱮᱭᱟᱞᱮ ᱢᱟ᱾ ᱟᱨ ᱤᱱᱟᱹ ᱠᱟᱛᱮ ᱵᱟᱯᱞᱟ ᱵᱤᱦᱟᱹ ᱨᱮ ᱡᱮᱢᱚᱱ ᱢᱟᱹᱡᱷᱤ ᱛᱷᱟᱱ ᱨᱮᱞᱮ ᱪᱚᱰᱚᱨ ᱵᱟᱲᱟᱭᱮᱫᱟ, ᱚᱱᱟ ᱫᱚ ᱵᱷᱩᱞ ᱦᱩᱭᱩᱜ ᱠᱟᱱ ᱛᱟᱞᱮᱭᱟ? ᱵᱷᱩᱞ ᱫᱚ ᱮᱠᱷᱚᱱ ᱵᱚᱸᱜᱟ ᱵᱩᱨᱩ ᱧᱩᱛᱩᱢ ᱛᱮ ᱡᱟᱦᱟᱸ ᱨᱮᱜᱮᱢ ᱪᱚᱰᱚᱨ, ᱢᱟᱱᱮ ᱚᱵᱵᱷᱟᱥ ᱠᱟᱱᱟ, ᱯᱟᱹᱨᱠᱟᱹᱣ ᱠᱟᱱᱟ᱾ ᱦᱮᱸ᱾ ᱚᱠᱟ ᱞᱮᱠᱟᱢ ᱯᱟᱹᱨᱠᱟᱹᱣ ᱠᱚᱣᱟ, ᱚᱱᱠᱟ ᱞᱮᱠᱟ ᱵᱚᱸᱜᱟ ᱵᱩᱨᱩ ᱫᱚ ᱡᱚᱛᱚ ᱞᱮᱠᱟ ᱛᱮᱜᱮ ᱢᱮᱱᱟᱜ ᱠᱚᱣᱟ᱾ ᱮᱢ ᱛᱮᱦᱚᱸ ᱴᱷᱤᱠ ᱜᱮᱭᱟ ᱠᱚ, ᱵᱟᱝ ᱮᱢ ᱛᱮᱦᱚᱸ ᱴᱷᱤᱠ ᱜᱮᱭᱟ ᱠᱚ᱾ ᱢᱮᱱᱠᱷᱟᱱ ᱟᱵᱚ ᱢᱟᱹᱱᱢᱤ ᱜᱮ ᱡᱮᱴᱩᱠᱩ ᱵᱚᱱ ᱥᱤᱨᱟᱹᱥᱛᱟ ᱠᱟᱜ ᱠᱷᱟᱡ, ᱫᱟᱲᱮᱜ ᱠᱷᱟᱱ ᱫᱚ ᱢᱤᱫ ᱡᱟᱭᱜᱟ ᱨᱮ, ᱢᱟᱱᱮ ᱵᱟᱦᱟ ᱟᱨ ᱥᱚᱦᱨᱟᱭ ᱨᱮᱜᱮ ᱟᱵᱚᱣᱟᱜ ᱦᱟᱺᱰᱤ ᱯᱟᱹᱣᱨᱟᱹ ᱫᱚ ᱪᱚᱞ ᱫᱚ ᱠᱟᱱᱟ, ᱦᱮᱸ ᱥᱮ? ᱦᱮᱸ᱾ ᱦᱮᱸ, ᱵᱟᱦᱟ ᱟᱨ ᱥᱚᱦᱨᱟᱭ ᱨᱮᱜᱮ, ᱟᱨ ᱱᱩᱠᱩ ᱦᱚᱯᱚᱱ ᱮᱨᱟ ᱡᱟᱶᱟᱭ ᱜᱚᱢᱠᱮᱛ ᱠᱚ ᱡᱚᱠᱷᱚᱱ ᱵᱚᱱ ᱱᱮᱣᱛᱟ ᱠᱚᱣᱟ ᱱᱟᱣᱟ ᱤᱭᱟᱹ, ᱩᱱᱠᱩ ᱦᱟᱺᱰᱤ ᱴᱩᱠᱩᱡ ᱛᱟᱠᱚ ᱠᱚ ᱦᱤᱡᱩᱜᱼᱟ᱾ ᱦᱮᱸ, ᱚᱱᱟ ᱠᱚ ᱚᱠᱛᱚ ᱨᱮᱜᱮ ᱤᱭᱟᱹ ᱫᱚ ᱠᱟᱱᱟ᱾ ᱠᱤᱱᱛᱩ ᱤᱧ ᱛᱚ ᱦᱟᱸᱜ ᱢᱟᱹᱡᱷᱤ ᱛᱷᱟᱱ ᱠᱚᱨᱮ ᱫᱚ ᱵᱟᱹᱧ ᱧᱮᱞ ᱟᱠᱟᱫ ᱠᱚᱣᱟ ᱡᱚᱨᱚ ᱫᱚ᱾ ᱟᱫᱚ ᱡᱚᱨᱚ ᱨᱮᱦᱚᱸ ᱚᱥᱩᱵᱤᱫᱷᱟ ᱫᱚ ᱵᱟᱹᱱᱩᱜᱼᱟ᱾ ᱦᱮᱸ, ᱟᱨ ᱡᱟᱦᱮᱨ ᱠᱚᱨᱮ ᱦᱚᱸ ᱛᱚ ᱤᱧ ᱫᱚ ᱦᱟᱺᱰᱤ ᱯᱟᱹᱣᱨᱟᱹ ᱪᱚᱰᱚᱨ ᱫᱚ ᱵᱟᱹᱧ ᱧᱮᱞ ᱟᱠᱟᱫ ᱵᱚᱱᱟ᱾ ᱵᱟᱝ, ᱛᱚᱵᱮᱧ ᱞᱟᱹᱭ ᱜᱮ, ᱤᱧ ᱞᱟᱹᱭ ᱧᱚᱜ ᱠᱟᱜ ᱞᱮᱜᱮ᱾ ᱤᱧ ᱫᱚ ᱡᱩᱫᱤ ᱞᱮ ᱵᱟᱹᱲᱤᱡ ᱮᱫ ᱠᱷᱟᱡ, ᱛᱟᱦᱞᱮ ᱟᱢ ᱴᱷᱮᱡ ᱠᱷᱚᱡ ᱤᱧ ᱡᱩᱛ ᱧᱚᱜᱟ᱾ ᱤᱧ ᱦᱚᱸ ᱟᱛᱳ ᱨᱮᱱ ᱛᱷᱚᱲᱟ ᱞᱮᱠᱷᱟ ᱦᱚᱲ ᱧᱚᱜ ᱠᱟᱱ ᱜᱤᱭᱟᱹᱧ᱾ ᱵᱚᱞᱮ ᱤᱧ ᱦᱚᱸᱧ ᱞᱟᱹᱭ ᱵᱟᱲᱟ ᱟᱠᱟᱫ ᱛᱚ, ᱱᱩᱠᱩ ᱫᱚ ᱥᱟᱨᱱᱟ ᱨᱮᱠᱚ ᱵᱚᱞᱚ ᱪᱟᱵᱟᱣ ᱠᱟᱱᱟ, ᱢᱮᱱᱠᱷᱟᱱ ᱤᱧ ᱫᱚ ᱩᱱᱠᱩᱣᱟᱜ ᱢᱚᱛᱟᱢᱚᱛ ᱛᱮᱫᱚ ᱵᱟᱹᱧ ᱪᱟᱞᱟᱜ ᱠᱟᱱᱟ᱾ ᱤᱧ ᱫᱚ ᱥᱚᱢᱟᱭ ᱠᱤᱥᱠᱩ ᱚᱠᱟ ᱠᱟᱹᱦᱱᱤᱭᱮᱫ ᱠᱟᱱ ᱟᱨ ᱟᱢᱟᱜ ᱡᱟ ᱠᱟᱹᱦᱱᱤᱭᱮᱫ ᱠᱟᱱᱮᱢ, ᱤᱧ ᱫᱚ ᱚᱱᱟ ᱛᱟᱞᱟᱛᱤᱧ ᱪᱟᱞᱟᱜ ᱠᱟᱱᱟ᱾ ᱦᱮᱸ, ᱟᱵᱚᱨᱮᱱ ᱥᱚᱢᱟᱭ ᱠᱤᱥᱠᱩ ᱜᱩᱨᱩ ᱵᱟᱵᱟ ᱦᱚᱸ ᱡᱟᱦᱟᱸ ᱠᱚ ᱮᱠᱷᱚᱱ ᱫᱷᱚᱨᱚᱢ ᱨᱮᱱᱟᱜ ᱛᱚ ᱢᱤᱫᱴᱮᱱ ᱱᱤᱭᱚᱢ ᱱᱤᱛᱤ ᱛᱟᱦᱮᱱᱟ᱾ ᱦᱮᱸ, ᱟᱫᱚ ᱟᱹᱞᱤᱧ ᱫᱚ ᱚᱨᱟᱥᱚᱨᱟ ᱢᱤᱫ ᱠᱷᱚᱱ ᱜᱮᱞᱤᱧ ᱮᱦᱚᱵ ᱟᱠᱟᱫᱟ, ᱚᱱᱟ 2010 ᱠᱷᱚᱡ ᱟᱹᱞᱤᱧᱟᱜ ᱯᱨᱚᱪᱟᱨ ᱫᱚ᱾ ᱦᱮᱸ, ᱟᱫᱚ ᱤᱧ ᱫᱚ ᱚᱱᱟ ᱞᱟᱦᱟ ᱠᱷᱚᱡ ᱜᱮ ᱟᱡ ᱦᱚᱸ ᱚᱱᱛᱮ ᱠᱚᱨᱟᱣᱮᱫ ᱛᱟᱦᱮᱱᱟ, ᱩᱱ ᱫᱚ ᱵᱟᱹᱞᱤᱧ ᱧᱟᱯᱟᱢ ᱠᱟᱱ ᱛᱟᱦᱮᱱᱟ᱾ ᱦᱮᱸ, ᱟᱫᱚ ᱟᱡ ᱫᱚ ᱟᱭᱟᱜ ᱥᱚᱝᱜᱚᱴᱷᱚᱱ ᱨᱮᱫᱚ ᱫᱚᱢᱮ ᱪᱟᱹᱠᱨᱤ ᱡᱤᱵᱤ ᱦᱚᱲ ᱠᱚ ᱥᱚᱝᱜᱚᱴᱷᱚᱱ ᱨᱮᱠᱚ ᱵᱚᱞᱚ ᱵᱟᱲᱟᱭᱮᱱᱟ, ᱟᱨ ᱤᱧ ᱫᱚ ᱤᱧ ᱜᱮ ᱮᱠᱞᱟ ᱪᱟᱹᱠᱨᱤ ᱡᱤᱵᱤ, ᱤᱧ ᱜᱮ ᱮᱠᱞᱟ ᱵᱮᱠᱟᱨ ᱡᱤᱵᱤ᱾ ᱦᱮᱸ, ᱟᱨ ᱤᱧ ᱫᱚ ᱚᱱᱟ ᱵᱟᱱᱟᱢ ᱟᱛᱮ ᱤᱧ ᱫᱟᱬᱟ ᱵᱟᱲᱟᱭᱟ ᱟᱹᱛᱩ ᱚᱲᱟᱜ ᱯᱟᱥᱱᱟᱣ ᱞᱟᱹᱜᱤᱫ ᱛᱮ᱾ ᱜᱚᱢᱠᱮ, ᱪᱮᱫ ᱵᱟᱱᱟᱢᱮᱢ ᱵᱟᱱᱟᱢᱟ? ᱳᱭ ᱥᱟᱱᱛᱟᱲᱤ ᱛᱮᱜᱮ, ᱚᱱᱮ ᱛᱚ ᱦᱟᱸᱜ ᱥᱟᱹᱨᱤ ᱫᱷᱚᱨᱚᱢ ᱥᱟᱹᱨᱤ ᱠᱷᱚᱵᱚᱨ ᱠᱚ ᱦᱟᱸᱜ ᱧᱮᱞ ᱤᱫᱤ ᱢᱮᱥᱮ, ᱢᱤᱫᱴᱤᱡ ᱵᱟᱨᱮᱢ ᱧᱟᱢᱟ ᱦᱟᱸᱜ᱾ ᱚ, ᱛᱚ ᱵᱟᱱᱟᱢ ᱫᱚ ᱵᱟᱹᱧ ᱧᱮᱞ ᱠᱟᱜ ᱛᱟᱢᱟ, ᱟᱫᱚ ᱤᱧ ᱦᱚᱧ ᱵᱟᱱᱟᱢ ᱵᱟᱲᱟᱭ ᱜᱮᱭᱟ, ᱚᱱᱟ ᱠᱟᱴ ᱵᱟᱱᱟᱢ ᱠᱚᱦᱚᱧ ᱨᱮᱛᱟ ᱵᱟᱲᱟᱭ ᱜᱮᱭᱟ᱾ ᱦᱮᱸ, ᱟᱫᱚ ᱡᱟᱦᱟᱸᱭ ᱡᱟᱦᱟᱸ ᱟᱫᱚ ᱫᱤᱠᱩ ᱞᱮᱠᱟᱛᱮ ᱟᱨᱦᱚᱸ ᱠᱤᱪᱷᱩ ᱦᱚᱸ ᱢᱮᱱᱟᱜ ᱛᱤᱧ ᱜᱮᱭᱟ᱾ ᱦᱮᱸ᱾ ᱤᱧ ᱦᱚᱸ ᱟᱢᱟᱜ ᱢᱟᱱᱮ ᱠᱷᱚᱵᱚᱨ ᱫᱚ ᱩᱱᱟᱹᱜ ᱫᱚ ᱵᱟᱹᱧ ᱵᱟᱲᱟᱭ ᱠᱟᱜ ᱛᱟᱦᱮᱱᱟ, ᱵᱷᱳᱨ ᱠᱷᱚᱡ ᱡᱮ ᱤᱧ ᱵᱟᱱᱟᱢ, ᱤᱧ ᱫᱚ ᱩᱱᱠᱩ ᱢᱩᱥᱚᱞᱢᱟᱱ ᱠᱚᱠᱚ ᱵᱟᱦᱨᱮ ᱦᱮᱱᱟᱜ ᱠᱚ ᱜᱤᱨᱡᱟᱹ ᱤᱭᱟᱹ, ᱱᱮᱢᱟᱡᱽ ᱵᱟᱲᱟ ᱠᱚ ᱛᱚ, ᱟᱫᱚᱧ ᱢᱮᱱᱟ ᱤᱧ ᱦᱚᱧ ᱵᱟᱱᱟᱢᱟ ᱤᱧ ᱨᱮᱱ ᱵᱚᱸᱜᱟ ᱵᱩᱨᱩ ᱧᱩᱛᱩᱢ ᱛᱮ᱾ ᱦᱮᱸ, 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 ᱦᱮᱸ᱾ ᱟᱨ ᱢᱤᱫᱴᱮᱡ ᱠᱟᱛᱷᱟ ᱦᱩᱭᱩᱜ ᱠᱟᱱᱟ ᱜᱚᱢᱠᱮ, ᱠᱤᱪᱷᱩ ᱫᱤᱱ ᱫᱚ ᱥᱟᱨᱠᱷᱟᱱᱟ ᱞᱮᱠᱟᱛᱤᱧ ᱫᱟᱬᱟ ᱟᱠᱟᱫᱟ ᱜᱚᱴᱟ ᱦᱚᱞᱫᱤᱭᱟ, ᱵᱟᱞᱤ ᱪᱚᱠ, ᱠᱳᱞᱠᱟᱛᱟ ᱨᱟᱱᱤ ᱨᱟᱥᱢᱚᱱᱤ ᱨᱳᱰ ᱜᱚᱴᱟᱧ ᱫᱟᱬᱟ ᱟᱠᱟᱫᱟ᱾ ᱱᱤᱛᱚᱜ ᱢᱟ ᱩᱞᱴᱟᱹᱣ ᱛᱮ ᱤᱫᱤᱭᱮᱫ ᱞᱮᱭᱟ, ᱚᱱᱟ ᱦᱟᱺᱰᱤ ᱪᱚᱴ ᱨᱮ ᱵᱚᱱᱫᱚᱭᱮᱫ ᱞᱮᱭᱟ, ᱫᱟᱜ ᱪᱚᱴ ᱨᱮ ᱤᱫᱤᱭᱮᱫ ᱞᱮᱭᱟ᱾ ᱱᱚᱣᱟᱛᱮ ᱤᱧ ᱫᱚᱧ ᱢᱮᱱᱫᱟ ᱦᱟᱯᱲᱟᱢ ᱠᱚᱦᱚᱸᱭ ᱵᱟᱹᱜᱤ ᱦᱚᱪᱚᱭᱮᱫ ᱞᱮ᱾ ᱦᱮᱸ᱾ ᱦᱮᱸ, ᱟᱫᱚ ᱟᱢᱟᱜ ᱫᱚ ᱢᱚᱡᱽ ᱜᱤᱧ ᱟᱹᱭᱠᱟᱹᱣ ᱠᱟᱜ ᱛᱤᱧ ᱯᱷᱳᱱᱟᱫ ᱢᱮᱭᱟ, ᱵᱩᱡᱽᱞᱮ? ᱦᱮᱸ, ᱟᱫᱚ ᱦᱟᱺᱰᱤ ᱪᱚᱰᱚᱨ, ᱯᱟᱹᱣᱨᱟᱹ ᱪᱚᱰᱚᱨ ᱥᱮ ᱡᱟᱦᱟᱱᱟᱜ ᱠᱚ ᱢᱮᱱᱟᱜ ᱛᱟᱵᱚᱱᱟ, ᱵᱟᱫᱷᱟ ᱫᱚ ᱵᱟᱹᱱᱩᱜᱼᱟ᱾ ᱦᱮᱸ, ᱢᱮᱱᱠᱷᱟᱱ ᱟᱵᱚᱨᱮᱱ ᱫᱚ ᱠᱤᱪᱷᱩ ᱠᱤᱪᱷᱩ ᱢᱮᱱᱟᱜ ᱠᱚ ᱛᱟᱵᱚᱱᱟ ᱛᱚ, ᱛᱤᱱᱟᱹᱜ ᱵᱟᱭ ᱪᱚᱰᱚᱨ ᱠᱮᱫᱟ, ᱟᱡ ᱜᱮ ᱩᱱᱟᱹᱜ ᱮ ᱥᱚᱞᱚᱝ ᱠᱮᱫᱟ᱾ ᱚᱱᱠᱟ ᱫᱚ ᱵᱟᱝ᱾ ᱦᱮᱸ, ᱚᱱᱟ ᱫᱚ ᱫᱷᱚᱨᱚᱢ ᱵᱚᱸᱜᱟ ᱫᱚ ᱵᱚᱸᱜᱟ ᱞᱮᱠᱟᱜᱮ, ᱟᱸᱫᱮ ᱯᱟᱹᱛᱷᱟᱹᱲᱤ ᱧᱩ ᱫᱚ ᱵᱟᱝ᱾ ᱯᱷᱩᱲᱩᱜ ᱨᱮ ᱡᱚᱠᱷᱚᱱᱮ ᱢᱮᱱ ᱠᱟᱫᱟ, ᱯᱷᱩᱲᱩᱜ ᱞᱮᱠᱟᱜᱮ ᱧᱩᱭ ᱢᱮ᱾ ᱦᱮᱸ, ᱟᱫᱚ ᱚᱱᱟ ᱡᱚᱠᱷᱚᱱᱮ ᱧᱮᱞ ᱠᱮᱫᱟ, "ᱵᱟᱵᱟ, ᱱᱩᱱᱟᱹᱜ ᱪᱮᱦᱨᱟ ᱥᱤᱵᱤᱞ ᱜᱮ, ᱢᱟᱱᱮ ᱵᱚᱸᱜᱟ ᱵᱩᱨᱩ ᱠᱚ ᱧᱩᱭᱮᱫᱟ, ᱛᱟᱦᱞᱮ ᱤᱧ ᱦᱚᱸᱧ ᱥᱚᱞᱚᱝ ᱡᱚᱝ ᱟᱱ ᱜᱮ᱾" ᱟᱨ ᱡᱮᱢᱚᱱ ᱠᱚ ᱥᱚᱞᱚᱝ ᱮᱫᱟ, ᱛᱮᱢᱚᱱ ᱠᱚ ᱞᱚᱦᱚᱢᱚᱜ ᱠᱟᱱᱟ᱾ ᱦᱮᱸ, ᱟᱫᱚ ᱚᱱᱠᱟ ᱫᱚ ᱵᱚᱸᱜᱟ ᱵᱩᱨᱩ, ᱟᱫᱚ ᱵᱚᱸᱜᱟ ᱵᱩᱨᱩ ᱦᱟᱸᱜ ᱱᱚᱣᱟ ᱫᱚ ᱯᱨᱚᱥᱟᱫ ᱠᱟᱱᱟ ᱥᱮ? ᱦᱮᱸ, ᱯᱨᱚᱥᱟᱫ ᱫᱚ ᱱᱚᱜᱼᱚᱭ ᱯᱩᱡᱟᱹ ᱯᱟᱴ ᱞᱮᱠᱷᱟᱡ, ᱯᱨᱚᱥᱟᱫ ᱞᱮᱠᱟ ᱜᱮᱠᱚ ᱡᱚᱢᱟ᱾ ᱦᱮᱸ, ᱟᱫᱚ ᱛᱟᱦᱞᱮ ᱯᱨᱚᱥᱟᱫ ᱞᱮᱠᱟ ᱛᱮᱫᱚ ᱵᱟᱝ ᱠᱚ ᱵᱮᱵᱚᱦᱟᱨ ᱮᱫᱟ᱾ ᱦᱮᱸ, ᱟᱠᱚ ᱜᱮ ᱚᱱᱮ ᱵᱚᱸᱜᱟ ᱵᱩᱨᱩ ᱫᱚ ᱵᱚᱨᱚᱝ ᱧᱩᱭ ᱪᱚᱠᱚ ᱵᱟᱝ ᱪᱚᱝ, ᱠᱤᱱᱛᱩ ᱩᱱᱤᱭᱟᱜ ᱧᱩᱛᱩᱢ ᱛᱮ ᱡᱟᱦᱟᱸ ᱵᱮᱱᱟᱜ ᱠᱟᱱᱟ, ᱚᱱᱟ ᱫᱚ ᱟᱵᱚ ᱜᱮ ᱵᱮᱥᱤ ᱠᱚ ᱧᱩᱭᱮᱫᱟ᱾ ᱟᱫᱚ ᱚᱱᱟ ᱫᱚ ᱴᱷᱤᱠ ᱫᱚ ᱧᱩ ᱫᱚ ᱵᱟᱨᱚᱱ ᱫᱚ ᱵᱟᱝ ᱠᱟᱱᱟ, ᱚᱱᱠᱟ ᱯᱨᱚᱥᱟᱫ ᱞᱮᱠᱟᱛᱮ ᱧᱩ ᱫᱚ᱾ ᱟᱫᱚ ᱚᱱᱟ ᱞᱤᱢᱤᱴ ᱵᱟᱠᱚ ᱫᱚᱦᱚ ᱫᱟᱲᱮᱭᱟᱜᱼᱟ, ᱱᱚᱣᱟ ᱜᱮ ᱦᱩᱭᱩᱜ ᱠᱟᱱᱟ ᱟᱵᱚᱨᱮᱱ ᱥᱟᱱᱛᱟᱲ ᱠᱚᱣᱟᱜ ᱢᱟᱱᱮ ᱫᱳᱥ ᱫᱚ ᱟᱨ ᱪᱮᱫ᱾ ᱦᱮᱸ, ᱟᱨᱦᱚᱸ ᱢᱤᱫᱴᱮᱡ ᱠᱟᱛᱷᱟᱧ ᱞᱟᱹᱭᱟᱢ ᱞᱮᱜᱮ᱾ ᱡᱩᱫᱤ ᱫᱤᱥᱚᱢ ᱨᱮᱱ ᱠᱷᱚᱵᱚᱨ ᱠᱚ ᱟᱸᱡᱚᱢᱮᱫ ᱠᱷᱟᱡ ᱠᱚ ᱟᱸᱡᱚᱢᱟ᱾ ᱦᱮᱸ᱾ ᱛᱚᱵᱮ ᱤᱧᱟᱹᱜ ᱠᱟᱛᱷᱟᱧ ᱞᱟᱹᱭᱟᱢ ᱠᱟᱱᱟ, ᱟᱞᱮ ᱥᱮ ᱤᱧ ᱨᱮᱱ ᱦᱮᱸ᱾ ᱯᱟᱹᱣᱨᱟᱹ ᱦᱟᱺᱰᱤ ᱵᱟᱲᱟᱭ ᱜᱮᱭᱟᱭ, ᱦᱮᱸ᱾ ᱟᱡ ᱫᱚ ᱵᱟᱭ ᱧᱩᱭᱟ᱾ ᱚᱱᱟ ᱜᱮ ᱥᱮ᱾ ᱛᱚᱵᱮ ᱟᱡ ᱫᱚ ᱵᱟᱭ ᱧᱩᱭᱟ, ᱦᱤᱡᱩᱜ ᱟᱠᱚ ᱩᱱᱠᱩ ᱫᱤᱠᱩ ᱮᱢᱟᱱ ᱠᱚ, ᱦᱮᱸ᱾ ᱩᱱᱠᱩ ᱠᱚ ᱧᱩᱭᱟ᱾ ᱦᱮᱸ᱾ ᱟᱫᱚ ᱤᱧ ᱫᱚ ᱱᱚᱝᱠᱟᱱᱟᱜ ᱡᱩᱠᱛᱤ ᱠᱟᱱ ᱛᱤᱧᱟᱹ, ᱩᱱᱠᱩ ᱫᱚ ᱯᱟᱭᱥᱟ ᱨᱮᱡ ᱠᱚ ᱨᱮᱭᱟᱜ ᱡᱟᱹᱨᱩᱲ ᱠᱟᱱᱟ᱾ ᱦᱮᱸ, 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 ᱦᱮᱸ᱾ ᱦᱮᱸ᱾ ᱟᱢ ᱡᱮᱢᱚᱱ ᱨᱟᱱ ᱟᱹᱠᱷᱨᱤᱧ ᱠᱟᱛᱮ ᱯᱟᱭᱥᱟᱢ ᱨᱮᱡ ᱠᱚᱣᱟ, ᱮᱢᱱᱤ ᱛᱮᱫᱚ ᱵᱟᱝ᱾ ᱦᱮᱸ, ᱟᱨ ᱤᱧ ᱢᱚᱛᱚ ᱫᱚ ᱵᱟᱝ, ᱡᱚᱛᱚ ᱦᱚᱲ ᱜᱮ ᱟᱨᱚ ᱞᱟᱹᱴᱩ ᱞᱟᱹᱴᱩ ᱠᱳᱢᱯᱟᱱᱤ ᱠᱚᱠᱚ ᱚᱰᱚᱠ ᱠᱟᱱᱟ᱾ ᱦᱮᱸ, ᱦᱮᱸ᱾ ᱟᱨ ᱚᱱᱟ ᱨᱮᱭᱟᱜ ᱩᱫᱟᱦᱚᱨᱚᱱ ᱫᱚᱧ ᱟᱹᱜᱩ ᱠᱮᱫᱟ, ᱡᱮᱢᱚᱱ ᱩᱱᱠᱩ ᱯᱚᱪᱷᱤᱢᱟ ᱮᱢᱟᱱ ᱠᱚ ᱡᱤᱞᱟᱹᱯᱤ ᱠᱚ ᱛᱮᱭᱟᱨᱟ, ᱦᱮᱸ᱾ ᱡᱤᱞᱟᱹᱯᱤ ᱫᱚ ᱟᱠᱚ ᱠᱚ ᱡᱚᱢ ᱮᱫᱟ ᱥᱮ ᱠᱚ ᱦᱚᱲ ᱴᱷᱮᱱ ᱠᱚ ᱟᱹᱠᱷᱨᱤᱧ ᱮᱫᱟ? ᱦᱚᱲ ᱴᱷᱮᱱ ᱠᱚ ᱟᱹᱠᱷᱨᱤᱧ ᱮᱫᱟ᱾ ᱯᱚᱭᱥᱟ ᱠᱚ ᱞᱟᱯᱟᱲ ᱮᱫᱟ᱾ ᱦᱮᱸ, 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 ᱦᱮᱸ᱾ ᱟᱫᱚ ᱤᱧᱦᱚᱸ ᱰᱟᱦᱟᱨᱤᱧ ᱥᱮᱸᱫᱽᱨᱟᱭᱮᱫᱟ᱾ ᱱᱤᱡᱮ ᱫᱚ ᱪᱮᱛᱚᱱᱟ ᱛᱟᱦᱮᱱ ᱢᱮ, ᱩᱱᱠᱩᱣᱟᱜ ᱪᱤᱠᱟᱹᱛᱮ ᱯᱚᱭᱥᱟᱢ ᱦᱟᱛᱟᱣ ᱛᱟᱠᱚᱣᱟ᱾ ᱦᱮᱸ, ᱦᱮᱸ, ᱦᱮᱸ᱾ ᱟᱫᱚ ᱡᱚᱛᱚ ᱜᱮ ᱵᱮᱯᱟᱨ ᱵᱟᱱᱤᱡᱽᱡᱚ ᱠᱟᱱᱟ, ᱦᱮᱸ᱾ ᱱᱤᱡᱮ ᱥᱟᱡᱽ ᱛᱟᱦᱮᱱ ᱢᱮ᱾ ᱡᱮᱢᱚᱱ ᱱᱚᱣᱟ ᱠᱚ ᱡᱷᱤᱞᱟᱹᱯᱤ ᱡᱚᱢ ᱫᱟᱭ ᱡᱟᱦᱟᱸᱭ, ᱚᱱᱟ ᱦᱚᱸ ᱱᱮᱥᱟ ᱠᱟᱱᱟ᱾ ᱡᱟᱦᱟᱸᱭ ᱪᱟᱭ ᱧᱩᱭᱫᱟ, ᱚᱱᱟ ᱦᱚᱸ ᱱᱮᱥᱟ ᱠᱟᱱᱟ᱾ ᱦᱮᱸ᱾ ᱡᱟᱦᱟᱸᱭ ᱦᱟᱺᱰᱤ ᱯᱟᱹᱣᱨᱟᱹ ᱧᱩᱭᱫᱟ, ᱚᱱᱟ ᱦᱚᱸ ᱱᱮᱥᱟ ᱠᱟᱱᱟ᱾ ᱱᱚᱜᱼᱚᱭ ᱡᱮ ᱵᱟᱨ ᱵᱮᱞᱟ ᱫᱟᱠᱟ ᱵᱚᱱ ᱡᱚᱢ ᱮᱫᱟ, ᱱᱚᱣᱟ ᱦᱚᱸ ᱨᱮᱸᱜᱮᱡ ᱱᱮᱥᱟ ᱠᱟᱱᱟ, ᱟᱢ ᱡᱚᱢ ᱜᱮ ᱞᱟᱜᱟᱣ ᱢᱮᱭᱟ᱾ ᱦᱮᱸ᱾ ᱦᱮᱸ, ᱱᱚᱜᱼᱚᱭ ᱡᱮ ᱞᱩᱜᱽᱲᱤ ᱞᱟᱯᱚ ᱵᱚᱱ ᱦᱚᱨᱚᱜ ᱵᱟᱸᱫᱮᱭᱮᱫᱟ, ᱱᱚᱣᱟ ᱦᱚᱸ ᱱᱮᱥᱟ ᱠᱟᱱᱟ᱾ ᱱᱚᱜᱼᱚᱭ ᱡᱮ ᱵᱚᱱ ᱚᱲᱟᱜ ᱫᱩᱣᱟᱹᱨ ᱮᱫᱟ, ᱱᱚᱣᱟ ᱦᱚᱸ ᱱᱮᱥᱟ ᱠᱟᱱᱟ᱾ ᱯᱨᱚᱛᱮᱠᱴᱟ ᱨᱮᱜᱮ ᱛᱚ ᱠᱷᱚᱨᱪᱟ ᱢᱮᱱᱟᱜᱼᱟ᱾ ᱢᱮᱱᱟᱜᱼᱟ᱾ ᱦᱮᱸ, ᱛᱟᱦᱞᱮ ᱚᱱᱟ ᱵᱮᱯᱟᱨ ᱵᱟᱱᱤᱡᱽᱡᱚ ᱠᱟᱱ ᱜᱮᱭᱟ᱾ ᱟᱫᱚ ᱚᱱᱟ ᱞᱮᱠᱟ ᱠᱟᱛᱮᱫ ᱱᱤᱡᱮ ᱪᱮᱫ ᱞᱮᱠᱟ ᱠᱟᱛᱮ ᱟᱢ ᱱᱟᱯᱟᱭᱮᱢ ᱛᱟᱦᱮᱱᱟ, ᱟᱢᱨᱮ ᱯᱚᱨᱤᱵᱟᱨ ᱱᱟᱯᱟᱭ ᱠᱚ ᱛᱟᱦᱮᱱᱟ, ᱯᱟᱲᱟ ᱯᱨᱚᱛᱤᱵᱮᱥᱤ ᱱᱟᱯᱟᱭ ᱠᱚ ᱛᱟᱦᱮᱱᱟ, ᱟᱯᱩᱥ ᱵᱚᱱᱫᱷᱩ, ᱠᱩᱴᱩᱢ ᱵᱚᱱᱫᱷᱩ, ᱥᱚᱢᱟᱡᱽ ᱵᱚᱱᱫᱷᱩ ᱱᱟᱯᱟᱭ ᱠᱚ ᱛᱟᱦᱮᱱᱟ, ᱚᱱᱟᱜᱮ ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮ ᱥᱟᱹᱨᱤ ᱫᱷᱚᱨᱚᱢ ᱫᱚ᱾ ᱦᱮᱸ᱾ ᱟᱫᱚ ᱠᱟᱛᱷᱟ ᱦᱩᱭᱩᱜ ᱠᱟᱱᱟ, ᱟᱵᱚ ᱫᱚ ᱟᱯᱮ ᱚᱱᱟ ᱠᱚᱨᱮ ᱦᱚᱸ ᱠᱚ ᱤᱧᱟᱹᱜ ᱱᱚᱣᱟ ᱠᱚ ᱵᱨᱮᱧᱪ ᱵᱟᱲᱟ ᱞᱮᱫᱟ, ᱢᱟᱱᱮ ᱩᱱᱫᱚ ᱩᱱᱟᱹᱜ ᱵᱟᱹᱧ ᱤᱭᱟᱹ ᱟᱠᱟᱫ ᱛᱟᱦᱮᱱᱟ᱾ ᱟᱫᱚ ᱢᱚᱪᱟ ᱢᱚᱪᱟ ᱛᱮᱜᱮ ᱟᱫᱚ ᱠᱟᱹᱢᱤ ᱦᱩᱭᱩᱜᱼᱟ ᱛᱚ, ᱢᱟᱱᱮ ᱟᱵᱚᱨᱮᱱ ᱥᱟᱱᱛᱟᱲ ᱠᱚᱫᱚ ᱵᱟᱠᱚ ᱪᱟᱞᱟᱜᱼᱟ, ᱡᱚᱛᱚ ᱜᱮᱠᱚ ᱜᱩᱨᱩ ᱪᱟᱵᱟᱣ ᱠᱟᱱᱟ᱾ ᱦᱮᱸ, ᱜᱩᱨᱩ ᱞᱮᱱᱠᱷᱟᱡ ᱜᱮ ᱵᱟᱝ ᱠᱟᱹᱢᱤ ᱦᱩᱭᱩᱜᱼᱟ, ᱟᱨ ᱪᱮᱞᱟ ᱞᱮᱱᱠᱷᱟᱡ ᱜᱮ ᱫᱚᱢᱮ ᱠᱟᱹᱢᱤ ᱦᱩᱭᱩᱜᱼᱟ ᱥᱮ᱾ ᱦᱮᱸ, ᱦᱮᱞᱳ᱾ ᱦᱮᱸ, ᱟᱸᱡᱚᱢ ᱫᱟᱹᱧ᱾ ᱦᱮᱸ, ᱢᱤᱫᱴᱤᱡ ᱜᱚᱞᱯᱚ ᱱᱤᱥᱪᱳᱭ ᱡᱟᱹᱱᱤᱡ ᱮᱢ ᱵᱟᱲᱟᱭ ᱜᱮᱭᱟ, ᱛᱚᱵᱩ ᱠᱟᱹᱴᱤᱡ ᱤᱧ ᱫᱤᱥᱟᱹᱣᱟᱢ ᱠᱟᱱᱟ᱾ ᱦᱮᱸ ᱫᱤᱫᱤ, ᱟᱢ ᱫᱚ ᱠᱟᱱᱮ ᱠᱟᱱᱮᱧ ᱫᱤᱥᱟᱹᱭᱮᱫᱟ᱾ ᱟᱢ ᱛᱤᱱ ᱜᱷᱟᱹᱲᱤᱡ ᱮᱢ ᱜᱚᱞᱯᱚᱭᱟ, ᱩᱱ ᱜᱷᱟᱹᱲᱤᱡ ᱤᱧ ᱟᱸᱡᱚᱢ ᱫᱟᱲᱮᱭᱟᱜᱼᱟ᱾ ᱴᱟᱭᱤᱢ ᱠᱟᱹᱱᱟᱹᱧ, ᱦᱩᱲᱩ ᱠᱚᱧ ᱛᱚᱞ ᱵᱷᱟᱜᱟᱣ ᱮᱱᱟ, ᱜᱮᱢᱮᱨ ᱵᱟᱲᱟ ᱠᱟᱛᱮ ᱫᱚ ᱫᱩᱲᱩᱵ ᱠᱟᱛᱮ ᱚᱲᱟᱜ ᱠᱷᱚᱱ ᱤᱧ ᱟᱸᱡᱚᱢᱮᱫ ᱛᱟᱢᱟ᱾ ᱦᱮᱸ, ᱟᱫᱚ ᱛᱟᱦᱚᱞᱮ ᱠᱷᱟᱱ ᱢᱤᱫᱴᱮᱱ ᱜᱤᱫᱽᱨᱟᱹ ᱢᱤᱫᱴᱮᱱ ᱥᱟᱹᱫᱷᱩ ᱵᱟᱵᱟ ᱴᱷᱮᱱ ᱪᱟᱞᱟᱣ ᱟᱠᱟᱱᱟ, ᱢᱮᱱᱫᱟ, "ᱤᱭᱟᱹ ᱥᱟᱹᱫᱷᱩ ᱵᱟᱵᱟ, ᱟᱢ ᱴᱷᱮᱱᱤᱧ ᱪᱮᱞᱟᱜᱼᱟ᱾ ᱪᱮᱞᱟ ᱞᱮᱱᱠᱷᱟᱱ ᱪᱮᱫ ᱠᱚ ᱠᱟᱹᱢᱤ ᱦᱩᱭᱩᱜ ᱛᱤᱧᱟᱹ?" ᱟᱫᱚ ᱢᱮᱱᱫᱟ, "ᱪᱮᱞᱟ ᱞᱮᱱᱠᱷᱟᱱ ᱡᱚᱛᱚ ᱠᱟᱹᱢᱤ ᱦᱩᱭᱩᱜ ᱛᱟᱢᱟ, ᱚᱞᱚᱜ ᱯᱟᱲᱦᱟᱜ ᱥᱮᱬᱟ ᱦᱩᱭᱩᱜ ᱛᱟᱢᱟ, ᱪᱟᱥᱵᱟᱥ ᱦᱩᱭᱩᱜ ᱛᱟᱢᱟ, ᱦᱟᱲᱟᱢ ᱵᱩᱲᱦᱤ ᱡᱚᱛᱚᱱ ᱠᱚ ᱦᱩᱭᱩᱜᱼᱟ, ᱜᱤᱫᱽᱨᱟᱹ ᱯᱤᱫᱽᱨᱟᱹ ᱡᱚᱛᱚᱱ ᱠᱚ ᱦᱩᱭᱩᱜᱼᱟ, ᱦᱮᱸ, ᱢᱟᱱᱮ ᱡᱚᱛᱚ ᱠᱤᱪᱷᱩ ᱡᱟ ᱡᱟᱵᱚᱛᱤᱭᱟ᱾ ᱦᱮᱸ, ᱦᱟᱲᱟᱢ ᱵᱩᱲᱦᱤ ᱡᱚᱢ ᱧᱩ ᱠᱚ ᱮᱢᱟ ᱠᱚ ᱦᱩᱭᱩᱜᱼᱟ, ᱨᱮᱭᱟᱲ ᱠᱚ ᱦᱩᱭᱩᱜᱼᱟ, ᱟᱰᱚᱨ ᱡᱚᱛᱚᱱ ᱡᱚᱜᱟᱣ ᱠᱚ ᱦᱩᱭᱩᱜᱼᱟ᱾" ᱟᱫᱚᱭ ᱢᱮᱱᱫᱟ, "ᱚ, ᱥᱟᱹᱫᱷᱩ ᱵᱟᱵᱟ ᱛᱟᱦᱚᱞᱮ ᱪᱮᱞᱟ ᱞᱮᱱᱠᱷᱟᱱ ᱱᱚᱣᱟ ᱠᱚ ᱠᱟᱹᱢᱤᱭᱟ?" ᱟᱫᱚᱧ ᱢᱮᱛᱟᱭ ᱠᱟᱱᱟ, "ᱦᱮᱸ ᱥᱟᱹᱫᱷᱩ ᱵᱟᱵᱟ, ᱜᱩᱨᱩ ᱞᱮᱱᱠᱷᱟᱱ ᱪᱮᱫ ᱠᱚ ᱠᱟᱹᱢᱤ ᱦᱩᱭᱩᱜᱼᱟ?" ᱟᱫᱚ ᱥᱟᱹᱫᱷᱩ ᱵᱟᱵᱟ ᱩᱱ ᱫᱚᱭ ᱢᱮᱱᱫᱟ, "ᱵᱟ, ᱜᱩᱨᱩ ᱞᱮᱱᱠᱷᱟᱱ ᱫᱚ ᱪᱮᱫ ᱦᱚᱸ ᱵᱟᱝ ᱠᱟᱹᱢᱤᱭᱟ, ᱩᱱ ᱫᱚ ᱢᱚᱪᱟ ᱛᱮᱜᱮᱢ ᱞᱟᱹᱭᱟ, ᱤᱴᱟ ᱠᱚᱨ, ᱦᱟᱴᱟ ᱠᱚᱨ, ᱦᱟᱣᱴᱟ ᱟᱭᱤᱱ, ᱤᱴᱟ ᱚᱱ᱾" ᱦᱮᱸ᱾ ᱜᱤᱫᱽᱨᱟᱹ ᱫᱚ ᱵᱟᱱᱟᱨ ᱯᱚᱫ ᱨᱮᱱᱟᱜ ᱜᱮ ᱠᱟᱹᱢᱤ ᱫᱚᱭ ᱵᱩᱡᱷᱟᱹᱣ ᱠᱮᱫᱟ᱾ ᱜᱩᱨᱩ ᱨᱮᱱᱟᱜ ᱠᱟᱹᱢᱤ ᱫᱚ ᱫᱩᱲᱩᱵ ᱫᱩᱲᱩᱵ ᱢᱟᱱᱮ ᱞᱟᱹᱭ ᱵᱟᱲᱟᱭᱟᱢ, ᱤᱴᱟ ᱠᱚᱨ, ᱦᱚᱴᱟ ᱠᱚᱨ, ᱦᱟᱣᱴᱟ ᱟᱱ, ᱤᱴᱟ ᱟᱱ᱾ ᱟᱨ ᱪᱮᱞᱟ ᱞᱮᱱᱠᱷᱟᱱ ᱡᱚᱛᱚ ᱜᱮ ᱜᱚᱜ ᱵᱟᱲᱟᱭ ᱦᱩᱭᱩᱜ ᱛᱟᱢᱟ, ᱠᱟᱹᱢᱤ ᱦᱩᱭᱩᱜᱼᱟ᱾ ᱟᱫᱚ ᱤᱭᱟᱹ ᱥᱟᱹᱫᱷᱩ ᱵᱟᱵᱟ, ᱛᱟᱦᱞᱮ ᱤᱧ ᱫᱚ ᱵᱟᱹᱧ ᱪᱮᱞᱟᱜᱼᱟ, ᱤᱧ ᱫᱚ ᱜᱩᱨᱩ ᱠᱟᱹᱧ ᱢᱮ᱾ ᱦᱮᱸ, ᱟᱫᱚ ᱚᱱᱮ ᱧᱮᱞ ᱫᱟ ᱜᱩᱨᱩ ᱨᱮᱫᱚ ᱦᱟᱸᱜ ᱤᱴᱟ ᱠᱚᱨ, ᱩᱴᱟ ᱠᱚᱨ ᱚᱱᱠᱟ ᱢᱚᱪᱟ ᱛᱮᱜᱮᱢ ᱞᱟᱹᱭ ᱵᱟᱲᱟᱭᱟ᱾ ᱟᱨ ᱪᱮᱞᱟ ᱞᱮᱱᱠᱷᱟᱱ ᱫᱚ ᱤ ᱟᱰᱚ, ᱡᱚᱢ ᱧᱩ, ᱤᱥᱤᱱ ᱵᱟᱥᱟᱝ, ᱚᱞᱚᱜ ᱯᱟᱲᱦᱟᱜ ᱡᱚᱛᱚ ᱠᱟᱹᱢᱤ ᱦᱩᱭᱩᱜᱼᱟ᱾ ᱟᱫᱚ ᱟᱵᱚ ᱱᱤᱛᱚᱜ ᱯᱚᱨᱡᱚᱱᱛᱚ ᱤᱧ ᱢᱚᱴᱟᱢᱩᱴᱤ 41 ᱵᱚᱪᱷᱚᱨ ᱤᱧ ᱯᱟᱨᱚᱢ ᱠᱮᱫᱟ ᱱᱚᱣᱟ ᱥᱟᱹᱨᱤ ᱫᱷᱚᱨᱚᱢ ᱯᱟᱥᱱᱟᱣ ᱨᱮ᱾ ᱥᱟᱹᱨᱤ ᱫᱷᱚᱨᱚᱢ ᱯᱟᱥᱱᱟᱣ ᱨᱮ ᱩᱱᱟᱹᱜ ᱱᱚᱜᱼᱚᱭ ᱪᱷᱟᱛᱨᱚ ᱡᱤᱵᱚᱱ ᱠᱷᱚᱡ ᱤᱧᱟᱹᱜ ᱱᱤᱛᱚᱜ 52-53 ᱦᱟᱸᱜ ᱫᱚ ᱵᱚᱭᱮᱥ ᱫᱚ ᱦᱩᱭᱮᱱ ᱛᱤᱧ ᱜᱮᱭᱟ᱾ ᱛᱚ ᱯᱨᱚᱪᱟᱨ ᱞᱟᱹᱜᱤᱫ ᱫᱚ ᱵᱟᱠᱚ ᱪᱮᱞᱟ ᱞᱮᱱᱟ, ᱡᱚᱛᱚ ᱜᱮ ᱜᱩᱨᱩ᱾ ᱦᱮᱸ, ᱠᱟᱨᱚᱱ ᱯᱨᱚᱪᱟᱨ ᱟᱢ ᱚᱱᱟ ᱠᱚᱢ ᱠᱟᱹᱢᱤ ᱟᱠᱟᱫ ᱥᱮ, ᱛᱟᱦᱞᱮ ᱪᱮᱞᱟᱜ ᱦᱩᱭᱩᱜ ᱛᱟᱢᱟ᱾ ᱦᱮᱸ? ᱟᱫᱚ ᱪᱮᱞᱟ ᱟᱫᱚ ᱚᱠᱚᱭ ᱦᱚᱸ ᱥᱟᱹᱨᱤ ᱫᱷᱚᱨᱚᱢ ᱫᱚ ᱵᱟᱠᱚ ᱪᱮᱞᱟ ᱞᱮᱱ ᱛᱟᱵᱚᱱᱟ᱾ ᱧᱮᱞ ᱢᱮ ᱦᱟᱸᱜ, ᱡᱮ ᱥᱟᱱᱛᱟᱲ ᱵᱚᱭᱦᱟ ᱠᱚ ᱟᱵᱚᱨᱮᱱ ᱠᱚ ᱠᱷᱨᱤᱥᱪᱟᱱ ᱠᱟᱱᱟ, ᱨᱳᱵᱵᱟᱨ ᱨᱳᱵᱵᱟᱨ ᱠᱚ ᱜᱤᱨᱡᱟ ᱦᱚᱪᱚᱭᱮᱫ ᱠᱚᱣᱟ᱾ ᱦᱮᱸ᱾ ᱚᱸᱰᱮ ᱫᱚᱠᱚ ᱪᱮᱞᱟ ᱟᱠᱟᱱᱟ, ᱟᱨ ᱦᱟᱸᱜ ᱯᱚᱭᱥᱟ ᱦᱚᱸ ᱞᱟᱜᱟᱣᱮᱫ ᱠᱚᱣᱟ᱾ ᱦᱮᱸ, ᱚᱱᱟ ᱪᱮᱞᱟ ᱞᱮᱱᱠᱷᱟᱱ ᱜᱮ ᱞᱟᱜᱟᱜᱼᱟ ᱯᱚᱭᱥᱟ, ᱦᱤᱡᱩᱜ ᱥᱮᱱᱚᱜ ᱦᱩᱭᱩᱜᱼᱟ ᱨᱳᱵᱵᱟᱨ ᱨᱳᱵᱵᱟᱨ᱾ ᱪᱟᱞᱟᱜ ᱠᱟᱱᱟ ᱠᱚ ᱛᱚ᱾ ᱪᱟᱞᱟᱜ ᱠᱟᱱᱟ ᱠᱚ᱾ ᱚᱱᱟ ᱫᱚ ᱦᱟᱸᱜ ᱫᱷᱚᱨᱚᱢ ᱠᱟᱱ ᱫᱚ, ᱚᱱᱮ ᱡᱮ ᱠᱷᱟᱹᱥᱤ ᱟᱠᱟᱫ ᱢᱮ ᱫᱚᱭ, ᱨᱳᱵᱵᱟᱨ ᱨᱳᱵᱵᱟᱨ ᱰᱟᱹᱝᱨᱤ ᱢᱮᱨᱚᱢ ᱵᱟᱵᱚᱱ ᱠᱷᱟᱹᱥᱤ ᱠᱚᱣᱟ, ᱦᱮᱸ? ᱦᱮᱸ᱾ ᱟᱫᱚ ᱩᱱᱠᱩ ᱢᱮᱨᱚᱢ ᱯᱟᱴᱷᱟ ᱠᱚ ᱵᱮ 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 ᱟᱫᱚ ᱵᱟᱭ ᱢᱮᱱ ᱫᱟᱲᱮᱭᱟᱜᱼᱟ᱾ ᱟᱫᱚ ᱟᱵᱚ ᱫᱚ ᱫᱷᱚᱨᱚᱢ ᱠᱷᱟᱹᱥᱤ ᱠᱚ ᱠᱷᱟᱹᱥᱤ ᱦᱚᱪᱚ ᱠᱟᱱᱟ᱾ ᱵᱩᱡᱽ ᱫᱟᱢ? ᱦᱮᱸ, ᱢᱮᱱᱠᱷᱟᱱ ᱥᱟᱹᱨᱤ ᱫᱷᱚᱨᱚᱢ ᱢᱟ ᱠᱷᱟᱹᱥᱤ ᱯᱚᱫᱽᱫᱷᱚᱛᱤ ᱢᱟ ᱵᱟᱹᱱᱩᱜᱼᱟ ᱡᱮ ᱚᱸᱰᱮ ᱡᱮ ᱟᱢ ᱫᱚ ᱨᱳᱵᱵᱟᱨ ᱦᱳᱠ, ᱦᱮᱸ, ᱢᱤᱫ ᱫᱤᱱ ᱦᱤᱞᱳᱜ ᱟᱢ ᱫᱚ ᱡᱟᱣᱨᱟᱜ ᱜᱮ ᱞᱟᱜᱟᱣ ᱢᱮᱭᱟ, ᱚᱱᱮ ᱚᱱᱠᱟ ᱚᱵᱟᱜ ᱛᱟᱵᱮᱨᱚᱜ ᱦᱩᱭᱩᱜᱼᱟ᱾ ᱦᱮᱸ? ᱦᱮᱸ᱾ ᱚᱱᱟ ᱛᱮᱜᱮ ᱟᱵᱚᱣᱟᱜ ᱥᱟᱹᱨᱤ ᱫᱷᱚᱨᱚᱢ ᱫᱚ ᱮᱲᱮ ᱫᱷᱚᱨᱚᱢ ᱟᱠᱟᱱᱟ᱾ ᱢᱟᱱᱮ ᱵᱟᱠᱚ ᱪᱮᱞᱟᱜᱼᱟ᱾ ᱟᱨ ᱟᱢ ᱡᱩᱫᱤᱢ ᱢᱮᱛᱟᱭᱟ, "ᱢᱟ ᱱᱚᱣᱟ ᱠᱚᱨᱟᱣ ᱢᱮ", ᱚᱦᱚ, ᱱᱚᱣᱟ ᱤᱧᱮ ᱥᱤᱠᱷᱟᱹᱣᱟᱹᱧ ᱠᱟᱱᱟ, ᱡᱟᱹᱱᱤᱡ ᱚᱱᱟᱧ ᱠᱚᱨᱟᱣ ᱞᱮᱠᱷᱟᱱ ᱤᱧᱟᱹᱜ ᱡᱚᱢᱟᱜ ᱪᱟᱞᱟᱜᱼᱟ᱾ ᱵᱩᱡᱷᱟᱹᱣ ᱠᱮᱫᱟᱢ? ᱟᱨ ᱚᱸᱰᱮ ᱫᱚ ᱡᱟᱹᱱᱤᱡ ᱡᱚᱢ ᱪᱟᱞᱟᱜ ᱠᱟᱱ ᱛᱟᱠᱚᱣᱟ᱾ ᱦᱮᱸ᱾ ᱟᱫᱚ ᱚᱱᱮ ᱜᱤᱨᱡᱟᱹ ᱟᱠᱟᱫ ᱫᱚ, ᱢᱟᱱᱮ ᱚᱱᱮ ᱡᱟᱦᱟᱸ ᱫᱟᱞᱟᱱᱮ ᱵᱮᱱᱟᱣ ᱟᱠᱟᱫ ᱫᱚ, ᱚᱱᱟ ᱫᱚ ᱜᱤᱨᱡᱟᱹ᱾ ᱟᱨ ᱚᱱᱮ ᱡᱮ ᱫᱟᱞᱟᱱᱮ ᱵᱮᱱᱟᱣ ᱠᱟᱫᱟ, ᱚᱱᱟ ᱫᱚ ᱢᱚᱱᱫᱤᱨ᱾ ᱚᱱᱮ ᱡᱮ ᱚᱱᱟ, ᱢᱟᱱᱮ ᱤᱭᱟᱹ, ᱪᱮᱫ ᱠᱚ ᱢᱮᱛᱟᱜ ᱠᱟᱱᱟ, ᱢᱚᱛᱟᱢ ᱩᱫ ᱞᱮᱠᱟ ᱤᱭᱟᱹ ᱫᱟᱞᱟᱱ ᱠᱚ ᱵᱮᱱᱟᱣ ᱠᱟᱫᱟ, ᱚᱱᱟ ᱫᱚ ᱢᱚᱥᱡᱤᱫ᱾ ᱟᱨ ᱟᱢᱟᱜ ᱢᱟ ᱠᱳᱱᱳ ᱡᱤᱫ ᱦᱚᱸ ᱵᱟᱹᱱᱩᱜ ᱛᱟᱢᱟ, ᱜᱤᱨᱡᱟᱹ ᱢᱟᱱᱮ ᱫᱟᱞᱟᱱ ᱜᱮ ᱵᱟᱹᱱᱩᱜ ᱛᱟᱢᱟ᱾ ᱟᱫᱚ ᱚᱸᱰᱮ ᱫᱚ ᱵᱚᱸᱜᱟ ᱫᱚᱭ ᱛᱟᱦᱮᱱᱟ, ᱚᱱᱟ ᱫᱟᱨᱮ ᱵᱩᱴᱟᱹ ᱨᱮᱫᱚ? ᱦᱮᱸ? ᱡᱟᱦᱮᱨ ᱫᱟᱨᱮ ᱵᱩᱴᱟᱹ ᱨᱮᱫᱚ ᱚᱱᱟ ᱦᱟᱣᱟ ᱧᱟᱢᱚᱜᱼᱟ, ᱦᱮᱸ, ᱟᱨ ᱩᱢᱩᱞ ᱧᱟᱢᱚᱜᱼᱟ᱾ ᱟᱫᱚ ᱚᱸᱰᱮ ᱫᱚ ᱵᱚᱸᱜᱟ ᱜᱮ ᱵᱟᱹᱱᱩᱜ ᱠᱚᱣᱟ᱾ ᱟᱫᱚ ᱚᱸᱰᱮ ᱫᱚ ᱫᱤᱱᱟᱹᱢ ᱫᱚ ᱪᱮᱫ ᱮᱢ ᱪᱟᱞᱟᱜᱼᱟ? ᱥᱟᱨᱟᱠᱷᱚᱱ ᱜᱮᱛᱚ ᱠᱟᱴ ᱱᱤᱭᱮ ᱜᱮᱛᱚ ᱟᱢᱟᱜ ᱫᱚ, ᱟᱵᱚ ᱥᱟᱱᱛᱟᱲ ᱠᱚᱣᱟᱜ ᱫᱚ ᱵᱮᱵᱚᱦᱟᱨ᱾ ᱥᱟᱨᱟᱠᱷᱚᱱ ᱟᱫᱚ ᱚᱸᱰᱮ ᱠᱟᱴ ᱨᱮᱫᱚ ᱵᱚᱸᱜᱟᱭ ᱛᱟᱦᱮᱱᱟ, ᱚᱱᱟ ᱫᱟᱞᱟᱱ ᱨᱮᱠᱚ ᱵᱚᱞᱚ ᱠᱚᱜᱼᱟ᱾ ᱟᱫᱚ ᱚᱱᱟᱛᱮ ᱚᱱᱛᱮ ᱜᱮ ᱡᱚᱛᱚ ᱠᱚ ᱫᱟᱹᱲᱟᱜ ᱠᱟᱱᱟ ᱠᱚ᱾ ᱦᱮᱸ, ᱟᱫᱚ ᱚᱱᱟ ᱠᱚᱜᱮ ᱱᱤᱛᱚᱜ ᱫᱚ ᱤᱧ ᱫᱩᱧ ᱯᱨᱚᱪᱟᱨ ᱫᱟ, ᱚᱲᱟᱜ ᱫᱩᱣᱟᱹᱨ ᱫᱩᱣᱟᱹᱨ ᱥᱟᱨᱡᱚᱢ ᱫᱟᱨᱮ ᱨᱚᱦᱚᱭ ᱯᱮ᱾ ᱚᱲᱟᱜ ᱫᱩᱣᱟᱹᱨ ᱫᱩᱣᱟᱹᱨ ᱥᱟᱨᱡᱚᱢ ᱫᱟᱨᱮ ᱨᱚᱦᱚᱭ ᱠᱟᱛᱮ ᱚᱱᱟ ᱦᱟᱨᱟᱭ ᱯᱮ ᱢᱟᱨᱟᱝ ᱵᱩᱨᱩ ᱧᱩᱛᱩᱢ ᱛᱮ, ᱡᱟᱦᱮᱨ ᱟᱭᱳ ᱧᱩᱛᱩᱢ ᱛᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ, ᱛᱟᱦᱞᱮ ᱚᱱᱟ ᱦᱟᱨᱟ ᱞᱮᱠᱷᱟᱱ ᱫᱚ ᱪᱤᱠᱟᱹᱜᱼᱟ? ᱟᱵᱚᱨᱮᱱ ᱵᱚᱸᱜᱟ ᱵᱩᱨᱩ ᱫᱚᱠᱚ ᱦᱟᱨᱟᱜᱼᱟ᱾ ᱢᱟᱱᱮ ᱫᱟᱨᱮ ᱧᱩᱛᱩᱢ ᱛᱮ ᱥᱟᱹᱨᱤ ᱫᱷᱚᱨᱚᱢ ᱥᱟᱨᱡᱚᱢ ᱫᱟᱨᱮ, ᱢᱟᱨᱟᱝ ᱵᱩᱨᱩ ᱥᱟᱹᱨᱤ ᱫᱷᱚᱨᱚᱢ ᱥᱟᱨᱡᱚᱢ ᱫᱟᱨᱮ, ᱡᱟᱦᱮᱨ ᱟᱭᱳ ᱥᱟᱹᱨᱤ ᱫᱷᱚᱨᱚᱢ ᱥᱟᱨᱡᱚᱢ, ᱱᱚᱣᱟ ᱠᱤᱱ ᱫᱚ ᱦᱟᱨᱟᱜᱼᱟ᱾ ᱱᱚᱣᱟ ᱦᱟᱨᱟ ᱞᱮᱱᱠᱷᱟᱱ ᱟᱢ ᱫᱚ ᱱᱚᱜᱼᱚᱭ ᱡᱮ ᱦᱟᱣᱟ ᱢᱩ ᱛᱮᱵᱚᱱ ᱡᱚᱢ ᱮᱫᱟ, ᱚᱱᱟᱢ ᱧᱟᱢᱟ᱾ ᱥᱟᱨᱡᱚᱢ ᱫᱟᱨᱮ ᱦᱟᱨᱟ ᱞᱮᱱᱠᱷᱟᱱ ᱡᱮᱨ ᱚᱰᱚᱠᱚᱜᱼᱟ, ᱚᱱᱟ ᱫᱚ ᱫᱷᱩᱬᱟᱹ ᱠᱚ ᱢᱮᱛᱟᱜᱼᱟ, ᱫᱷᱩᱬᱟᱹᱢ ᱧᱟᱢᱟ, ᱠᱟᱴ ᱯᱟᱛᱮᱢ ᱧᱟᱢᱟ, ᱥᱟᱠᱟᱢᱮᱢ ᱧᱟᱢᱟ᱾ ᱱᱤᱛᱚᱜ ᱫᱚ ᱚᱱᱟ ᱥᱟᱠᱟᱢ ᱫᱚᱠᱚ ᱯᱟᱛᱲᱟ ᱨᱮ ᱚᱱᱟ ᱫᱟᱠᱟ ᱠᱚ ᱡᱚᱢ ᱦᱚᱪᱚᱭᱮᱫ ᱵᱚᱱᱟ᱾ ᱦᱮᱸ? ᱛᱟᱦᱞᱮ ᱱᱚᱣᱟ ᱠᱚ ᱧᱟᱢᱚᱜᱼᱟ᱾ ᱛᱟᱦᱞᱮ ᱟᱵᱚ ᱫᱚ ᱫᱟᱨᱮ ᱧᱩᱛᱩᱢ ᱛᱮ ᱢᱟᱨᱟᱝ ᱵᱩᱨᱩ ᱡᱟᱦᱮᱨ ᱟᱭᱳ ᱫᱚᱠᱤᱱ ᱦᱟᱨᱟᱜ ᱠᱟᱱᱟ᱾ ᱦᱮᱸ, ᱟᱨ ᱩᱱᱠᱩ ᱨᱮᱱ ᱵᱚᱸᱜᱟ ᱵᱩᱨᱩ ᱢᱟ ᱥᱮ ᱟᱢ ᱫᱚ ᱫᱟᱜ ᱫᱩᱞ ᱠᱚᱢ ᱥᱮ ᱦᱟᱸᱜ, ᱫᱟᱜ ᱫᱩᱞ ᱞᱮᱠᱷᱟᱱ ᱠᱚ ᱜᱟᱞᱟᱜᱼᱟ᱾ ᱦᱮᱸ? ᱟᱨ ᱟᱵᱚᱨᱮᱱ ᱢᱟᱱᱮ ᱢᱟᱨᱟᱝ ᱵᱩᱨᱩ ᱡᱟᱦᱮᱨ ᱟᱭᱳ ᱥᱟᱹᱨᱤ ᱫᱷᱚᱨᱚᱢ ᱥᱟᱨᱡᱚᱢ ᱫᱟᱨᱮ ᱨᱩᱯ ᱛᱮ ᱩᱱᱠᱤᱱ ᱫᱚᱠᱤᱱ ᱦᱟᱨᱟᱜᱼᱟ᱾ ᱛᱚ ᱱᱚᱣᱟ ᱨᱮᱫᱚ ᱯᱟᱹᱛᱭᱟᱹᱣ ᱵᱟᱠᱚ ᱫᱚᱦᱚ ᱫᱟᱲᱮᱭᱟᱜ ᱠᱟᱱᱟ ᱥᱟᱱᱛᱟᱲ ᱠᱚ᱾ ᱦᱮᱸ, ᱟᱫᱚ ᱚᱱᱛᱮ ᱠᱚ ᱪᱟᱞᱟᱣ ᱠᱟᱱᱟ ᱟᱨ ᱠᱚ ᱠᱷᱟᱹᱥᱤ ᱦᱚᱪᱚ ᱠᱟᱱᱟ᱾ ᱦᱮᱸ, ᱟᱞᱮ ᱦᱚᱸᱞᱮ ᱠᱷᱟᱹᱥᱤ ᱵᱟᱲᱟ ᱠᱚᱜᱮᱭᱟ ᱩᱱᱠᱩ ᱰᱟᱝᱨᱤ ᱢᱮᱨᱚᱢ ᱠᱚ, ᱡᱮᱢᱚᱱ ᱵᱟᱹᱲ ᱟᱞᱚᱭ ᱵᱟᱹᱲ ᱫᱟᱲᱮᱜ ᱢᱟ᱾ ᱟᱪᱪᱷᱟ, ᱟᱪᱪᱷᱟ, ᱜᱚᱝᱠᱮ᱾ ᱦᱮᱸ᱾ ᱛᱷᱚᱲᱟᱧ ᱠᱩᱞᱤ ᱧᱚᱜ ᱢᱮᱭᱟ᱾ ᱦᱮᱸ᱾ ᱟᱞᱮ ᱡᱮ ᱠᱤᱪᱷᱩ ᱠᱤᱪᱷᱩ ᱚᱝᱥᱚ, ᱟᱞᱮᱭᱟᱜ ᱞᱮᱠᱟ ᱛᱮᱫᱚ ᱢᱚᱡᱽ, ᱟᱨ ᱱᱩᱠᱩ ᱫᱤᱠᱩ ᱠᱚ ᱥᱚᱸᱜᱮ ᱠᱚ ᱨᱟᱡᱽᱵᱚᱝᱥᱤ ᱯᱩᱞᱤᱭᱟᱹ ᱮᱢᱟᱱ ᱠᱚ ᱢᱮᱱᱟᱜ ᱠᱚ, ᱩᱱᱠᱩ ᱥᱚᱸᱜᱮ ᱱᱚᱝᱠᱟᱱᱟᱜ ᱥᱚᱢᱵᱚᱱᱫᱷᱮ ᱛᱷᱚᱲᱟ ᱠᱷᱟᱹᱯᱟᱹᱨᱤᱭᱟᱹ ᱦᱩᱭ ᱵᱟᱲᱟᱜᱼᱟ᱾ ᱟᱫᱚ ᱟᱵᱚ ᱫᱚ ᱠᱟᱱᱟ ᱵᱚᱱ ᱵᱨᱤᱠᱠᱷᱚ ᱯᱩᱡᱟᱨᱤ, ᱛᱟᱨ ᱢᱟᱱᱮ ᱫᱟᱨᱮ ᱵᱩᱨᱩ ᱯᱩᱡᱟᱹ ᱦᱚᱲ᱾ ᱦᱮᱸ᱾ ᱟᱫᱚ ᱡᱩᱫᱤ ᱡᱚᱛᱷᱮᱥᱴᱚ ᱚᱱᱟ ᱥᱟᱨᱡᱚᱢ ᱫᱟᱨᱮ ᱨᱮᱭᱟᱜ ᱠᱟᱹᱦᱱᱤ ᱚᱛᱚᱴᱟ ᱵᱟᱹᱧ ᱵᱟᱲᱟᱭ ᱨᱮᱦᱚᱸ, ᱪᱮᱫ ᱡᱚᱝᱟᱜ ᱠᱟᱹᱱᱟᱹᱧ᱾ ᱟᱫᱚ ᱚᱲᱟᱜ ᱨᱮᱫᱚ ᱛᱩᱞᱥᱤ ᱫᱟᱨᱮ ᱦᱮᱱᱟᱜᱼᱟ᱾ ᱦᱮᱸ᱾ ᱚᱱᱟ ᱨᱮᱜᱮ ᱫᱷᱩᱲᱟᱹ ᱫᱷᱩᱯ ᱡᱮᱨᱮᱫ ᱵᱟᱲᱟᱣᱟᱜ ᱠᱟᱱᱟ ᱢᱟᱨᱟᱝ ᱵᱩᱨᱩ ᱧᱩᱛᱩᱢ ᱛᱮᱜᱮ᱾ ᱦᱮᱸ᱾ ᱟᱫᱚ ᱮᱱᱮ ᱤᱱᱠᱟ ᱵᱷᱟᱵᱮ ᱜᱮ ᱪᱟᱞᱟᱜ ᱠᱟᱱᱟ᱾ ᱟᱫᱚ ᱱᱤᱛᱚᱜ ᱪᱮᱫ ᱪᱤᱠᱟᱹᱭ ᱦᱩᱭᱩᱜᱼᱟ? ᱟᱫᱚ ᱴᱷᱤᱠ ᱚᱱᱟ ᱟᱪᱷᱮ, ᱛᱮᱜᱮ ᱚᱱᱠᱟ ᱜᱮ ᱪᱟᱞᱟᱜ ᱦᱩᱭᱩᱜᱼᱟ᱾ ᱤᱱᱟᱹ ᱠᱟᱛᱮ ᱫᱤᱠᱩ ᱫᱚᱧ ᱢᱮᱛᱟᱜ ᱠᱚᱣᱟ, ᱫᱟᱨᱮ ᱢᱟ ᱟᱞᱮᱭᱟᱜ ᱠᱟᱱ, ᱛᱟᱦᱞᱮ ᱟᱯᱮ ᱦᱚᱸ ᱪᱮᱫᱟᱜ ᱛᱩᱨᱥᱤ ᱫᱟᱨᱮ ᱫᱚ ᱫᱷᱩᱬᱟᱹ ᱫᱚᱯᱮ ᱡᱮᱨᱮᱲᱟᱜ ᱠᱟᱱᱟ? ᱟᱯᱮ ᱢᱟ ᱫᱮᱵᱤ ᱠᱟᱹᱞᱤ ᱯᱮ ᱛᱮᱭᱟᱨ ᱟᱠᱟᱫ ᱠᱚᱣᱟ ᱟᱨ ᱯᱮ ᱠᱷᱚᱪᱟᱣ ᱟᱠᱟᱫ ᱠᱚᱣᱟ᱾ ᱩᱱᱠᱩ ᱯᱮ ᱯᱩᱡᱟᱹ ᱠᱚ ᱠᱟᱱᱟ ᱟᱯᱮ ᱢᱟ᱾ ᱟᱞᱮ ᱫᱚ ᱯᱨᱚᱠᱨᱤᱛᱤ, ᱟᱞᱮᱨᱮᱱ ᱵᱚᱸᱜᱟ ᱫᱚᱭ ᱨᱚᱲᱟᱭ, ᱞᱟᱸᱫᱟᱭᱟᱭ, ᱡᱚ ᱵᱤᱞᱤ ᱮᱢᱚᱜᱼᱟ, ᱥᱟᱦᱮᱱᱮ ᱮᱢᱚᱜᱼᱟ, ᱥᱟᱱᱟᱢᱟᱜ ᱮᱢᱚᱜᱼᱟ᱾ ᱟᱫᱚ ᱵᱟᱹᱲᱤᱡ ᱜᱤᱧ ᱡᱚᱜᱽᱲᱟᱭᱮᱫ ᱠᱚᱣᱟ ᱥᱮ ᱢᱚᱡᱽ ᱜᱤᱧ ᱡᱚᱜᱽᱲᱟᱭᱮᱫ ᱠᱚᱣᱟ? ᱴᱷᱤᱠ ᱜᱮᱢ ᱨᱚᱲ ᱟᱠᱟᱫ ᱠᱚᱣᱟ, ᱢᱮᱛᱟ ᱠᱚᱢ ᱮᱢᱚᱱ ᱠᱷᱚᱪᱟ ᱯᱮ ᱠᱷᱟᱹᱲ ᱟᱠᱟᱫ ᱠᱚᱣᱟ, ᱵᱷᱮᱱ ᱵᱮᱱᱟᱣ ᱩᱛᱟᱹᱨ ᱟᱠᱟᱫ ᱠᱚᱣᱟ ᱯᱮ ᱵᱚᱸᱜᱟ ᱜᱮ᱾ ᱩᱱᱠᱩ ᱨᱮᱱ ᱵᱚᱸᱜᱟ ᱫᱚ ᱠᱷᱚᱪᱟ ᱟᱠᱟᱫ ᱠᱚ᱾ ᱦᱮᱸ, ᱦᱟᱱᱮ ᱟᱵᱚ ᱫᱚ ᱦᱟᱱᱮ ᱫᱟᱬᱟᱱ ᱵᱟᱲᱟ ᱠᱚᱨᱮ ᱵᱚᱱ ᱠᱷᱚᱪᱟᱜᱼᱟ, ᱟᱨ ᱩᱱᱠᱩ ᱫᱚ ᱵᱚᱸᱜᱟ ᱠᱚ ᱠᱷᱚᱪᱟ ᱠᱟᱛᱮ ᱠᱚ 12 ᱵᱟᱡᱟᱣ ᱟᱠᱟᱫ ᱠᱚᱣᱟ᱾ ᱵᱟᱠᱚ ᱠᱷᱚᱡᱟᱣ ᱟᱠᱟᱫ ᱠᱚᱣᱟ? ᱦᱮᱸ ᱛᱚ ᱵᱟᱠᱷᱟᱡ᱾ ᱠᱷᱚᱡᱟᱣ ᱟᱨ ᱟᱨᱦᱚᱸ ᱯᱩᱡᱟᱹ ᱵᱟᱲᱟ ᱠᱟᱛᱮ ᱟᱨᱦᱚᱸ ᱚᱱᱟ ᱚᱠᱚᱭ ᱫᱚᱠᱚ ᱵᱟᱥᱟᱱᱮᱫ ᱠᱚᱣᱟ, ᱚᱠᱚᱭ ᱫᱚ ᱫᱟᱨᱮ ᱵᱩᱴᱟᱹ ᱨᱮᱠᱚ ᱤᱫᱤ ᱠᱟᱠᱚ ᱠᱟᱱᱟ, ᱢᱟᱱᱮ ᱚᱠᱚᱭ ᱫᱚᱠᱚ ᱫᱟᱜ ᱡᱟᱹᱯᱩᱫ ᱠᱚ ᱞᱮ ᱫᱷᱩᱲᱤᱜ ᱠᱟᱱᱟ ᱠᱚ, ᱚᱱᱮ ᱚᱱᱠᱟᱱ ᱵᱚᱸᱜᱟ ᱠᱟᱱ ᱛᱟᱠᱚᱣᱟ ᱠᱚ᱾ ᱚᱱᱟ ᱵᱚᱸᱜᱟ ᱦᱚᱸᱠᱚ ᱜᱚᱜ ᱫᱟᱲᱮᱭᱟᱠᱚᱣᱟ, ᱟᱨ ᱟᱵᱚᱨᱮᱱ ᱵᱚᱸᱜᱟ ᱫᱚ ᱜᱚᱜ ᱜᱮ ᱵᱟᱢ ᱜᱚᱜ ᱫᱟᱲᱮᱭᱟᱭᱟ᱾ ᱵᱟᱠᱚ ᱜᱚᱜᱟ ᱟᱵᱚᱨᱮᱱ ᱵᱚᱸᱜᱟ ᱫᱚ᱾ ᱟᱵᱚᱨᱮᱱ ᱵᱚᱸᱜᱟ ᱫᱚ ᱨᱚᱲ ᱟᱠᱚ, ᱞᱟᱸᱫᱟᱭᱟᱠᱚ, ᱞᱟᱲᱟᱜ ᱟᱠᱚ, ᱡᱤᱣᱮᱫ ᱵᱚᱸᱜᱟ ᱠᱟᱱᱟ ᱠᱚ᱾ ᱦᱮᱸ, ᱦᱮᱸ, ᱦᱮᱸ᱾ ᱢᱟᱱᱮ ᱟᱵᱚᱨᱮᱱ ᱢᱟᱨᱟᱝ ᱵᱩᱨᱩ ᱨᱩᱯᱮ ᱥᱟᱨᱡᱚᱢ ᱫᱟᱨᱮ ᱴᱷᱮᱱ ᱵᱚ ᱯᱩᱡᱟᱹᱭᱮᱫᱟ᱾ ᱦᱮᱸ, ᱦᱮᱸ, ᱦᱮᱸ᱾ ᱚᱱᱟ ᱠᱟᱱᱟ ᱢᱩᱞ ᱩᱫᱽᱫᱮᱥᱥᱚ ᱫᱚ᱾ ᱦᱮᱸ᱾ ᱟᱫᱚ ᱚᱱᱟ ᱫᱚ ᱵᱟᱹᱲᱤᱡ ᱜᱮᱞᱮ ᱠᱟᱹᱢᱤ ᱠᱟᱱᱟ? ᱵᱟᱦ᱾ ᱟᱨ ᱢᱤᱫᱴᱤᱡ ᱫᱷᱚᱨᱚᱢ ᱫᱚ ᱢᱤᱫᱴᱤᱡ ᱥᱤᱞᱮᱵᱟᱥ ᱠᱟᱱᱟ᱾ ᱟᱢ ᱚᱱᱟᱨᱮ ᱯᱟᱹᱛᱭᱟᱹᱣ ᱠᱟᱛᱮᱫ ᱥᱚᱢᱚᱭ ᱥᱚᱢᱚᱭ ᱩᱭᱦᱟᱹᱨ ᱦᱩᱭᱩᱜᱼᱟ᱾ ᱦᱮᱸ᱾ ᱟᱨ ᱚᱱᱟ ᱩᱭᱦᱟᱹᱨ ᱜᱮ ᱟᱵᱚ ᱫᱚ ᱟᱵᱚᱣᱟᱜ ᱛᱮ ᱩᱭᱦᱟᱹᱨ, ᱥᱟᱱᱛᱟᱲ ᱛᱮ ᱵᱚᱸᱜᱟ ᱵᱩᱨᱩᱧ ᱨᱚᱲᱟ, ᱥᱟᱱᱛᱟᱲ ᱛᱮ ᱤᱧ ᱫᱟᱨᱮ ᱵᱩᱴᱟᱹᱨᱮ ᱩᱭᱦᱟᱹᱨᱟ᱾ ᱟᱨ ᱚᱱᱟ ᱫᱟᱨᱮ ᱡᱩᱫᱤ ᱤᱧ ᱢᱟᱨᱟᱝ ᱵᱩᱨᱩ ᱡᱟᱦᱮᱨ ᱟᱭᱳ ᱧᱩᱛᱩᱢ ᱛᱮ ᱚᱱᱟ ᱫᱟᱨᱮᱧ ᱦᱟᱨᱟ ᱵᱩᱨᱩᱜᱼᱟ, ᱫᱟᱜ ᱫᱩᱞᱟᱹᱜ ᱟᱹᱧ, ᱡᱚᱦᱟᱨ ᱵᱮᱦᱟᱨ ᱟᱹᱧ, ᱩᱱᱤ ᱫᱚ ᱦᱟᱨᱟ ᱞᱮᱱᱠᱷᱟᱱ ᱟᱹᱰᱤ ᱠᱤᱪᱷᱩᱭ ᱮᱢᱚᱜ ᱠᱟᱱᱟ᱾ ᱛᱮᱦᱮᱧ ᱫᱚ ᱱᱚᱜᱼᱚᱭ ᱧᱮᱞ ᱢᱮ, ᱦᱩᱲᱩ ᱫᱟᱨᱮ ᱦᱩᱲᱩ ᱵᱚᱱ ᱧᱟᱢ ᱮᱫᱟ, ᱩᱱᱤ ᱦᱚᱸᱛᱚᱭ ᱵᱚᱸᱜᱟ ᱠᱟᱱᱟ᱾ ᱡᱟᱦᱟᱸ ᱡᱮ ᱪᱟᱣᱞᱮ ᱵᱚᱱ ᱧᱟᱢ ᱮᱫᱟ ᱦᱩᱲᱩ ᱫᱟᱨᱮ ᱠᱷᱚᱡ ᱜᱮᱥᱮ? ᱦᱮᱸ᱾ ᱡᱟᱦᱟᱸ ᱛᱤᱱᱟᱹᱜ ᱥᱟᱠ ᱥᱚᱵᱽᱡᱤ ᱵᱚᱱ ᱧᱟᱢ ᱮᱫᱟ, ᱵᱮᱸᱜᱟᱲ ᱫᱟᱨᱮ, ᱢᱟᱹᱨᱤᱪ ᱫᱟᱨᱮ, ᱱᱟ ᱵᱚᱨᱵᱚᱴᱤ ᱫᱟᱨᱮ, ᱢᱟᱱᱮ ᱡᱟ ᱵᱤᱞᱟᱹᱛᱤ ᱫᱟᱨᱮ, ᱡᱟᱦᱟᱸ ᱛᱤᱱᱟᱹᱜ ᱚᱱᱟ ᱯᱟᱞᱚᱝ ᱫᱟᱨᱮ, ᱢᱩᱞᱟᱹ ᱫᱟᱨᱮ, ᱛᱩᱲᱤ ᱫᱟᱨᱮ, ᱚᱱᱟ ᱠᱚᱫᱚ ᱫᱟᱨᱮ ᱠᱷᱚᱡ ᱜᱮᱛᱚ ᱦᱩᱭᱩᱜ ᱠᱟᱱᱟ ᱥᱮ? ᱦᱮᱸ, ᱦᱮᱸ, ᱦᱮᱸ᱾ ᱛᱟᱦᱞᱮ ᱟᱵᱚᱨᱮᱱ ᱫᱟᱨᱮ ᱫᱚ ᱱᱚᱣᱟ, ᱚᱱᱟᱛᱮ ᱫᱟᱨᱮ ᱵᱟᱧᱪᱟᱣ ᱫᱷᱚᱨᱚᱢ ᱫᱚ ᱦᱩᱭᱩᱜ ᱠᱟᱱᱟ ᱯᱨᱤᱛᱷᱤᱵᱤ ᱨᱮ ᱥᱟᱹᱨᱤ ᱫᱷᱚᱨᱚᱢ᱾ ᱥᱟᱹᱨᱤ ᱫᱷᱚᱨᱚᱢ᱾ ᱦᱮᱸ, ᱟᱫᱚ ᱛᱟᱦᱞᱮ ᱱᱚᱜᱼᱚ ᱱᱟ ᱫᱟᱨᱮ ᱵᱟᱧᱪᱟᱣ ᱥᱟᱹᱨᱤ ᱫᱷᱚᱨᱚᱢ, ᱱᱤᱛᱚᱜ ᱫᱚ ᱤᱧ ᱫᱩᱧ ᱞᱟᱹᱭᱫᱟ ᱡᱮ ᱚᱲᱟᱜ ᱫᱩᱣᱟᱹᱨ ᱫᱚ ᱥᱟᱹᱨᱤ ᱫᱷᱚᱨᱚᱢ ᱥᱟᱨᱡᱚᱢ ᱫᱟᱨᱮ ᱨᱚᱦᱚᱭ ᱯᱮ, ᱢᱤᱫᱴᱟᱝ ᱠᱟᱛᱮ ᱨᱮᱦᱚᱸ, ᱵᱟᱨᱭᱟ ᱨᱚᱦᱚᱭ ᱞᱮᱠᱷᱟᱡ ᱫᱚ ᱵᱷᱟᱹᱞᱤᱜᱼᱟ, ᱢᱤᱫᱴᱮᱱ ᱢᱟᱨᱟᱝ ᱵᱩᱨᱩ ᱧᱩᱛᱩᱢ ᱛᱮ, ᱢᱤᱫᱴᱮᱱ ᱡᱟᱦᱮᱨ ᱟᱭᱳ᱾ ᱢᱟᱱᱮ ᱠᱟᱨᱚᱱ ᱠᱚᱲᱟ ᱟᱨ ᱠᱩᱲᱤ ᱪᱷᱟᱲᱟ ᱫᱚ ᱢᱟᱹᱱᱢᱤ ᱫᱷᱟᱹᱨᱛᱤ ᱨᱮᱫᱚ ᱵᱟᱝ ᱥᱤᱨᱡᱚᱱᱚᱜ ᱠᱟᱱᱟ ᱥᱮ? ᱦᱮᱸ? ᱦᱮᱸ᱾ ᱛᱟᱦᱞᱮ ᱯᱨᱚᱛᱛᱮᱠᱴᱟ ᱚᱲᱟᱜ ᱫᱩᱣᱟᱹᱨ ᱫᱩᱣᱟᱹᱨ ᱡᱩᱫᱤ ᱵᱟᱨᱭᱟ ᱠᱟᱛᱮ ᱥᱟᱹᱨᱤ ᱫᱷᱚᱨᱚᱢ ᱥᱟᱨᱡᱚᱢ ᱫᱟᱨᱮ ᱡᱩᱫᱤ ᱨᱚᱦᱚᱭᱚᱜᱼᱟ, ᱛᱟᱦᱞᱮ ᱩᱱᱠᱤᱱ ᱢᱟᱨᱟᱝ ᱵᱩᱨᱩ ᱟᱨ ᱡᱟᱦᱮᱨ ᱧᱩᱛᱩᱢ ᱛᱮ ᱚᱸᱰᱮ ᱟᱭᱳ ᱵᱟᱵᱟ ᱞᱮᱠᱟ ᱚᱸᱰᱮ ᱯᱨᱚᱛᱤᱥᱴᱷᱟ ᱠᱟᱛᱮ ᱩᱱᱠᱤᱱ ᱠᱚ ᱧᱮᱞ ᱠᱤᱱᱟ, ᱦᱮᱸ, ᱱᱩᱜᱼᱩ ᱱᱩᱠᱩ ᱠᱟᱱᱟ ᱠᱚ ᱥᱟᱱᱛᱟᱲ ᱫᱚ᱾ ᱟᱫᱚ ᱚᱱᱟ ᱦᱚᱸ ᱵᱟᱝ ᱠᱚ ᱟᱸᱡᱚᱢ ᱮᱫᱟ, ᱢᱮᱱᱫᱟ, "ᱵᱟᱵᱟ, ᱵᱟᱵᱟ, ᱩᱱᱤ ᱦᱟᱸᱜ ᱴᱤᱠᱟᱹᱨᱟᱢᱟᱜ ᱠᱟᱛᱷᱟ ᱛᱮᱢ ᱪᱟᱞᱟᱜ ᱞᱟᱹᱜᱤᱫ?" ᱟᱫᱚ ᱤᱧᱟᱹᱜ ᱠᱟᱛᱷᱟ ᱛᱮᱫᱚᱢ ᱪᱟᱞᱟᱜ, ᱟᱞᱮ ᱫᱚᱞᱮ ᱨᱚᱦᱚᱭ ᱟᱠᱟᱫᱟ᱾ ᱪᱟᱞᱟᱜ ᱟᱨ ᱵᱟᱢ ᱪᱟᱞᱟᱜ, ᱨᱚᱦᱚᱭ ᱞᱮᱠᱷᱟᱡ ᱛᱚ ᱟᱢ ᱜᱮ ᱥᱟᱠᱟᱢᱮᱢ ᱧᱟᱢᱟ, ᱟᱢ ᱜᱮ ᱫᱷᱩᱲᱟᱹᱢ ᱧᱟᱢᱟ, ᱟᱢ ᱜᱮ ᱚᱠᱥᱤᱡᱮᱱ ᱧᱟᱢᱟ, ᱟᱢ ᱜᱮ ᱥᱮᱱᱮᱨ ᱞᱚᱫᱲᱟ ᱫᱟᱹᱛᱟᱹᱱᱤ ᱠᱚᱢ ᱧᱟᱢᱟ, ᱤᱧ ᱛᱚ ᱟᱨ ᱵᱟᱹᱧ ᱧᱟᱢᱟ ᱥᱮ᱾ ᱦᱮᱸ? ᱦᱮᱸ᱾ ᱢᱚᱱᱮ ᱠᱟᱜ ᱢᱮ ᱟᱢᱮᱢ ᱨᱚᱦᱚᱭ ᱠᱮᱫᱟ, ᱛᱚ ᱚᱱᱟ ᱫᱚ ᱤᱧᱤᱧ ᱧᱟᱢᱟ ᱠᱤᱪᱷᱩ? ᱦᱮᱸ? ᱚᱠᱚᱭ ᱨᱚᱦᱚᱭ ᱠᱟᱫᱟ ᱩᱱᱤ ᱧᱟᱢᱟ᱾ ᱦᱮᱸ, ᱛᱟᱦᱞᱮ ᱚᱱᱠᱟ ᱜᱮ ᱡᱟᱹᱦᱟᱹᱭ, ᱚᱱᱟ ᱜᱮ ᱫᱷᱚᱨᱚᱢ ᱫᱚ᱾ ᱡᱮᱢᱚᱱ ᱢᱚᱱᱮ ᱠᱟᱜ ᱢᱮ ᱢᱤᱫᱴᱟᱝ ᱠᱮᱞᱟᱥ ᱨᱮᱜᱮ 100 ᱡᱚᱱ ᱜᱤᱫᱽᱨᱟᱹ ᱠᱚ ᱯᱟᱲᱦᱟᱜᱼᱟ, ᱡᱚᱛᱚ ᱜᱮ ᱢᱤᱫᱴᱟᱝ ᱵᱳᱭ ᱜᱮᱠᱚ ᱯᱟᱲᱦᱟᱜᱼᱟ, ᱦᱮᱸ ᱥᱮ? ᱠᱤᱱᱛᱩ ᱧᱮᱞ ᱢᱮ ᱡᱚᱛᱚ ᱜᱤᱫᱽᱨᱟᱹ ᱜᱮ ᱤᱱᱟᱹ ᱵᱳᱭ ᱜᱮᱠᱚ ᱯᱟᱲᱦᱟᱜᱼᱟ, ᱢᱮᱱᱠᱷᱟᱱ ᱦᱟᱸᱜ 1 ᱱᱟᱢᱵᱟᱨ ᱨᱳᱞ ᱫᱚ ᱢᱤᱫᱴᱟᱝ ᱜᱤᱫᱽᱨᱟᱹ ᱜᱮᱭ ᱧᱟᱢᱟ ᱦᱟᱸᱜ, ᱤᱱᱟᱹ ᱚᱸᱰᱮ ᱠᱷᱚᱱ ᱜᱮ ᱱᱟᱢᱵᱟᱨ ᱫᱚ ᱩᱱᱤ ᱫᱚ ᱰᱷᱮᱨᱮ ᱨᱟᱠᱟᱵᱟ, ᱦᱮᱸ ᱥᱮ? ᱦᱮᱸ᱾ ᱚᱱᱠᱟ ᱜᱮ ᱟᱹᱛᱩ ᱨᱮ ᱧᱮᱞ ᱢᱮ ᱦᱟᱸᱜ, ᱢᱟᱹᱡᱷᱤ ᱟᱨ ᱯᱟᱨᱟᱱᱤᱠ ᱵᱚᱱ ᱵᱮᱱᱟᱣ ᱠᱚᱣᱟ, ᱩᱱᱟᱹᱜ ᱜᱟᱱ ᱜᱩᱱᱤ ᱜᱩᱨᱩ ᱵᱚᱱ ᱛᱟᱦᱮᱱᱟ, ᱢᱟᱹᱡᱷᱤ ᱫᱚ ᱢᱤᱫᱴᱤᱡ ᱜᱮᱠᱚ ᱵᱮᱱᱟᱣᱮᱭᱟ ᱥᱮ? ᱦᱮᱸ᱾ ᱦᱮᱸ? ᱦᱮᱸ᱾ ᱟᱫᱚ ᱟᱵᱚᱨᱮᱱ ᱢᱟᱹᱡᱷᱤ ᱵᱟᱵᱟ ᱠᱚ, ᱯᱟᱨᱜᱟᱱᱟ ᱠᱚ ᱫᱚ ᱢᱟᱹᱡᱷᱤ ᱟᱹᱨᱤ ᱛᱮᱵᱚᱱ ᱛᱟᱲᱟᱢ ᱠᱟᱱᱟ᱾ ᱵᱟᱝ, ᱢᱟᱹᱡᱷᱤ ᱟᱹᱨᱤ ᱛᱮᱫᱚ ᱵᱟᱵᱚᱱ ᱛᱟᱲᱟᱢ ᱠᱟᱱᱟ, ᱥᱟᱹᱨᱤ ᱫᱷᱚᱨᱚᱢ ᱟᱹᱨᱤ ᱛᱮ᱾ ᱥᱟᱹᱨᱤ ᱫᱷᱚᱨᱚᱢ ᱟᱹᱨᱤ ᱛᱮ ᱢᱤᱫᱴᱮᱱ ᱢᱟᱹᱡᱷᱤ ᱨᱮᱱ ᱢᱤᱫᱴᱮᱱ ᱦᱚᱲ ᱵᱚᱱ ᱵᱮᱱᱟᱣ ᱠᱟᱫᱟ, ᱩᱱᱤ ᱢᱟᱹᱡᱷᱤ ᱵᱚᱱ ᱢᱮᱛᱟᱭ ᱠᱟᱱᱟ᱾ ᱚᱱᱟ ᱫᱚ ᱢᱟᱹᱡᱷᱤ ᱟᱹᱨᱤ ᱫᱚ ᱪᱮᱫᱟᱜ ᱦᱩᱭᱩᱜᱼᱟ? ᱚᱱᱟ ᱫᱚ ᱥᱟᱹᱨᱤ ᱫᱷᱚᱨᱚᱢ ᱟᱹᱨᱤ ᱛᱮ ᱩᱱᱤ ᱛᱟᱲᱟᱢ ᱦᱚᱪᱚᱭᱮᱫ ᱵᱚᱱᱟᱭ᱾ ᱥᱟᱹᱨᱤ ᱫᱷᱚᱨᱚᱢ ᱟᱹᱨᱤ ᱛᱟᱲᱟᱢ ᱞᱟᱹᱜᱤᱫ ᱢᱤᱫᱴᱤᱡ ᱛᱚ ᱰᱟᱭᱵᱷᱟᱨ ᱫᱚᱨᱠᱟᱨᱚᱜᱼᱟ᱾ ᱡᱟᱦᱟᱸᱭ ᱥᱟᱹᱨᱤ ᱫᱷᱚᱨᱚᱢ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱟᱹᱨᱤ ᱛᱮ ᱛᱟᱲᱟᱢ ᱦᱚᱪᱚ ᱵᱚᱱᱟ ᱟᱹᱛᱩ ᱨᱮ, ᱩᱱᱤ ᱫᱚ ᱢᱟᱹᱡᱷᱤ ᱵᱚᱱ ᱢᱮᱛᱟᱭ ᱠᱟᱱᱟ᱾ ᱟᱫᱚ ᱚᱱᱟ ᱫᱚ ᱟᱫᱚ ᱩᱱ ᱫᱚᱠᱚ ᱢᱮᱛᱟᱜ ᱠᱟᱱᱟ ᱢᱟᱹᱡᱷᱤ ᱟᱹᱨᱤ᱾ ᱤᱧ ᱫᱩᱧ ᱢᱮᱱᱫᱟ ᱵᱟᱝ ᱠᱟᱱᱟ, ᱚᱱᱟ ᱫᱚ ᱢᱟᱹᱡᱷᱤ ᱟᱹᱨᱤ ᱫᱚ ᱵᱟᱝ ᱠᱟᱱᱟ, ᱚᱱᱟ ᱫᱚ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱠᱟᱱᱟ᱾ ᱦᱮᱸ, ᱟᱫᱚ ᱛᱟᱦᱞᱮ ᱟᱫᱚ ᱚᱱᱮ ᱡᱮ ᱢᱮᱱᱫᱟ ᱢᱟᱹᱡᱷᱤ, ᱟᱫᱚ ᱢᱟᱹᱡᱷᱤ ᱦᱚᱯᱚᱱ᱾ ᱦᱮᱸ, ᱟᱫᱚ ᱟᱢ ᱫᱚ ᱪᱤᱠᱟᱹᱛᱮ ᱢᱟᱹᱡᱷᱤ ᱦᱩᱭᱱᱟ? ᱮᱸᱜᱟ ᱵᱟᱭ ᱦᱚᱯᱚᱱᱟᱭ ᱠᱷᱟᱱ, ᱮᱸᱜᱟ ᱦᱚᱯᱚᱱ ᱯᱚᱨᱮ ᱟᱯᱟ ᱦᱚᱯᱚᱱ ᱦᱩᱭᱩᱜᱼᱟ, ᱛᱟᱨᱯᱚᱨᱮ ᱛᱚ ᱢᱟᱹᱡᱷᱤ ᱦᱚᱯᱚᱱ᱾ ᱦᱮᱸ? ᱟᱫᱚ ᱩᱱᱤᱭᱟᱜ ᱫᱚᱨ ᱫᱚ ᱰᱷᱮᱨ ᱮᱱᱟ, ᱟᱫᱚ ᱫᱚᱨ ᱵᱚᱱ ᱵᱟᱲᱦᱟᱣ ᱠᱮᱫ ᱛᱟᱭ ᱠᱷᱟᱱ, ᱟᱫᱚ ᱩᱱᱤ ᱫᱚ ᱢᱮᱱᱫᱟᱭ, "ᱢᱟᱹᱡᱷᱤ ᱦᱚᱯᱚᱱ ᱠᱟᱹᱱᱟᱹᱧ, ᱢᱟᱹᱡᱷᱤ ᱟᱹᱨᱤ ᱛᱮ ᱛᱟᱲᱟᱢ ᱦᱩᱭᱩᱜᱼᱟ᱾" ᱢᱟᱹᱡᱷᱤ ᱟᱹᱨᱤ ᱛᱮᱫᱚ ᱪᱮᱫᱟᱜ ᱞᱮ ᱛᱟᱲᱟᱢᱟ? ᱟᱢ ᱢᱟᱹᱡᱷᱤ ᱯᱚᱫᱽ ᱫᱚ ᱵᱟᱝ ᱦᱚᱸᱞᱮ ᱫᱚᱦᱚ ᱫᱟᱲᱮᱭᱟᱛᱟᱢᱟ᱾ ᱟᱢ ᱡᱩᱫᱤ ᱵᱷᱩᱞ ᱵᱷᱩᱛᱩᱲ ᱠᱟᱛᱮ ᱥᱚᱢᱟᱡᱮᱢ ᱪᱟᱞᱟᱣᱟ, ᱦᱮᱸ, ᱥᱚᱢᱟᱡᱽ ᱡᱚᱛᱚ ᱦᱚᱲ ᱛᱩᱞᱩᱡ ᱥᱟᱢᱚᱧᱡᱚᱥᱥᱚ ᱯᱩᱨᱱᱚ ᱵᱟᱢ ᱤᱭᱟᱹ, ᱛᱟᱦᱞᱮ ᱟᱢᱟᱜ ᱢᱟᱹᱡᱷᱤ ᱯᱚᱫᱽ ᱫᱚ ᱵᱟᱝ ᱞᱟᱜᱟᱣ, ᱥᱟᱹᱨᱤ ᱫᱷᱚᱨᱚᱢ ᱟᱹᱨᱤ ᱛᱮ ᱩᱱᱤ ᱵᱚᱱ ᱵᱚᱫᱚᱞ ᱫᱟᱲᱮᱭᱟᱭᱟ᱾ ᱵᱩᱡᱽ ᱫᱟᱢ? ᱱᱚᱜᱼᱚ ᱱᱟ ᱠᱚ ᱟᱵᱚ ᱢᱟᱱᱟᱣ ᱵᱟᱛᱟᱣ ᱦᱩᱭᱩᱜᱼᱟ᱾ ᱦᱮᱸ, ᱱᱚᱜᱼᱚᱭ ᱟᱸᱡᱚᱢ ᱜᱚᱢᱠᱮ᱾ ᱦᱮᱸ, ᱦᱮᱸ, ᱦᱮᱸ᱾ ᱚᱱᱟ ᱠᱚᱢᱟ ᱡᱚᱛᱚ ᱜᱚᱵᱮᱥᱚᱱᱟ ᱛᱮᱧ ᱟᱸᱡᱚᱢ ᱠᱟᱜ ᱛᱟᱢ᱾ ᱤᱧ ᱫᱤᱱᱟᱹᱢ ᱫᱤᱱᱤᱧ ᱟᱸᱡᱚᱢᱟ, ᱫᱤᱱᱟᱹᱢ ᱫᱤᱱᱤᱧ ᱟᱸᱡᱚᱢᱟ ᱟᱢᱟᱜ ᱠᱟᱹᱦᱱᱤ᱾ ᱟᱪᱪᱷᱟ, ᱟᱪᱪᱷᱟ᱾ ᱛᱚᱵᱮ ᱛᱮᱦᱮᱧ ᱫᱚᱧ ᱯᱷᱳᱱ ᱟᱲᱚ ᱠᱮᱫ ᱜᱮᱭᱟ᱾ ᱛᱚ ᱱᱚᱜᱼᱚᱭ ᱨᱟᱱ ᱨᱮᱦᱮᱫ ᱨᱮᱭᱟᱜ, ᱤᱧ ᱢᱟ ᱢᱟᱞᱫᱟ ᱡᱤᱞᱟᱹ ᱦᱚᱵᱤᱯᱩᱨ ᱛᱷᱟᱱᱟ ᱨᱮᱱ ᱦᱚᱲ ᱠᱟᱹᱱᱟᱹᱧ, ᱱᱚᱨᱥᱤᱝ ᱵᱟᱴᱤ ᱧᱩᱛᱩᱢ᱾ ᱪᱮᱫ? ᱢᱟᱞᱫᱟ ᱡᱤᱞᱟᱹ ᱦᱚᱵᱤᱯᱩᱨ ᱛᱷᱟᱱᱟ, ᱦᱮᱸ᱾ ᱦᱮᱸ, ᱱᱚᱨᱥᱤᱝ ᱵᱟᱴᱤ ᱟᱛᱳ, ᱛᱟᱨ ᱢᱟᱱᱮ ᱜᱨᱟᱢ᱾ ᱦᱮᱸ᱾ ᱟᱫᱚ ᱡᱮ ᱨᱟᱱ ᱡᱮᱢ ᱛᱮᱭᱟᱨᱮᱫ ᱠᱟᱱ, ᱱᱚᱣᱟ ᱡᱮ ᱚᱱᱛᱚᱨ ᱛᱟᱞᱟᱛᱮ ᱜᱩᱱᱟᱹᱱᱚᱜ ᱠᱟᱱᱟ, ᱟᱞᱮ ᱥᱮᱫ ᱦᱚᱸ ᱩᱭᱦᱟᱹᱨᱮᱫ ᱠᱟᱱ ᱞᱮ, ᱪᱤᱠᱟ ᱛᱮᱞᱮ ᱧᱟᱢ ᱫᱟᱲᱮ ᱠᱮᱭᱟ ᱨᱟᱱ? ᱨᱟᱱ ᱫᱚᱯᱮ ᱧᱟᱢᱟ, ᱯᱩᱨᱟᱹ ᱢᱟᱞᱫᱟ ᱡᱮᱞᱟ ᱠᱚᱢᱤᱴᱤ 7 ᱛᱷᱮᱠᱮ 10 ᱡᱚᱱ ᱨᱮᱱᱟᱜ ᱵᱮᱱᱟᱣ ᱯᱮ᱾ ᱥᱚᱵᱷᱟᱯᱚᱛᱤ ᱥᱮ ᱮᱠᱞᱟ ᱮᱠᱞᱟ ᱫᱚ ᱵᱟᱹᱧ ᱮᱢᱚᱜ ᱠᱟᱱᱟ, ᱵᱩᱡᱽ ᱫᱟᱢ? ᱦᱮᱸ, ᱚᱱᱟᱜᱤᱧ ᱠᱩᱞᱤ ᱡᱚᱝᱟᱜ ᱠᱟᱱᱟ, ᱪᱮᱫ ᱞᱮᱠᱟ ᱛᱮᱞᱮ ᱧᱟᱢ ᱠᱮᱭᱟ? ᱟᱫᱚ ᱚᱱᱟ ᱠᱚᱢᱤᱴᱤ ᱵᱮᱱᱟᱣ ᱞᱮᱠᱷᱟᱡ ᱫᱚ ᱚᱱᱟ ᱥᱚᱵᱷᱟᱯᱚᱛᱤ ᱥᱮᱠᱨᱮᱴᱟᱨᱤ ᱢᱤᱫ ᱫᱷᱟᱣ ᱦᱤᱡᱩᱜ ᱦᱩᱭᱩᱜᱼᱟ, ᱚᱱᱟ ᱨᱮᱡᱩᱞᱮᱥᱚᱱ ᱦᱩᱭᱩᱜᱼᱟ ᱡᱮ ᱟᱞᱮ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱯᱤ ᱵᱳᱨᱰ ᱨᱮᱭᱟᱜ ᱥᱟᱱᱛᱟᱲ ᱢᱮᱰᱤᱥᱤᱱ ᱢᱟᱞᱫᱟ ᱡᱮᱞᱟ ᱠᱚᱢᱤᱴᱤ ᱞᱮ ᱵᱮᱱᱟᱣ ᱠᱮᱫᱟ, ᱟᱯᱮᱭᱟᱜ ᱟᱫᱷᱟᱨ ᱠᱟᱨᱰ ᱠᱚ, ᱵᱷᱳᱴᱟᱨ ᱠᱟᱨᱰ ᱠᱚ, ᱪᱷᱚᱵᱤ ᱠᱚ ᱨᱮᱡᱩᱞᱮᱥᱚᱱ ᱠᱟᱛᱮ ᱟᱹᱜᱩᱭ ᱦᱩᱭᱩᱜᱼᱟ᱾ ᱦᱮᱸ, ᱚᱱᱟᱜᱮ ᱵᱟᱰᱟᱭ ᱨᱮᱭᱟᱜ ᱠᱷᱚᱵᱚᱨ ᱵᱚᱞᱮ, ᱵᱟᱠᱷᱟᱡ ᱫᱚ ᱟᱢᱟᱜ ᱜᱚᱞᱯᱚ ᱟᱸᱡᱚᱢ ᱛᱮᱢᱟ ᱨᱮᱸᱜᱮᱡᱚᱜ ᱠᱟᱱ ᱜᱮ᱾ ᱨᱟᱱ ᱨᱮᱭᱟᱜ ᱚᱱᱟ ᱵᱳᱭ ᱠᱚᱢ ᱩᱫᱩᱜ, ᱱᱤᱱᱟᱹᱜ ᱪᱮᱫ ᱪᱮᱫ ᱠᱚ ᱨᱳᱜᱽ ᱪᱟᱵᱟᱜᱼᱟ, ᱱᱚᱜᱼᱚ ᱱᱚᱣᱟ ᱠᱚ ᱨᱮᱭᱟᱜ ᱠᱟᱹᱦᱱᱤ ᱞᱮ ᱟᱸᱡᱚᱢ ᱮᱫᱟ ᱛᱚ, ᱤᱧ ᱦᱚᱧ ᱟᱸᱡᱚᱢ ᱮᱫᱟ᱾ ᱡᱚᱛᱚ ᱦᱚᱲ ᱵᱟᱠᱚ ᱟᱸᱡᱚᱢᱮᱫ ᱨᱮᱦᱚᱸ, ᱱᱚᱣᱟ ᱫᱚ ᱯᱨᱚᱪᱟᱨ ᱦᱩᱭᱩᱜᱼᱟ ᱱᱚᱛᱮ᱾ ᱛᱟᱨᱯᱚᱨᱮ ᱨᱟᱱ ᱨᱮᱱᱟᱜ ᱵᱳᱭ ᱯᱮ ᱧᱟᱢᱟ, ᱯᱤ ᱵᱳᱨᱰᱤᱝ ᱥᱟᱱᱛᱟᱲ ᱢᱮᱰᱤᱥᱤᱱ ᱨᱮᱱᱟᱜ ᱨᱟᱱ, ᱫᱷᱚᱨᱚᱢ ᱨᱮᱱᱟᱜ ᱨᱟᱱ, ᱦᱮᱸ, ᱯᱚᱛᱨᱤᱠᱟ ᱯᱮ ᱧᱟᱢᱟ, ᱟᱹᱰᱤ ᱠᱤᱪᱷᱩ ᱯᱮ ᱧᱟᱢᱟ᱾ ᱥᱟᱹᱨᱤ ᱫᱷᱚᱨᱚᱢ ᱨᱮᱱᱟᱜ ᱠᱮᱞᱮᱱᱰᱟᱨ ᱯᱮ ᱧᱟᱢᱟ, ᱥᱟᱹᱨᱤ ᱫᱷᱚᱨᱚᱢ ᱨᱮᱱᱟᱜ ᱵᱳᱭ ᱠᱚ, ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮᱱᱟᱜ ᱵᱳᱭ ᱠᱚᱯᱮ ᱧᱟᱢᱟ, ᱦᱮᱸ, ᱥᱟᱹᱨᱤ ᱫᱷᱚᱨᱚᱢ ᱥᱟᱹᱨᱤ ᱠᱷᱚᱵᱚᱨ ᱯᱚᱛᱨᱤᱠᱟ ᱯᱮ ᱧᱟᱢᱟ, ᱟᱹᱰᱤ ᱠᱤᱪᱷᱩ ᱯᱮ ᱧᱟᱢᱟ᱾ ᱟᱫᱚ ᱱᱚᱣᱟ ᱨᱮᱫᱚ ᱚᱱᱮ ᱛᱚᱧ ᱢᱮᱱᱫᱟ, ᱪᱮᱞᱟ ᱜᱮ ᱵᱟᱠᱚ ᱪᱮᱞᱟᱜ ᱠᱟᱱᱟ, ᱡᱚᱛᱚ ᱜᱮ ᱜᱩᱨᱩ ᱠᱟᱛᱮ ᱚᱲᱟᱜ ᱨᱮᱠᱚ ᱫᱩᱲᱩᱵ ᱟᱠᱟᱱᱟ, ᱯᱟᱥᱟᱱ ᱟᱠᱟᱱᱟ ᱠᱚ᱾ ᱢᱟᱱᱮ ᱪᱮᱞᱟ ᱞᱮᱱᱠᱷᱟᱱ ᱜᱮᱛᱚ ᱚᱱᱠᱟ ᱠᱟᱹᱢᱤ ᱦᱩᱭᱩᱜᱼᱟ᱾ ᱤᱧ ᱫᱚ ᱟᱭᱢᱟᱧ ᱧᱮᱞ ᱵᱟᱲᱟ ᱠᱮᱫᱟ, ᱟᱭᱢᱟ ᱵᱚᱪᱷᱚᱨ ᱥᱟᱞᱠᱷᱟᱱᱟ ᱦᱚᱸ ᱫᱟᱬᱟ ᱟᱠᱟᱫᱟᱹᱧ᱾ ᱫᱟᱬᱟ ᱫᱟᱬᱟ ᱛᱮ ᱩᱱᱤ ᱫᱚ ᱢᱩᱸᱰᱟᱹ ᱰᱟᱦᱟᱨ ᱛᱮ ᱤᱫᱤᱭᱤᱫᱤᱧ ᱠᱟᱱᱟ, ᱚᱱᱟᱛᱮ ᱤᱧ ᱫᱚᱧ ᱯᱟᱹᱪ ᱨᱩᱣᱟᱹᱲ ᱮᱱᱟ᱾ ᱪᱟᱞᱟᱣ ᱴᱷᱤᱠ ᱞᱮᱱᱟᱞᱮ ᱟᱞᱮ ᱟᱛᱳ ᱴᱚᱞᱟ ᱨᱮᱱ ᱜᱚᱴᱟ ᱜᱮ᱾ ᱟᱫᱚ ᱠᱤᱪᱷᱩ ᱠᱤᱪᱷᱩ ᱦᱚᱲ ᱫᱚᱠᱚ ᱪᱟᱞᱟᱣ ᱠᱟᱱᱟ, ᱡᱷᱟᱱᱰᱟ ᱠᱚᱠᱚ ᱚᱲᱟᱜ ᱟᱛᱳ ᱨᱟᱪᱟ ᱨᱮᱠᱚ ᱵᱤᱫ ᱵᱟᱲᱟ ᱠᱮᱫᱟ᱾ ᱤᱧ ᱫᱚᱧ ᱢᱮᱱᱫᱟ, ᱧᱮᱞ ᱵᱟᱲᱟ ᱠᱟᱜ ᱨᱮᱜᱮ ᱚᱠᱟᱴᱟᱜ ᱛᱮ ᱪᱟᱞᱟᱜ ᱦᱩᱭᱩᱜᱼᱟ? ᱦᱮᱸ᱾ ᱤᱧ ᱦᱚᱲ ᱠᱟᱱ ᱥᱟᱶᱛᱟᱞ ᱠᱟᱹᱱᱟᱹᱧ᱾ ᱟᱯᱮ ᱫᱚ ᱵᱚᱨᱚᱝ ᱨᱟᱪᱟ ᱨᱮ ᱥᱟᱹᱨᱤ ᱫᱷᱚᱨᱚᱢ ᱥᱟᱨᱡᱚᱢ ᱫᱟᱨᱮ ᱫᱟᱨᱮᱭ ᱯᱮ, ᱚᱱᱟ ᱵᱚᱨᱚᱝ ᱩᱢᱩᱞ ᱦᱚᱸᱯᱮ ᱧᱟᱢᱟ, ᱫᱟᱹᱛᱟᱹᱱᱤ ᱠᱚ, ᱥᱟᱠᱟᱢ ᱠᱚᱦᱚᱸ᱾ ᱦᱮᱸ᱾ ᱦᱮᱸ᱾ ᱡᱷᱟᱱᱰᱟ ᱫᱚ ᱦᱟᱱᱮ ᱨᱟᱡᱽᱱᱤᱛᱤ ᱦᱚᱲ ᱠᱚ ᱵᱤᱫ ᱵᱟᱲᱟᱭᱟ᱾ ᱡᱟᱦᱟᱸᱭ ᱠᱚ ᱯᱟᱨᱴᱤᱭᱟᱠᱚ, ᱯᱟᱨᱴᱤ ᱨᱮᱱᱟᱜ ᱡᱷᱟᱱᱰᱟ ᱠᱚᱠᱚ ᱵᱤᱫ ᱦᱚᱪᱚ ᱢᱮᱭᱟ᱾ ᱫᱷᱚᱨᱚᱢ ᱨᱮᱱᱟᱜ, ᱟᱵᱚ ᱫᱚ ᱥᱟᱹᱨᱤ ᱫᱷᱚᱨᱚᱢ ᱨᱮᱱᱟᱜ ᱡᱷᱟᱱᱰᱟ ᱫᱚ ᱢᱚᱱᱮ ᱠᱟᱜ ᱢᱮ, ᱚᱱᱟ ᱥᱟᱨᱡᱚᱢ ᱫᱟᱨᱮ ᱵᱤᱫ ᱡᱚᱝ ᱟᱢ ᱠᱷᱟᱱ, ᱚᱱᱟ ᱫᱚ ᱫᱤᱱᱟᱹᱢ ᱢᱟᱨᱟᱝ ᱵᱩᱨᱩ ᱡᱟᱦᱮᱨ ᱧᱩᱛᱩᱢ ᱛᱮ ᱫᱟᱜ ᱫᱩᱞᱟᱜ ᱢᱮ, ᱵᱚᱸᱜᱟ ᱵᱩᱨᱩᱣᱟᱜ ᱢᱮ, ᱦᱟᱨᱟᱜᱼᱟ ᱵᱩᱨᱩᱜᱼᱟ, ᱚᱱᱟ ᱯᱷᱚᱞᱮᱢ ᱧᱟᱢᱟ, ᱯᱷᱩᱞᱮᱢ ᱧᱟᱢᱟ, ᱫᱟᱨᱮ ᱱᱟᱹᱲᱤ ᱥᱟᱠᱟᱢᱮᱢ ᱧᱟᱢᱟ, ᱫᱷᱩᱲᱟᱹ ᱠᱚᱦᱚᱸᱢ ᱧᱟᱢᱟ ᱦᱟᱨᱟ ᱵᱩᱨᱩ ᱞᱮᱱᱠᱷᱟᱱ᱾ ᱟᱞᱮ ᱫᱚ, ᱤᱧ ᱫᱚ ᱚᱱᱠᱟᱧ ᱠᱟᱹᱢᱤ ᱠᱟᱱᱟ, ᱵᱩᱡᱽ ᱫᱟᱢ᱾ ᱟᱨ ᱚᱱᱮ ᱵᱟᱨ ᱵᱮᱞᱟ ᱥᱮᱛᱟᱜ ᱵᱷᱳᱨ ᱛᱮ ᱵᱮᱲᱟ ᱨᱟᱠᱟᱵ ᱞᱟᱦᱟ ᱨᱮᱞᱮ ᱚᱬᱦᱮᱭᱟ, ᱟᱨ ᱟᱹᱭᱩᱵ ᱥᱤᱸᱜᱟᱹᱲ ᱵᱮᱲᱟ, ᱵᱩᱡᱽ ᱫᱟᱢ᱾ ᱟᱪᱪᱷᱟ, ᱤᱧ ᱢᱟ ᱠᱤᱪᱷᱩ ᱠᱤᱪᱷᱩ ᱚᱱᱚᱬᱦᱮ ᱢᱟ ᱵᱟᱹᱧ ᱵᱟᱲᱟᱭ, ᱛᱚᱵᱮ ᱤᱧ ᱫᱚ ᱤᱧ ᱞᱮᱠᱟᱛᱤᱧ ᱵᱟᱲᱟᱭᱟ᱾ ᱛᱚ ᱤᱧ ᱫᱚ ᱱᱚᱝᱠᱟᱧ ᱵᱟᱲᱟᱭᱟ, ᱚᱱᱟ ᱦᱚᱸᱧ ᱞᱟᱹᱭ ᱩᱛᱟᱹᱨ ᱟᱢᱟ᱾ ᱤᱧ ᱫᱚ ᱥᱚᱠᱟᱞ ᱦᱚᱸ ᱥᱮ ᱟᱹᱭᱩᱵ ᱦᱚᱸ, ᱦᱮᱸ, ᱢᱟᱱᱮ ᱢᱤᱫ ᱵᱟᱨ ᱠᱟᱹᱞᱤ ᱧᱩᱢ ᱠᱟᱛᱮ ᱜᱤᱧ ᱜᱤᱛᱤᱡᱼᱟ, ᱥᱮ ᱢᱤᱫ ᱵᱟᱨ ᱠᱟᱹᱞᱤ ᱧᱩᱢ ᱠᱟᱛᱮ ᱜᱤᱧ ᱵᱮᱨᱮᱫᱚᱜᱼᱟ᱾ ᱛᱚᱵᱮ ᱤᱧᱟᱹᱜ ᱫᱚ ᱱᱚᱝᱠᱟᱱᱟᱜ ᱠᱟᱱᱟ, ᱚᱱᱟ ᱦᱚᱸᱧ ᱞᱟᱹᱭ ᱩᱛᱟᱹᱨ ᱟᱢᱟ, ᱵᱩᱜᱤᱜ ᱠᱟᱱᱟ ᱥᱮ ᱵᱟᱹᱲᱤᱡᱚᱜ ᱠᱟᱱᱟ, ᱚᱱᱟ ᱦᱚᱸᱧ ᱞᱟᱹᱭ ᱩᱛᱟᱹᱨ ᱟᱢᱟ᱾ ᱤᱧᱟᱹᱜ ᱫᱚ ᱦᱩᱭᱩᱜ ᱠᱟᱱᱟ, ᱵᱟᱵᱟ ᱢᱟᱨᱟᱝ ᱵᱩᱨᱩ, ᱥᱮᱨᱢᱟ ᱨᱟᱡᱽ, ᱥᱤᱧ ᱪᱟᱸᱫᱚ, ᱫᱟᱞᱟ ᱠᱩᱞᱦᱤ, ᱢᱟᱹᱡᱷᱤ ᱦᱟᱲᱟᱢ, ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ ᱛᱩᱨᱩᱭ ᱠᱚ, ᱯᱟᱨᱜᱟᱱᱟ ᱠᱚ, ᱛᱮᱦᱮᱧ ᱟᱞᱮᱨᱮᱱ ᱜᱤᱫᱟᱹᱨ ᱠᱚ, ᱯᱤᱫᱟᱹᱨ ᱠᱚ, ᱜᱟᱹᱭ ᱰᱟᱝᱨᱟ ᱠᱚ, ᱢᱤᱦᱩ ᱢᱮᱨᱚᱢ ᱠᱚ, ᱟᱨ ᱟᱛᱳ ᱠᱚᱨᱮᱱ ᱡᱟ ᱡᱟᱵᱚᱛᱤ ᱡᱟᱛᱮ ᱢᱚᱡᱽ ᱵᱟᱲᱮ ᱱᱟᱯᱟᱭ ᱵᱟᱲᱮ ᱞᱮ ᱛᱟᱦᱮᱱ, ᱤᱱᱠᱟ ᱢᱮᱱ ᱠᱟᱛᱮᱧ ᱚᱱᱛᱚᱨ ᱛᱟᱞᱟᱛᱮᱧ ᱰᱚᱵᱚᱜᱟ ᱟᱨᱤᱧ ᱨᱟᱠᱟᱵᱚᱜᱼᱟ᱾ ᱦᱮᱸ, ᱤᱱᱟᱹ ᱠᱚᱜᱮ ᱟᱵᱚ ᱫᱚ, ᱤᱱᱟᱹ ᱠᱚ, ᱩᱱᱠᱩ ᱢᱟᱨᱟᱝ ᱵᱩᱨᱩ ᱡᱟᱦᱮᱨ ᱮᱨᱟ ᱤᱱᱠᱟᱹ ᱠᱚᱜᱮ ᱞᱟᱹᱭ ᱞᱮᱠᱷᱟᱱ ᱜᱮ᱾ ᱱᱮᱜᱼᱮ ᱱᱤᱭᱟᱹ ᱠᱚᱜᱮᱧ ᱠᱟᱹᱢᱤ ᱵᱟᱲᱟᱭᱟ᱾ ᱦᱮᱸ᱾ ᱤᱧ ᱫᱚ ᱦᱚᱲ ᱥᱚᱸᱜᱮ ᱦᱚᱭᱛᱳ ᱵᱟᱝ ᱢᱚᱛᱟᱢᱚᱛᱚᱜ ᱠᱟᱱ ᱛᱤᱧᱟᱹ, ᱟᱛᱳ ᱨᱮᱱ ᱢᱟ ᱥᱟᱨᱱᱟ ᱛᱮᱠᱚ ᱵᱚᱞᱚ ᱪᱟᱵᱟᱭᱮᱱ᱾ ᱤᱧ ᱫᱚ ᱮᱠᱞᱟ ᱜᱤᱧ ᱵᱩᱡᱷᱟᱹᱣ ᱮᱫᱟ, ᱛᱚᱵᱮᱧ ᱧᱟᱢᱮᱫ ᱢᱤᱭᱟᱹᱧ ᱠᱩᱠᱢᱩ ᱛᱮ, ᱥᱚᱯᱱᱚ ᱛᱮ, ᱜᱚᱞᱯᱚ ᱛᱮ᱾ ᱦᱮᱸ, ᱟᱫᱚ ᱮᱠᱷᱚᱱ ᱚᱱᱮ ᱛᱚ ᱟᱵᱚᱣᱟᱜ ᱥᱟᱹᱨᱤ ᱫᱷᱚᱨᱚᱢ ᱫᱚ ᱢᱟᱱᱮ ᱰᱮᱵᱷᱞᱚᱯ ᱵᱟᱝ ᱰᱮᱵᱷᱞᱚᱯ ᱟᱠᱟᱱᱟ ᱛᱚ, ᱴᱟᱠᱟ ᱛᱮ, ᱯᱚᱭᱥᱟ ᱛᱮ, ᱫᱟᱞᱟᱱ ᱵᱟᱲᱤ ᱛᱮ, ᱜᱟᱹᱲᱤ ᱵᱟᱲᱤ ᱛᱮ, ᱡᱷᱟᱱᱰᱟ ᱡᱷᱟᱱᱰᱤ ᱛᱮ, ᱚᱱᱟᱛᱮ ᱟᱫᱚ ᱱᱚᱣᱟ ᱫᱚ ᱰᱮᱵᱷᱞᱚᱯ ᱥᱟᱹᱨᱤ ᱫᱷᱚᱨᱚᱢ ᱫᱚᱠᱚ ᱢᱮᱛᱟᱜ ᱠᱟᱱᱟ ᱮᱲᱮ ᱫᱷᱚᱨᱚᱢ᱾ ᱦᱮᱸ, ᱚᱱᱟᱛᱮ ᱟᱵᱚᱨᱮᱱ ᱥᱟᱱᱛᱟᱲ ᱠᱚ ᱮᱴᱟᱜ ᱞᱳᱵᱷ ᱞᱟᱞᱚᱪ ᱛᱮᱠᱚ ᱞᱚᱵᱷᱟᱜ ᱠᱟᱱᱛᱮ, ᱦᱮᱸ, ᱟᱨ ᱪᱟᱞᱟᱜ ᱠᱟᱱᱟ ᱠᱚ, ᱟᱫᱚᱢ ᱪᱤᱠᱟᱹ ᱠᱚᱣᱟ? ᱚᱱᱟ ᱦᱚᱸ ᱫᱷᱚᱨᱚᱢ, ᱚᱱᱟ ᱫᱚ ᱚᱱᱠᱟ ᱰᱮᱵᱷᱞᱚᱯ ᱫᱷᱚᱨᱚᱢ ᱨᱮᱠᱚ ᱪᱟᱞᱟᱜ ᱠᱟᱱᱟ ᱠᱚ᱾ ᱟᱨ ᱟᱵᱚ ᱫᱚ ᱥᱟᱹᱨᱤ ᱫᱷᱚᱨᱚᱢ ᱥᱟᱱᱛᱟᱲ ᱨᱮᱫᱚ ᱠᱳᱱᱳ ᱰᱮᱵᱷᱞᱚᱯ ᱵᱟᱹᱱᱩᱜᱼᱟ᱾ ᱠᱟᱨᱚᱱ ᱦᱚᱲ ᱴᱷᱮᱱ ᱢᱩᱱᱤᱥ ᱵᱟᱢ ᱠᱷᱟᱴᱟᱣ ᱞᱮᱱᱠᱷᱟᱱ, ᱢᱚᱦᱟᱨᱟᱥᱴᱨᱚ, ᱫᱤᱞᱞᱤ, ᱫᱷᱟᱠᱟ ᱵᱟᱢ ᱪᱟᱞᱟᱣ ᱞᱮᱱᱠᱷᱟᱱ, ᱞᱟᱡ ᱵᱟᱝ ᱪᱟᱞᱟᱜ ᱠᱟᱱᱟ᱾ ᱟᱫᱚ ᱠᱚ ᱢᱮᱱᱟ ᱠᱚ, ᱥᱟᱹᱨᱤ ᱫᱷᱚᱨᱚᱢ ᱫᱚ ᱪᱮᱫ ᱢᱮᱱᱟᱜᱼᱟ? ᱟᱫᱚ ᱠᱤᱪᱷᱩ ᱠᱤᱪᱷᱩ ᱢᱟ ᱱᱚᱣᱟ ᱡᱮ ᱪᱟᱞᱟᱣ ᱵᱟᱲᱟ ᱞᱮᱱ, ᱩᱱᱤ ᱥᱟᱞᱠᱷᱟᱱ ᱢᱟ ᱪᱟᱢᱪᱟᱭ ᱠᱩᱞ ᱠᱚᱣᱟ, ᱜᱟᱢᱪᱷᱟ ᱥᱟᱵ ᱠᱟᱛᱮ ᱯᱟᱭᱥᱟ ᱩᱴᱷᱟᱹᱣ, ᱯᱟᱭᱥᱟ ᱞᱮ ᱜᱚᱵᱚᱞᱟ ᱵᱟᱲᱟᱣᱟᱫᱮ ᱜᱮ, ᱟᱭᱢᱟ ᱯᱟᱭᱥᱟ ᱩᱱᱤ ᱫᱚ ᱠᱟᱱ ᱛᱟᱦᱮᱱᱟ᱾ ᱟᱭᱟᱜ ᱵᱟᱝ ᱫᱚ ᱥᱚᱝᱥᱟᱨᱤᱠ ᱠᱟᱡᱽ ᱨᱮ ᱞᱟᱜᱟᱣ, ᱵᱟᱝ ᱫᱚ ᱥᱚᱢᱟᱡᱽ ᱠᱟᱡᱽ ᱨᱮ ᱞᱟᱜᱟᱣ, ᱪᱤᱠᱟᱹᱛᱮᱢ ᱵᱩᱡᱷᱟᱹᱣᱟ ᱟᱢ ᱫᱚ? ᱟᱫᱚ ᱛᱤᱱᱟᱹᱜ ᱠᱟᱛᱮ ᱯᱮ ᱮᱢᱟᱭ ᱠᱟᱱ ᱛᱟᱦᱮᱱᱟ? ᱛᱤᱱᱟᱹᱜ ᱠᱟᱛᱮᱢ ᱮᱢᱟᱭᱟ? ᱚᱱᱮ ᱩᱱᱤᱭᱟᱜ ᱟᱱᱫᱳᱞᱚᱱ ᱞᱮ ᱪᱟᱞᱟᱜ ᱠᱟᱱ ᱛᱟᱦᱮᱱᱟ᱾ ᱚᱠᱚᱭ 20 ᱴᱟᱠᱟ ᱠᱷᱚᱡ ᱮᱦᱚᱵ ᱠᱟᱛᱮ ᱡᱟᱢ ᱫᱟᱲᱮᱭᱟᱜᱼᱟ᱾ ᱱᱚᱜᱼᱚᱭ ᱵᱚᱞᱮ ᱥᱮᱸᱜᱮᱞ ᱚᱵᱷᱤᱡᱟᱱ ᱨᱮᱱ ᱢᱟᱹᱞᱤᱠ ᱠᱟᱱ ᱛᱟᱵᱚᱱᱟᱭ, ᱱᱩᱭ ᱵᱚ ᱜᱚᱲᱚᱣᱟᱭᱟ, ᱟᱵᱚ ᱵᱟᱠᱷᱨᱟ ᱦᱟᱱᱟᱭ ᱠᱟᱹᱢᱤᱭᱮᱫᱟ, ᱱᱚᱣᱟᱭ ᱠᱟᱹᱢᱤᱭᱮᱫᱟ᱾ ᱱᱚᱜᱼᱚ ᱱᱚᱝᱠᱟ ᱮᱲᱮ ᱞᱮᱯᱚᱜ ᱠᱟᱜ ᱞᱮᱭᱟ᱾ ᱟᱫᱚ ᱟᱫᱚᱢ ᱦᱚᱲ ᱫᱚᱠᱚ ᱞᱮᱯᱚᱜ ᱠᱟᱱ ᱜᱮᱭᱟ, ᱟᱫᱚ ᱤᱧ ᱫᱚ ᱵᱟᱹᱧ ᱞᱮᱯᱚᱜ ᱠᱟᱱᱟ᱾ ᱚ᱾ ᱟᱫᱚ ᱞᱮᱯᱚᱜ ᱞᱮᱯᱚᱜ ᱛᱮᱢ ᱠᱷᱟᱯᱚᱜ ᱦᱚᱪᱚᱭᱮᱱᱟ ᱥᱮ ᱪᱮᱫ? ᱠᱷᱟᱵᱚᱜ ᱪᱮᱫ ᱛᱮ ᱢᱟᱧ ᱢᱮᱱᱮᱫ ᱠᱟᱱ, ᱩᱱᱤ ᱴᱷᱮᱡ ᱫᱚ ᱵᱟᱹᱧ ᱠᱷᱟᱵᱚ ᱦᱚᱪᱚᱜᱼᱟ᱾ ᱟᱫᱚᱧ ᱢᱮᱱᱫᱟ, ᱚᱱᱟ ᱡᱚᱛᱚ ᱫᱷᱚᱨᱚᱢ ᱜᱮ ᱚᱱᱠᱟᱱᱟ, ᱞᱮᱯᱚᱜ ᱞᱮᱯᱚᱜ ᱠᱷᱟᱯᱚᱜ ᱦᱚᱪᱚ ᱜᱮ ᱥᱟᱹᱨᱤ ᱫᱷᱚᱨᱚᱢ ᱠᱟᱱᱟ᱾ ᱠᱷᱟᱹᱞᱤ ᱞᱮᱯᱚ ᱞᱮᱯᱚ ᱛᱮ ᱠᱷᱟᱯᱚ ᱪᱟᱵᱟ ᱠᱤᱫᱤᱧ ᱫᱚ᱾ ᱟᱫᱚ ᱚᱱᱟ ᱠᱚᱜᱮ ᱫᱷᱚᱨᱚᱢ ᱫᱚ, ᱡᱟᱦᱟᱸᱴᱟᱜ ᱮᱢ ᱠᱷᱟᱯᱚ ᱦᱚᱪᱚᱜᱼᱟ, ᱚᱱᱟ ᱠᱚᱜᱮ ᱫᱷᱚᱨᱚᱢ ᱫᱚ᱾ ᱠᱟᱨᱚᱱ ᱥᱟᱹᱨᱤ ᱫᱷᱚᱨᱚᱢ ᱫᱚ ᱚᱱᱠᱟ ᱞᱮᱯᱚᱜ ᱞᱮᱯᱚᱜ ᱠᱷᱟᱯᱚᱜ ᱫᱚ ᱵᱟᱹᱱᱩᱜᱼᱟ᱾ ᱵᱟᱝ, ᱟᱫᱚ ᱚᱱᱮ ᱚᱱᱠᱟ ᱜᱮ ᱡᱟᱦᱟᱸ ᱴᱷᱮᱡ ᱧᱮᱞ ᱢᱮ, ᱚᱱᱟ ᱡᱮᱢᱚᱱ ᱟᱵᱚ ᱵᱟᱨ ᱵᱮᱞᱟ ᱵᱚᱱ ᱡᱚᱢ ᱮᱫᱟ, ᱦᱮᱸ? ᱦᱮᱸ᱾ ᱡᱟᱦᱟᱸ ᱠᱷᱚᱡ ᱜᱮ ᱡᱚᱜᱟᱲ ᱠᱟᱛᱮᱫ, ᱢᱟᱱᱮ, ᱞᱟᱡ ᱨᱮᱫᱚ ᱵᱚᱱ ᱥᱟᱸᱵᱟᱣᱮᱫ ᱜᱮᱭᱟ, ᱦᱮᱸ? ᱦᱮᱸ᱾ ᱱᱩᱭ ᱥᱟᱞᱠᱷᱟᱱ ᱵᱟᱹᱵᱩ ᱞᱮᱠᱟ ᱥᱮᱸᱜᱮᱞ ᱚᱵᱷᱤᱡᱟᱱ ᱠᱟᱱᱟ, ᱢᱟᱱᱮ, ᱞᱟᱡ ᱨᱮ ᱥᱮᱸᱜᱮᱞ ᱡᱩᱞᱩᱜ ᱠᱟᱱᱟ, ᱚᱸᱰᱮ ᱥᱮᱸᱜᱮᱞᱮ ᱠᱷᱟᱹᱲ ᱠᱟᱫᱟ᱾ ᱵᱩᱡᱽ ᱫᱟᱢ? ᱟᱫᱚ ᱱᱚᱰᱮ ᱡᱚᱠᱷᱚᱱᱮᱢ ᱠᱷᱟᱹᱲ ᱠᱟᱱᱟ, ᱞᱚ ᱛᱚᱨᱚᱡ ᱪᱟᱵᱟᱜ ᱠᱟᱱᱟ, ᱱᱚᱜᱼᱚᱭ ᱡᱚᱢᱟᱜ ᱵᱚᱱ ᱡᱚᱢ ᱮᱫᱟ ᱥᱮ, ᱦᱮᱸ? ᱦᱮᱸ᱾ ᱦᱮᱸ, ᱟᱫᱚ ᱚᱱᱟ ᱥᱮᱸᱜᱮᱞ ᱚᱵᱷᱤᱡᱟᱱ, ᱢᱟᱱᱮ, ᱞᱟᱡ ᱨᱮᱜᱮ ᱥᱮᱸᱜᱮᱞ ᱢᱮᱱᱟᱜᱼᱟ᱾ ᱟᱫᱚ ᱚᱱᱟ ᱥᱮᱸᱜᱮᱞ ᱛᱮ ᱟᱢ ᱛᱚ ᱵᱟᱨ ᱵᱮᱞᱟ ᱫᱚᱭ ᱡᱚᱢ ᱦᱚᱪᱚᱭᱮᱫ ᱢᱮᱭᱟ, ᱛᱚ ᱚᱸᱰᱮ ᱠᱷᱚᱨᱪᱟᱜ ᱠᱟᱱᱟ᱾ ᱛᱟᱦᱞᱮ ᱡᱟᱦᱟᱸ ᱫᱷᱚᱨᱚᱢ ᱨᱮᱜᱮᱢ ᱪᱟᱞᱟᱜ, ᱮᱴᱟᱜ ᱥᱟᱹᱨᱤ ᱫᱷᱚᱨᱚᱢ ᱵᱮᱜᱚᱨ ᱮᱴᱟᱜ ᱫᱷᱚᱨᱚᱢ ᱨᱮᱢ ᱪᱟᱞᱟᱣ ᱞᱮᱱᱠᱷᱟᱱ ᱚᱱᱠᱟ ᱞᱮᱯᱚᱜ ᱞᱮᱯᱚᱜ ᱠᱷᱟᱯᱚᱜ ᱦᱚᱪᱚᱜᱼᱟ᱾ ᱞᱮᱯᱚᱜ ᱞᱮᱯᱚᱜ ᱠᱟᱱᱟᱧ ᱠᱷᱟᱯᱚᱜ ᱠᱟᱱ᱾ ᱠᱟᱨᱚᱱ ᱚᱸᱰᱮ ᱫᱚ ᱠᱷᱚᱨᱪᱟ ᱞᱟᱜᱟᱜᱼᱟ ᱟᱨ ᱥᱚᱢᱚᱭ ᱮᱢᱟ ᱞᱟᱜᱟᱜᱼᱟ᱾ ᱛᱟᱦᱞᱮ ᱮᱴᱟᱜ ᱮᱴᱟᱜ ᱫᱷᱚᱨᱚᱢ ᱠᱚᱨᱮ ᱦᱚᱸ ᱧᱮᱞ ᱢᱮ, ᱦᱟᱸᱰᱮ ᱚᱱᱟ ᱨᱳᱵᱵᱟᱨ ᱨᱳᱵᱵᱟᱨ ᱠᱚ ᱫᱟᱹᱲᱟᱜ ᱠᱟᱱᱟ ᱥᱮ, ᱚᱸᱰᱮ ᱠᱷᱟᱯᱚ ᱦᱚᱪᱚᱜ ᱠᱟᱱᱟ ᱠᱚ ᱚᱸᱰᱮ᱾ ᱦᱮᱸ᱾ ᱱᱚᱛᱮ ᱦᱚᱸ, ᱱᱚᱛᱮ ᱢᱮᱱᱟᱜ ᱠᱚᱣᱟ, ᱚᱱᱟ ᱞᱮᱯᱚᱜ ᱞᱮᱯᱚᱜ ᱠᱷᱟᱯᱚᱜ ᱛᱮᱫ ᱟᱵᱤᱥᱠᱟᱨ ᱵᱟᱹᱱᱩᱜ ᱛᱮᱜᱮ ᱛᱮᱵᱚᱱ, ᱢᱟᱱᱮ, ᱟᱵᱚ ᱫᱚ ᱯᱩᱴᱩᱨ ᱫᱷᱚᱨᱚᱢ ᱨᱮᱵᱚᱱ ᱯᱟᱲᱟᱣ ᱟᱠᱟᱱᱟ᱾ ᱟᱫᱚ ᱚᱱᱟᱛᱮ ᱟᱫᱚ ᱤᱧ ᱦᱚᱧ ᱧᱮᱞ ᱮᱫᱟ, ᱚᱱᱠᱟ ᱜᱮ ᱤᱧ ᱦᱚᱧ ᱮᱡᱮᱱᱴ ᱠᱚᱧ ᱵᱷᱮᱡᱟ ᱠᱚᱣᱟ ᱟᱯᱮ ᱥᱮᱫ, ᱵᱩᱡᱽ ᱫᱟᱢ? ᱦᱮᱸ, ᱟᱫᱚ ᱚᱱᱮ ᱚᱱᱠᱟ ᱜᱟᱢᱪᱷᱟ ᱠᱚᱠᱚ ᱟᱛᱟᱝ ᱵᱟᱲᱟᱭᱟ, ᱵᱩᱡᱽ ᱫᱟᱢ? ᱦᱮᱸ᱾ ᱛᱟᱦᱚᱞᱮ ᱠᱷᱟᱱ ᱜᱮ ᱦᱟᱸᱜ ᱟᱯᱮ ᱦᱚᱸ ᱥᱟᱹᱨᱤ ᱫᱷᱚᱨᱚᱢ ᱦᱟᱸᱜ ᱩᱱᱱᱚᱛᱤ ᱦᱩᱭᱩᱜᱼᱟ᱾ ᱦᱮᱸ, ᱢᱤᱫ ᱪᱩᱯᱩᱫ ᱠᱟᱛᱮ ᱟᱯᱮ ᱫᱚ ᱪᱟᱣᱞᱮ ᱮᱢᱟ ᱠᱚᱯᱮ ᱥᱮ, ᱢᱤᱫ ᱪᱩᱯᱩᱫ ᱠᱟᱛᱮ᱾ ᱦᱮᱸ, ᱛᱟᱦᱚᱞᱮ ᱜᱮ ᱦᱟᱸᱜ ᱞᱮᱯᱚᱜ ᱞᱮᱯᱚᱜ ᱠᱷᱟᱯᱚᱜ ᱥᱟᱹᱨᱤ ᱫᱷᱚᱨᱚᱢ ᱨᱮ ᱦᱟᱸᱜ ᱯᱮ ᱯᱟᱲᱟᱣ ᱞᱮᱱᱠᱷᱟᱱ ᱟᱵᱚᱣᱟᱜ ᱥᱟᱹᱨᱤ ᱫᱷᱚᱨᱚᱢ ᱰᱮᱵᱷᱞᱚᱯ ᱦᱩᱭᱩᱜᱼᱟ᱾ ᱱᱚᱣᱟ ᱜᱤᱧ ᱩᱭᱦᱟᱹᱨ ᱵᱟᱲᱟᱭᱮᱫᱟ, ᱜᱤᱫᱟᱹᱨ ᱯᱤᱫᱟᱹᱨ ᱪᱮᱫ ᱞᱮᱠᱟᱱᱟᱜ ᱤᱧ ᱥᱤᱠᱷᱱᱟᱹᱛ ᱟᱠᱚ ᱠᱷᱟᱡ ᱡᱮ ᱡᱟᱦᱟᱸ ᱛᱤᱥᱚᱜ ᱱᱟᱯᱟᱭ ᱰᱟᱦᱟᱨ ᱨᱮᱠᱚ ᱛᱟᱲᱟᱢᱟ᱾ ᱱᱟᱯᱟᱭ ᱰᱟᱦᱟᱨ ᱢᱟᱱᱮ ᱚᱱᱟ ᱜᱮᱛᱚ, ᱚᱱᱟ ᱠᱚ ᱵᱟᱭ ᱠᱟᱹᱢᱤ ᱞᱮᱠᱷᱟᱡ ᱫᱚ ᱩᱱᱤ ᱫᱚ ᱠᱷᱟᱯᱚᱜ ᱫᱷᱚᱨᱚᱢ ᱨᱮᱜᱮ ᱵᱟᱭ ᱯᱟᱲᱟᱜᱼᱟ᱾ ᱟᱨ ᱠᱷᱟᱹᱞᱤ ᱤᱧ ᱠᱷᱟᱯᱚᱜ ᱦᱚᱪᱚᱜ ᱠᱟᱱ, ᱚᱱᱠᱟ ᱜᱤᱫᱽᱨᱟᱹ ᱠᱚ ᱠᱷᱟᱯᱚᱜ ᱦᱚᱪᱚᱜᱼᱟ᱾ ᱤᱧ ᱛᱟᱦᱮᱱ ᱨᱮᱜᱮ ᱵᱚᱞᱮ ᱰᱟᱦᱟᱨ ᱫᱚ ᱥᱚᱡᱷᱮ ᱠᱟᱜ ᱤᱧ ᱢᱮᱱ ᱠᱟᱜᱼᱟ᱾ ᱢᱟᱱᱮ ᱚᱠᱟ ᱥᱮᱫ ᱰᱟᱲᱟᱢ ᱠᱷᱟᱴᱟᱣ ᱚᱱᱛᱮ ᱜᱮᱛᱚ ᱫᱟᱜ ᱫᱚ ᱪᱟᱞᱟᱜᱼᱟ᱾ ᱟᱫᱚ ᱱᱚᱣᱟ ᱥᱟᱹᱨᱤ ᱫᱷᱚᱨᱚᱢ ᱜᱮ ᱢᱟᱱᱮ ᱡᱮ ᱚᱱᱠᱟᱱ ᱫᱷᱚᱨᱚᱢ ᱠᱟᱱᱟ, ᱚᱱᱟ ᱠᱷᱟᱯᱚᱜ ᱦᱚᱪᱚᱜ ᱜᱮᱭᱟᱢ᱾ ᱜᱤᱫᱽᱨᱟᱹ ᱨᱮᱱ ᱜᱤᱫᱽᱨᱟᱹ ᱨᱮᱦᱚᱸ ᱡᱟᱦᱟᱸ ᱥᱮᱫ ᱛᱮ ᱵᱟᱝ ᱡᱟᱦᱟᱸ ᱥᱮᱫ ᱛᱮᱜᱮ ᱠᱷᱟᱯᱚᱜ ᱦᱚᱪᱚᱜ ᱜᱮᱛᱟᱢᱟᱭ᱾ ᱵᱩᱡᱽ ᱫᱟᱢ? ᱟᱞᱚᱢ ᱢᱮᱱᱟ᱾ ᱟᱫᱚ ᱱᱤᱛᱚᱜ ᱰᱟᱲᱤᱧ ᱥᱚᱡᱷᱮ ᱠᱟᱜᱼᱟ᱾ ᱛᱚ ᱚᱱᱟᱛᱮ ᱟᱫᱚ ᱤᱧ ᱫᱚ ᱢᱟᱲᱟᱝ ᱨᱮᱜᱮ ᱱᱟᱜ ᱞᱮᱯᱚᱜ ᱞᱮᱯᱚᱜ ᱠᱷᱟᱯᱚᱜ ᱥᱟᱹᱨᱤ ᱫᱷᱚᱨᱚᱢ ᱫᱚᱧ ᱥᱮᱴᱤᱝ ᱴᱷᱤᱠ ᱠᱟᱫᱟ᱾ ᱚᱱᱟ ᱠᱷᱟᱯᱮᱨ ᱠᱷᱟᱯ ᱡᱟᱦᱟᱸ ᱢᱤᱞᱟᱹᱜᱼᱟ ᱚᱱᱟ ᱜᱮ ᱠᱷᱟᱯᱚᱜ᱾ ᱵᱩᱡᱽ ᱫᱟᱢ? ᱟᱫᱚ ᱠᱷᱟᱯᱮᱨ ᱠᱷᱟᱯ ᱵᱟᱝ ᱢᱤᱞᱟᱹᱣ ᱦᱚᱛᱮ, ᱵᱟᱝ ᱵᱚᱱ ᱢᱤᱞᱟᱹᱣ ᱫᱟᱲᱮ ᱠᱟᱣᱫᱮ ᱛᱮᱜᱮ ᱛᱚ ᱟᱵᱚ ᱫᱚ ᱢᱟᱱᱮ ᱥᱟᱹᱨᱤ ᱫᱷᱚᱨᱚᱢ ᱥᱮᱫ ᱠᱷᱚᱱ ᱠᱷᱟᱹᱥᱤ ᱫᱷᱚᱨᱚᱢ ᱥᱮᱫ ᱵᱚᱱ ᱵᱟᱜᱟᱜ ᱠᱟᱱᱟ᱾ ᱟᱹᱰᱤ ᱨᱟᱹᱥᱠᱟᱹ ᱥᱟᱞᱟᱜ ᱞᱟᱝ ᱜᱟᱯᱟᱞᱢᱟᱨᱟᱣ ᱠᱟᱱᱟ᱾ ᱟᱹᱰᱤ ᱨᱟᱹᱥᱠᱟᱹ ᱥᱟᱞᱟᱜ, ᱟᱨᱦᱚᱸ ᱨᱟᱹᱥᱠᱟᱹ ᱥᱟᱞᱟᱜ ᱞᱟᱝ ᱜᱟᱞᱢᱟᱨᱟᱣᱟ᱾ ᱢᱮᱱᱠᱷᱟᱱ ᱤᱧ ᱥᱮᱫᱟᱭ ᱨᱮ ᱜᱚᱲᱚᱢᱤᱧ ᱦᱟᱲᱟᱢ ᱜᱟᱹᱭ ᱡᱟᱜᱟᱣ ᱥᱮᱨᱮᱧ ᱠᱚ ᱪᱮᱫ ᱦᱚᱴᱚ ᱠᱟᱣᱫᱤᱧᱟ, ᱢᱮᱱᱠᱷᱟᱱ ᱵᱟᱹᱧ ᱯᱨᱚᱪᱟᱨᱤᱛᱚ ᱫᱟᱲᱮᱭᱟᱜ ᱠᱟᱱᱟ᱾ ᱛᱷᱚᱲᱟ ᱡᱩᱠᱛᱤ ᱵᱩᱫᱽᱫᱷᱤ ᱠᱟᱛᱮ ᱤᱧ ᱦᱚᱸ ᱥᱚᱢᱟᱡᱽ ᱨᱮ ᱠᱤᱪᱷᱩᱧ ᱯᱨᱚᱪᱟᱨ ᱞᱮᱠᱷᱟᱡ ᱜᱮ ᱵᱷᱟᱞᱮ ᱦᱩᱭ ᱠᱚᱜᱼᱟ᱾ ᱦᱮᱸ ᱛᱚ, ᱟᱢ ᱥᱮᱨᱮᱧᱟᱹᱧ ᱢᱮ, ᱚᱱᱟ ᱠᱚᱧ ᱯᱨᱚᱪᱟᱨ ᱤᱫᱤ ᱠᱟᱛᱟᱢᱟ᱾ ᱢᱤᱫᱴᱤᱡ, ᱵᱟᱨ ᱫᱤᱱ ᱛᱮ ᱢᱤᱫᱴᱟᱜ ᱠᱟᱛᱮ, ᱵᱟᱨ ᱫᱤᱱ ᱛᱮ ᱢᱤᱫᱴᱟᱜ ᱠᱟᱛᱮᱧ ᱟᱲᱟᱜ ᱛᱟᱢᱟ᱾ ᱦᱮᱸ᱾ ᱚᱠᱟᱨᱮ ᱟᱫᱚ ᱱᱚᱣᱟ ᱫᱚ ᱱᱚᱣᱟ ᱛᱟᱦᱮᱱ ᱛᱟᱢᱟ, ᱱᱚᱣᱟ ᱟᱲᱟᱝ ᱫᱚ᱾ ᱦᱳᱭ ᱛᱚ᱾ ᱧᱮᱞ ᱢᱮ, ᱱᱚᱣᱟ ᱦᱚᱲᱢᱚ, ᱱᱚᱣᱟ ᱫᱤᱦᱤ, ᱱᱚᱣᱟ ᱡᱤᱣᱤ ᱵᱟᱝ ᱛᱟᱦᱮᱱᱟ, ᱢᱮᱱᱠᱷᱟᱱ ᱱᱚᱜᱼᱚ ᱱᱟ ᱟᱲᱟᱝ ᱠᱚᱫᱚ ᱱᱤᱛᱚᱜ ᱫᱚ ᱱᱚᱜᱼᱚᱭ ᱡᱮ ᱤᱭᱩᱴᱤᱭᱩᱵᱽ ᱛᱟᱞᱟᱛᱮ, ᱢᱳᱵᱟᱭᱤᱞ ᱛᱟᱞᱟᱛᱮ, ᱱᱮᱴ ᱛᱟᱞᱟᱛᱮ ᱱᱚᱣᱟ ᱫᱚ ᱡᱩᱜᱮ ᱡᱩᱜᱽ ᱛᱟᱦᱮᱱᱟ᱾ ᱦᱟᱱᱮ ᱜᱳᱥᱴᱷᱚ ᱜᱳᱯᱟᱞ ᱛᱤᱱᱟᱹᱜ ᱪᱮᱦᱨᱟ ᱵᱟᱹᱣᱞᱮ ᱥᱮᱨᱮᱧᱟ, ᱩᱱᱤ ᱱᱤᱛ ᱟᱡ ᱫᱚ ᱵᱟᱹᱱᱩᱜ ᱠᱟᱫᱮᱭᱟ, ᱢᱮᱱᱠᱷᱟᱱ ᱩᱱᱤᱭᱟᱜ ᱥᱮᱨᱮᱧ ᱫᱚ ᱱᱤᱛ ᱦᱚᱸ ᱢᱮᱱᱟᱜᱼᱟ᱾ ᱦᱮᱸ᱾ ᱟᱫᱚ ᱚᱱᱟᱛᱮ ᱤᱧ ᱟᱢ ᱥᱚᱸᱜᱮᱧ ᱡᱚᱯᱲᱟᱣᱱᱟ, ᱟᱥᱚᱜ ᱠᱟᱹᱱᱟᱹᱧ ᱟᱢ ᱥᱚᱸᱜᱮ ᱡᱚᱯᱲᱟᱣ ᱫᱚ ᱵᱟᱝ ᱪᱟᱵᱟᱜᱼᱟ᱾ ᱟᱨ ᱤᱧ ᱠᱚᱞ ᱟᱢᱟ, ᱠᱚᱞ ᱢᱟᱢ ᱧᱟᱢ ᱠᱮᱫ ᱛᱤᱧ᱾ ᱦᱮᱸ, ᱦᱮᱸ, ᱦᱮᱸ᱾ ᱟᱢ ᱦᱚᱸᱧ ᱧᱟᱢ ᱠᱟᱜ ᱛᱟᱢᱟ᱾ ᱦᱮᱸ, ᱦᱮᱸ, ᱦᱮᱸ᱾ ᱥᱟᱺᱜᱤᱧ ᱫᱤᱥᱚᱢ ᱨᱮᱱ ᱫᱟᱫᱟ ᱵᱷᱟᱹᱭ ᱞᱮᱠᱟ ᱞᱟᱝ ᱛᱟᱦᱮᱱᱟ᱾ ᱟᱢᱟᱜ ᱵᱚᱭᱮᱥ ᱦᱚᱸᱧ ᱚᱱᱩᱢᱟᱱ ᱠᱟᱜ ᱜᱮᱭᱟ, ᱟᱢ ᱦᱚᱸᱢ ᱞᱟᱹᱭ ᱠᱟᱜ ᱜᱮᱭᱟ᱾ ᱦᱮᱸ, ᱦᱮᱸ, ᱦᱮᱸ᱾ ᱤᱧ ᱫᱚ 55 ᱛᱤᱧ, ᱦᱮᱸ᱾ ᱟᱨ ᱵᱷᱳᱴᱟᱨ, ᱟᱫᱷᱟᱨ ᱨᱮᱫᱚ ᱠᱚ 60 ᱠᱟᱫᱤᱧᱟ᱾ ᱦᱮᱸ᱾ ᱵᱷᱟᱛᱟᱧ ᱧᱟᱢ ᱮᱫᱟ᱾ ᱚ, ᱡᱟᱠ, ᱥᱟᱹᱨᱤ ᱫᱷᱚᱨᱚᱢ ᱠᱟᱫ ᱢᱮᱭᱟ ᱠᱚ ᱛᱟᱦᱞᱮ᱾ ᱥᱟᱹᱨᱤ ᱫᱷᱚᱨᱚᱢ ᱠᱟᱫᱤᱧᱟ ᱠᱚ᱾ ᱦᱮᱸ, ᱮᱠᱷᱚᱱ ᱵᱷᱟᱛᱟ 1000 ᱴᱟᱠᱟ ᱛᱚᱢ ᱧᱟᱢᱮᱫ ᱜᱮᱭᱟ, ᱚᱱᱟ ᱰᱮᱵᱷᱞᱚᱯ ᱥᱟᱹᱨᱤ ᱫᱷᱚᱨᱚᱢ ᱨᱮᱠᱚ ᱯᱟᱲᱟᱣ ᱜᱚᱫ ᱠᱟᱫ ᱢᱮᱭᱟ᱾ ᱮᱠ ᱠᱚ ᱯᱟᱲᱟᱣ ᱠᱟᱫᱤᱧᱟ᱾ ᱦᱮᱸ, ᱤᱱᱟᱹ ᱠᱚ ᱧᱟᱢ ᱞᱮᱠᱷᱟᱡ ᱜᱮ ᱟᱫᱚ ᱚᱱᱟ ᱡᱚᱢ ᱡᱚᱢ ᱛᱮ ᱟᱢ ᱫᱚ ᱫᱤᱱᱟᱹᱢ ᱡᱩᱫᱤ 30 ᱴᱟᱠᱟ ᱠᱟᱛᱮ ᱜᱮᱢ ᱡᱚᱢᱟ, ᱛᱟᱹᱣ ᱢᱟᱥᱮ 1000 ᱴᱟᱠᱟ ᱫᱚ ᱦᱩᱭᱩᱜ ᱠᱟᱱᱟ᱾ ᱦᱮᱸ᱾ ᱟᱫᱚ ᱱᱤᱭᱟᱹ ᱯᱚᱨ ᱠᱷᱚᱡ ᱫᱚ ᱴᱟᱭᱤᱢᱞᱤ ᱞᱮᱠᱟᱛᱮ ᱢᱟᱡᱷᱮ ᱢᱟᱡᱷᱮ ᱞᱟᱝ ᱯᱷᱳᱱ ᱡᱚᱝᱟᱱᱟ ᱦᱟᱸᱜ᱾ ᱦᱮᱸ, ᱦᱮᱸ, ᱦᱮᱸ᱾ ᱦᱮᱸ, ᱟᱨ ᱤᱧ ᱦᱚᱸ ᱱᱚᱝᱠᱟᱱᱟᱜ ᱥᱟᱹᱨᱤ ᱫᱷᱚᱨᱚᱢ ᱠᱚᱢᱤᱴᱤᱧ ᱛᱮᱭᱟᱨ ᱞᱮᱠᱚ ᱜᱮ᱾ ᱦᱮᱸ, ᱟᱢᱮᱢ ᱞᱟᱹᱭ ᱫᱤᱧ ᱞᱤᱰᱟᱨ᱾ ᱢᱟᱞᱫᱟ ᱡᱮᱞᱟ ᱠᱚᱢᱤᱴᱤ ᱥᱟᱛ ᱡᱚᱱ ᱨᱮᱱᱟᱜ ᱵᱮᱱᱟᱣ ᱢᱮ ᱨᱮᱡᱩᱞᱩᱥᱚᱱ, ᱤᱧᱤᱧ ᱞᱟᱹᱭ ᱯᱮᱭᱟ ᱚᱱᱠᱟ᱾ ᱦᱮᱸ, ᱥᱚᱵᱷᱟᱯᱚᱛᱤ, ᱥᱚᱦᱚ ᱥᱚᱵᱷᱟᱯᱚᱛᱤ, ᱥᱚᱢᱯᱟᱫᱚᱠ, ᱥᱚᱦᱚ ᱥᱚᱢᱯᱟᱫᱚᱠ, ᱠᱳষᱟধ্যᱠᱠᱷᱚ, ᱥᱚᱦᱚ ᱠᱳষᱟধ্যᱠᱠᱷᱚ, ᱵᱟᱨᱭᱟ ᱥᱚᱫᱚᱥᱥᱚ, ᱥᱟᱛ ᱡᱚᱱ ᱨᱮᱱᱟᱜ᱾ ᱦᱮᱸ, ᱤᱱᱟᱹ ᱠᱷᱟᱡ ᱜᱮ ᱟᱫᱚ ᱩᱱᱠᱩ ᱠᱚᱢᱤᱴᱤ ᱟᱫᱷᱟᱨ ᱠᱟᱨᱰ, ᱵᱷᱳᱴᱟᱨ ᱠᱟᱨᱰ ᱠᱚ, ᱪᱷᱚᱵᱤ ᱠᱚ ᱵᱷᱮᱡᱟᱭ ᱯᱮ, ᱤᱭᱟᱹ ᱠᱚ ᱵᱮᱱᱟᱣ ᱟᱯᱮ ᱦᱩᱭᱩᱜᱼᱟ᱾ ᱚᱸᱰᱮ ᱟᱯᱮᱭᱟᱜ ᱥᱟᱹᱨᱤ ᱫᱷᱚᱨᱚᱢ ᱥᱟᱹᱨᱤ ᱠᱷᱚᱵᱚᱨ ᱯᱚᱛᱨᱤᱠᱟ ᱪᱟᱞᱟᱣ ᱟᱯᱮᱭᱟ, ᱟᱯᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮᱱᱟᱜ ᱜᱤᱫᱽᱨᱟᱹ ᱯᱟᱲᱦᱟᱣ ᱨᱮᱱᱟᱜ ᱤᱭᱟᱹ ᱪᱟᱞᱟᱣ ᱟᱯᱮᱭᱟ, ᱦᱮᱸ, ᱠᱮᱞᱮᱱᱰᱟᱨ ᱪᱟᱞᱟᱣ ᱟᱯᱮᱭᱟ, ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱨᱮᱱᱟᱜ ᱨᱟᱱ ᱨᱮᱱᱟᱜ ᱵᱳᱭ ᱪᱟᱞᱟᱣ ᱟᱯᱮᱭᱟ, ᱚᱱᱟ ᱠᱚᱯᱮ ᱯᱟᱲᱦᱟᱣᱟ, ᱚᱱᱠᱟ ᱠᱟᱛᱮ ᱯᱟᱥᱱᱟᱣ ᱦᱩᱭᱩᱜᱼᱟ᱾ ᱥᱩᱫᱷᱩ ᱢᱚᱪᱟᱛᱮ ᱥᱟᱹᱨᱤ ᱫᱷᱚᱨᱚᱢ ᱞᱮᱠᱷᱟᱡ ᱛᱚ ᱚᱱᱟ ᱫᱚ ᱥᱮ ᱞᱮᱯᱚᱜ ᱞᱮᱯᱚᱜ ᱠᱷᱟᱯᱚᱜ ᱥᱟᱹᱨᱤ ᱫᱷᱚᱨᱚᱢ ᱥᱮᱫ ᱠᱚ ᱵᱟᱜᱟᱜ ᱠᱟᱱᱟ ᱠᱚ᱾ ᱦᱮᱸ᱾ ᱟᱨ ᱟᱵᱚᱣᱟᱜ ᱫᱚ ᱚᱱᱟ ᱠᱷᱟᱯᱚᱜ ᱛᱮᱜᱮ ᱵᱟᱵᱚᱱ ᱵᱮᱱᱟᱣ ᱠᱟᱫᱟ ᱥᱟᱹᱨᱤ ᱫᱷᱚᱨᱚᱢ ᱫᱚ ᱚᱠᱟ ᱨᱮᱵᱚᱱ ᱟᱴᱚᱠ ᱫᱚᱦᱚ ᱠᱚᱣᱟ? ᱵᱩᱡᱽ ᱫᱟᱢ ᱥᱮ? ᱟᱫᱚ ᱟᱞᱮ ᱫᱚ ᱱᱚᱰᱮ ᱫᱚ ᱟᱫᱚ ᱡᱚᱛᱚ ᱨᱚᱠᱚᱢ ᱜᱮ ᱵᱮᱱᱟᱣ ᱢᱮᱱᱟᱜ ᱦᱚᱛᱮᱡ ᱛᱮ ᱫᱤᱱᱟᱹᱢ ᱫᱤᱱ ᱜᱮᱞᱮ ᱪᱟᱞᱟᱣ ᱮᱫᱟ᱾ ᱦᱮᱸ᱾ ᱟᱨ ᱢᱤᱫ ᱫᱤᱱ ᱥᱟᱹᱨᱤ ᱫᱷᱚᱨᱚᱢ ᱠᱟᱛᱮ ᱫᱚ ᱵᱟᱝ ᱜᱟᱱᱚᱜᱼᱟ, ᱡᱚᱛᱚ ᱨᱚᱠᱚᱢ ᱨᱮ ᱥᱟᱹᱨᱤ ᱫᱷᱚᱨᱚᱢ᱾ ᱟᱞᱮ ᱫᱚ ᱱᱚᱰᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱢᱮᱱᱟᱜᱼᱟ, ᱥᱟᱹᱨᱤ ᱫᱷᱚᱨᱚᱢ ᱦᱳᱴᱮᱞ, ᱥᱟᱹᱨᱤ ᱫᱷᱚᱨᱚᱢ ᱫᱟᱠᱟ ᱦᱳᱴᱮᱞ ᱢᱮᱱᱟᱜᱼᱟ, ᱥᱟᱹᱨᱤ ᱫᱷᱚᱨᱚᱢ ᱵᱷᱩᱥᱤ ᱫᱚᱠᱟᱱ ᱢᱮᱱᱟᱜᱼᱟ, ᱥᱟᱹᱨᱤ ᱫᱷᱚᱨᱚᱢ ᱨᱟᱱ ᱫᱚᱠᱟᱱ ᱢᱮᱱᱟᱜᱼᱟ, ᱥᱟᱹᱨᱤ ᱫᱷᱚᱨᱚᱢ ᱞᱩᱜᱽᱲᱤᱡ ᱫᱚᱠᱟᱱ ᱢᱮᱱᱟᱜᱼᱟ, ᱦᱮᱸ, ᱥᱟᱹᱨᱤ ᱫᱷᱚᱨᱚᱢ ᱠᱚᱢᱯᱤᱭᱩᱴᱟᱨ ᱢᱮᱱᱟᱜ ᱛᱟᱞᱮᱭᱟ, ᱦᱮᱸ, ᱱᱚᱝᱠᱟ᱾ ᱵᱩᱡᱽ ᱫᱟᱢ? ᱟᱪᱪᱷᱟ, ᱚᱠᱟ ᱡᱤᱞᱟᱹ ᱨᱮ ᱟᱯᱮ ᱫᱚ? ᱟᱞᱮ ᱫᱚ ᱯᱩᱨᱩᱞᱤᱭᱟᱹ ᱡᱮᱞᱟ ᱵᱟᱱᱫᱷᱣᱟᱱ ᱛᱷᱟᱱᱟ ᱥᱚᱵᱚᱨ ᱵᱟᱡᱟᱨ ᱟᱹᱛᱩ᱾ ᱦᱮᱸ, ᱥᱚᱦᱚᱨ ᱵᱟᱡᱟᱨ ᱢᱟᱧ ᱟᱸᱡᱚᱢ ᱠᱟᱜ, ᱥᱚᱵᱚᱨ ᱵᱟᱡᱟᱨ᱾ ᱦᱮᱸ, ᱥᱚᱵᱚᱨ ᱵᱟᱡᱟᱨ, ᱥᱚᱵᱚᱨ ᱵᱟᱡᱟᱨ᱾ ᱯᱩᱨᱩᱞᱤᱭᱟ? ᱦᱮᱸ, ᱯᱩᱨᱩᱞᱤᱭᱟᱹ ᱵᱟᱱᱫᱟᱱ ᱛᱷᱟᱱᱟ᱾ ᱢᱮᱫᱽᱱᱟᱯᱩᱨ, ᱯᱩᱨᱩᱞᱤᱭᱟᱹ, ᱩᱲᱤᱥᱥᱟ ᱱᱟᱠᱷᱟ? ᱦᱮᱸ, ᱦᱟᱱᱛᱮ ᱩᱲᱤᱥᱥᱟ ᱫᱚ ᱟᱨ ᱦᱟᱱᱛᱮ ᱠᱚ ᱛᱚᱯᱷᱟᱛ ᱜᱮᱭᱟ, ᱦᱟᱱᱮ ᱢᱮᱫᱽᱱᱟᱯᱩᱨ ᱥᱩᱨ ᱥᱮ, ᱟᱞᱮ ᱫᱚ ᱱᱚᱛᱮ ᱡᱷᱟᱲᱠᱷᱚᱸᱰ ᱡᱟᱯᱟᱜ ᱱᱚᱣᱟ ᱫᱚ᱾ ᱟᱯᱮ ᱚᱱᱟ ᱠᱚᱨᱮᱱ, ᱦᱚᱵᱤᱯᱩᱨ ᱠᱚᱨᱮᱱ ᱠᱤᱪᱷᱩ ᱠᱚ ᱪᱮᱞᱟ ᱵᱟᱲᱟ ᱜᱚᱫ ᱞᱮᱱᱟ, ᱟᱫᱚ ᱩᱱᱠᱩ ᱫᱚᱠᱚ ᱜᱩᱨᱩᱭᱮᱱᱟ, ᱢᱟᱱᱮ ᱟᱫ ᱩᱛᱟᱹᱨ ᱱᱟᱠᱚ᱾ ᱜᱩᱨᱩ ᱞᱮᱱᱠᱷᱟᱱ ᱛᱚ ᱚᱱᱮ ᱤᱴᱟ ᱠᱚᱨ, ᱩᱴᱟ ᱠᱚᱨ, ᱚᱱᱠᱟ ᱯᱟᱲᱟᱣ ᱱᱟᱠᱚ᱾ ᱜᱩᱯᱤ ᱠᱚ, ᱦᱚᱵᱤᱯᱩᱨ ᱚᱱᱟ ᱠᱚᱨᱮᱱ ᱜᱮ᱾ ᱦᱮᱸ, ᱱᱚᱣᱟ ᱨᱮᱱ ᱠᱚ ᱪᱮᱞᱟ ᱞᱮᱱᱟ ᱠᱚ, ᱚᱱᱟ ᱤᱭᱩᱴᱩᱵᱽ ᱧᱮᱞ ᱧᱮᱞ ᱛᱮᱜᱮ᱾ ᱛᱟᱯᱚᱨᱮ ᱚᱱᱟ ᱞᱟᱭᱤᱯᱷ ᱴᱟᱭᱤᱢ ᱥᱟᱹᱨᱤ ᱫᱷᱚᱨᱚᱢ ᱥᱟᱹᱨᱤ ᱥᱟᱹᱨᱤᱧ ᱨᱤᱪᱟᱨᱡᱽ ᱤᱫᱤ ᱠᱮᱫ ᱠᱚᱣᱟ᱾ ᱢᱤᱫ ᱵᱟᱨ ᱫᱷᱟᱣ ᱠᱚ ᱦᱮᱡ ᱮᱱᱟ, ᱟᱫᱚ ᱜᱩᱨᱩᱭᱮᱱᱟ ᱠᱚ ᱪᱮᱞᱟ ᱠᱷᱚᱡ᱾ ᱟᱫᱚ ᱱᱮᱛᱟᱨ ᱫᱚ ᱩᱱᱠᱩ ᱫᱚ ᱯᱟᱥᱟᱱ ᱟᱠᱟᱱᱟ ᱠᱚ, ᱱᱮᱛᱟᱨ ᱫᱚᱠᱚ ᱵᱚᱸᱜᱟ ᱟᱠᱚ ᱠᱟᱱᱟ ᱠᱚ ᱡᱟᱹᱱᱤᱡ ᱠᱷᱟᱱ, ᱚᱱᱠᱟ ᱜᱤᱧ ᱵᱩᱡᱷᱟᱹᱣ ᱮᱫᱟ᱾ ᱦᱮᱸ, ᱠᱚᱭᱮᱠᱴᱤ ᱢᱟᱠᱚ ᱵᱚᱸᱜᱟ ᱟᱠᱟᱱ ᱜᱮ, ᱡᱚᱛᱚᱣᱟᱜ ᱠᱚ ᱧᱮᱞ ᱴᱷᱤᱠ ᱫᱟᱲᱮᱭᱟᱜ ᱠᱟᱱ᱾ ᱥᱤᱫᱷᱟᱹᱣ ᱠᱟᱱᱟ ᱠᱚ, ᱜᱩᱨᱩ ᱠᱟᱱᱟ ᱠᱚ᱾ ᱟᱫᱚ ᱤᱧ ᱦᱚᱸ ᱱᱮᱛᱟᱨ ᱢᱟᱡᱷᱮ ᱢᱟᱡᱷᱮ ᱫᱚ ᱫᱷᱩᱯ ᱫᱷᱩᱱᱟᱹ ᱫᱚ, ᱥᱟᱨᱡᱚᱢ ᱫᱷᱚᱨᱚᱢ ᱥᱟᱨᱡᱚᱢ ᱫᱷᱩᱱᱟᱹ ᱫᱚ ᱱᱚᱰᱮ ᱠᱷᱚᱱᱤᱧ ᱨᱟᱯᱟᱜ ᱟᱠᱚ ᱠᱟᱱ ᱜᱮᱭᱟ᱾ ᱡᱟᱠ, ᱤᱧ ᱨᱮᱱ ᱪᱮᱞᱟ ᱠᱚᱠᱚ ᱜᱩᱨᱩ ᱵᱟᱲᱟ ᱩᱛᱟᱹᱨ ᱟᱠᱟᱱᱟ ᱠᱚ, ᱥᱟᱹᱨᱤ ᱫᱷᱚᱨᱚᱢ ᱜᱩᱨᱩ ᱠᱟᱱᱟ ᱠᱚ, ᱢᱟ ᱜᱚᱸᱥᱟᱭ, ᱯᱮᱨᱮᱡ ᱠᱟᱜ, ᱪᱚᱲᱟᱝ ᱠᱟᱜ, ᱠᱩᱥᱤᱛᱮ ᱠᱩᱥᱟᱹᱞ ᱛᱮ ᱱᱚᱣᱟ ᱫᱷᱩᱣᱟᱹ ᱠᱚ ᱧᱮᱫ ᱠᱟᱜ, ᱡᱮᱢᱵᱮᱫ ᱠᱟᱜ, ᱦᱮᱸ᱾ ᱟᱨ ᱦᱮᱸᱥᱮᱡ ᱜᱮ ᱥᱮᱠᱨᱮᱡ ᱜᱮ, ᱱᱟᱭ ᱵᱟᱲᱮ ᱱᱟᱯᱟᱭ ᱵᱟᱲᱮ, ᱦᱮᱸ, ᱨᱚᱴᱮ ᱵᱟᱲᱮ ᱠᱩᱪᱩᱲ ᱠᱟᱜ, ᱪᱮᱫ ᱠᱚ ᱢᱮᱱᱟᱜ ᱠᱟᱜ, ᱠᱟᱠᱲᱟ ᱵᱟᱲᱮ ᱰᱚᱵᱚᱜ ᱠᱟᱜ, ᱱᱟᱭᱠᱮᱱ ᱫᱚ ᱯᱟᱭᱠᱮᱱ ᱫᱚ ᱟᱢ ᱪᱟᱝᱨᱟ ᱛᱮ ᱥᱟᱭ ᱪᱟᱝᱨᱟ, ᱚᱱᱠᱟᱧ ᱱᱚᱰᱮ ᱠᱷᱚᱡ ᱤᱧ ᱜᱚᱸᱥᱟᱭ ᱟᱠᱚᱣᱟ, ᱵᱩᱡᱽ ᱫᱟᱢ? ᱟᱫᱚ, ᱢᱟᱱᱮ, ᱤᱧ ᱫᱚ ᱦᱟᱸᱜ ᱱᱤᱛᱚᱜ ᱦᱚᱸ ᱪᱮᱞᱟ ᱜᱮ ᱢᱤᱱᱟᱹᱧᱟ, ᱟᱹᱣᱨᱤᱧ ᱜᱩᱨᱩ ᱫᱟᱲᱮᱭᱟᱜᱼᱟ᱾ ᱟᱞᱮ ᱡᱮ ᱜᱩᱨᱩ ᱞᱮ ᱢᱮᱛᱟᱢ ᱠᱟᱱ? ᱟᱫᱚ ᱟᱯᱮ ᱫᱚᱯᱮ ᱢᱮᱱ ᱫᱟᱲᱮᱭᱟᱹᱧ ᱜᱮᱭᱟ, ᱠᱟᱨᱚᱱ ᱤᱧ ᱫᱚ ᱪᱮᱞᱟ ᱠᱟᱱ ᱦᱚᱛᱮᱡ ᱛᱮᱜᱤᱧ ᱠᱟᱹᱢᱤ ᱠᱟᱱᱟ, ᱜᱩᱨᱩ ᱞᱮᱱᱠᱷᱟᱱ ᱢᱟ ᱵᱟᱹᱧ ᱠᱟᱹᱢᱤᱭᱟ, ᱯᱟᱥᱟᱱ ᱠᱚᱜ ᱟᱹᱧ᱾ ᱪᱮᱫᱟᱜ? ᱱᱤᱛᱚᱜ ᱡᱩᱫᱤᱧ ᱜᱩᱨᱩ ᱞᱮᱱᱠᱷᱟᱱ ᱟᱢ ᱛᱩᱞᱩᱡ ᱫᱚ ᱵᱟᱹᱧ ᱨᱚᱲ ᱠᱮᱭᱟ᱾ ᱦᱮᱸ, ᱦᱮᱸ᱾ ᱪᱮᱫᱟᱜ ᱚᱱᱠᱟᱱᱟᱜ ᱫᱚ ᱵᱟᱞᱮ ᱜᱩᱱᱟᱹᱱᱟᱢ ᱠᱟᱱᱟ? ᱟᱢ ᱞᱮ ᱜᱩᱱᱟᱹᱱᱟᱢ ᱠᱟᱱᱟ ᱡᱮᱢᱚᱱ ᱢᱤᱢᱤᱫ ᱜᱚᱴᱮᱡ ᱡᱩᱠᱛᱤ ᱛᱟᱞᱟᱛᱮ ᱢᱤᱢᱤᱫ ᱜᱚᱴᱮᱡ ᱫᱷᱚᱨᱚᱢ ᱠᱚ ᱩᱰᱩᱠ ᱫᱟ᱾ ᱟᱢ ᱜᱮᱢ ᱞᱟᱹᱭ ᱠᱟᱫᱟ, ᱚᱠᱚᱭ ᱥᱟᱨᱱᱟ ᱫᱷᱚᱨᱚᱢ, ᱚᱠᱚᱭ ᱫᱟᱹᱲᱭᱟᱹ ᱫᱷᱚᱨᱚᱢ, ᱚᱠᱚᱭ ᱦᱟᱺᱰᱤ ᱫᱷᱚᱨᱚᱢ ᱟᱨ ᱪᱤᱛᱟᱹᱨ ᱫᱷᱚᱨᱚᱢ᱾ ᱟᱢ ᱫᱚ ᱟᱢᱟᱜ ᱜᱚᱵᱮᱥᱚᱱᱟ ᱠᱟᱛᱮ ᱥᱟᱹᱨᱤ ᱫᱷᱚᱨᱚᱢ ᱠᱟᱜ ᱟᱢ᱾ ᱛᱚᱵᱮ ᱡᱟᱦᱟᱱᱟᱜ ᱜᱮᱢ ᱜᱚᱞᱯᱚ ᱠᱟᱱ, ᱥᱟᱹᱨᱤᱭᱟᱜ ᱜᱮᱢ ᱜᱚᱞᱯᱚ ᱠᱟᱱᱟ᱾ ᱟᱫᱚ ᱚᱱᱟ ᱛᱮᱜᱮ ᱛᱮᱦᱮᱧ ᱟᱨᱚ ᱞᱟᱝ ᱚᱰᱚᱠ ᱠᱮᱫᱟ, ᱞᱮᱯᱚᱜ ᱞᱮᱯᱚᱜ ᱠᱷᱟᱯᱚᱜ ᱥᱟᱹᱨᱤ ᱫᱷᱚᱨᱚᱢ ᱞᱟᱝ ᱚᱰᱚᱠ ᱠᱮᱫᱟ ᱛᱮᱦᱮᱧ᱾ ᱢᱟᱱᱮ, ᱡᱮ ᱠᱳᱱᱳᱢ ᱜᱚᱞᱯᱚᱭᱟ, ᱡᱟᱦᱟᱸᱭ ᱥᱚᱸᱜᱮ ᱜᱮᱢ ᱜᱚᱞᱯᱚᱭᱟ, ᱡᱟᱦᱟᱱᱟᱜ ᱜᱮᱢ ᱫᱷᱚᱨᱢᱚᱭᱟ, ᱥᱟᱹᱨᱤᱭᱟᱜ ᱜᱮᱢ ᱫᱷᱚᱨᱢᱚᱭᱮᱫᱟ᱾ ᱦᱮᱸ, ᱦᱮᱸ, ᱦᱮᱸ᱾ ᱟᱫᱚ ᱟᱢ ᱡᱚᱠᱷᱚᱱ ᱟᱢᱟᱜ ᱡᱩᱠᱛᱤ ᱛᱟᱞᱟᱛᱮᱢ ᱩᱰᱩᱠ ᱠᱟᱫᱟ ᱢᱤᱫᱴᱮᱡ ᱫᱷᱚᱨᱢᱚ, ᱚᱱᱟ ᱛᱤᱱᱟᱹᱜ ᱦᱚᱲ ᱠᱚ ᱦᱮᱸ ᱥᱟᱦᱟᱣ, ᱦᱮᱸ ᱵᱟᱛᱟᱣ ᱫᱟ? ᱦᱮᱸ᱾ ᱤᱧ ᱫᱚᱧ ᱵᱟᱛᱟᱣ ᱪᱩᱠᱟᱹᱣ ᱜᱮᱭᱟ, ᱟᱭᱢᱟ ᱫᱤᱱ ᱠᱷᱚᱱᱤᱧ ᱟᱸᱡᱚᱢ ᱠᱟᱫ ᱛᱟᱢᱟ᱾ ᱚ, ᱟᱢ ᱫᱚ ᱟᱭᱢᱟ ᱫᱤᱱ ᱠᱷᱚᱱ ᱜᱮᱢ ᱟᱸᱡᱚᱢ ᱠᱟᱫ ᱛᱤᱧᱟ᱾ ᱟᱫᱚ ᱫᱷᱚᱨᱚᱢ ᱠᱟᱛᱷᱟ ᱫᱚ ᱱᱮᱛᱟᱨ ᱫᱚ ᱩᱱᱟᱹᱜ ᱵᱟᱠᱚ ᱟᱸᱡᱚᱢ ᱮᱫᱟ, ᱱᱮᱛᱟᱨ ᱨᱮᱱ ᱜᱤᱫᱽᱨᱟᱹ ᱠᱚᱫᱚ᱾ ᱚᱱᱟ ᱞᱟᱲᱟ ᱞᱟᱯᱯᱟ, ᱦᱮᱸ, ᱚᱱᱟ ᱚᱨᱠᱮᱥᱴᱟᱨ ᱞᱮᱠᱟᱱᱟᱜ ᱚᱱᱮ ᱡᱮ ᱪᱷᱟᱹᱯᱨᱤ ᱪᱷᱟᱹᱯᱨᱤ ᱮᱱᱮᱡ ᱥᱮᱨᱮᱧ, ᱦᱮᱸ, ᱚᱱᱟ ᱠᱚ ᱵᱮᱥᱤ ᱠᱚ ᱧᱮᱞ ᱮᱫᱟ, ᱵᱮᱥᱤ ᱠᱚ ᱟᱸᱡᱚᱢ ᱮᱫᱟ᱾ ᱟᱨ ᱚᱱᱟ ᱥᱟᱹᱨᱤ ᱫᱷᱚᱨᱚᱢ ᱥᱟᱹᱨᱤ ᱠᱟᱛᱷᱟ ᱠᱚᱫᱚ ᱩᱱᱟᱹᱜ ᱵᱟᱠᱚ ᱟᱸᱡᱚᱢ ᱮᱫᱟ᱾ ᱱᱚᱣᱟ ᱠᱚ ᱢᱟᱠᱚ ᱵᱟᱲᱟᱭ, ᱢᱮᱱ ᱫᱟᱠᱚ ᱱᱚᱣᱟ ᱠᱚᱫᱚ ᱡᱚᱛᱚ ᱞᱮ ᱚᱱᱟᱨᱥ ᱠᱟᱫᱟ᱾ ᱟᱫᱚ ᱡᱮᱢᱚᱱ ᱟᱢ ᱥᱟᱹᱨᱤᱭᱟᱜ ᱠᱟᱛᱷᱟᱢ ᱞᱟᱹᱭ ᱟᱵᱚᱱ ᱠᱟᱱᱟ, ᱥᱟᱹᱨᱤ ᱡᱩᱠᱛᱤ ᱛᱮ, ᱡᱮᱢᱚᱱ ᱟᱵᱚ ᱦᱚᱲᱟᱜ ᱦᱚᱸᱧ ᱟᱸᱡᱚᱢ ᱫᱟ, ᱡᱚᱛᱚ ᱜᱚᱢᱠᱮᱭᱟᱜ ᱤᱧ ᱟᱸᱡᱚᱢ ᱯᱩᱨᱟᱹᱣ ᱫᱟ, ᱡᱮᱢᱚᱱ ᱫᱤᱠᱩᱣᱟᱜ ᱦᱚᱸ ᱛᱮᱦᱮᱧ ᱡᱮᱢᱚᱱ ᱱᱟᱥᱮᱭᱟᱜ ᱪᱮᱫ ᱪᱚᱧ ᱞᱟᱹᱭᱟᱢ ᱞᱮᱜᱮ, ᱟᱞᱚᱢ ᱟᱹᱲᱤᱥᱚᱜᱼᱟ᱾ ᱡᱮᱢᱚᱱ ᱫᱤᱠᱩᱧ ᱟᱸᱡᱚᱢ ᱫᱟ, ᱫᱤᱱᱮᱥ ᱠᱨᱤᱥᱱᱚ ᱴᱷᱟᱹᱠᱩᱨᱟᱜ ᱩᱱᱠᱩ ᱢᱩᱨᱛᱤ ᱥᱮᱵᱟ ᱵᱟᱹᱲᱤᱡ ᱮ ᱞᱮᱠᱷᱟᱭᱮᱫ ᱛᱟᱠᱚᱣᱟ, ᱩᱱᱤ ᱯᱟᱹᱨᱤ ᱠᱚ ᱨᱟᱸᱜᱟᱣᱟᱭ ᱠᱟᱱᱟ᱾ ᱦᱮᱸ᱾ ᱫᱤᱠᱩᱣᱟᱜ ᱤᱧ ᱟᱸᱡᱚᱢᱮᱫ ᱠᱟᱱ ᱜᱮᱭᱟ, ᱠᱷᱟᱹᱞᱤ ᱤᱧ ᱫᱚ ᱥᱮᱨᱮᱧ ᱫᱩᱨᱟᱹᱝ ᱠᱚᱫᱚ ᱵᱟᱹᱧ ᱟᱸᱡᱚᱢᱟ, ᱚᱱᱟ ᱞᱟᱲ ᱞᱟᱯᱟᱲ ᱫᱚ ᱵᱟᱹᱧ ᱟᱸᱡᱚᱢᱟ᱾ ᱤᱧ ᱫᱚ ᱠᱟᱹᱦᱱᱤᱧ ᱟᱸᱡᱚᱢᱟ, ᱡᱩᱠᱛᱤᱧ ᱟᱸᱡᱚᱢᱟ, ᱠᱟᱹᱦᱱᱤᱧ ᱟᱸᱡᱚᱢᱟ, ᱫᱷᱚᱨᱚᱢ ᱥᱟᱥᱛᱨᱚ ᱨᱮᱭᱟᱜ ᱠᱟᱛᱷᱟᱧ ᱟᱸᱡᱚᱢᱟ᱾ ᱪᱮᱫᱟᱜ ᱛᱮ ᱤᱧ ᱜᱚᱲᱚᱢᱤᱧ ᱦᱟᱲᱟᱢ ᱛᱟᱠᱚ ᱠᱚ ᱛᱟᱦᱮᱸ ᱠᱟᱱᱟ, ᱟᱨᱦᱚᱸ ᱮᱴᱟᱜ ᱮᱴᱟᱜ ᱦᱟᱲᱟᱢ ᱦᱚᱲ ᱥᱚᱸᱜᱮᱧ ᱛᱟᱦᱮᱸ ᱠᱟᱱᱟ, ᱩᱱᱠᱩ ᱠᱚ ᱞᱟᱹᱭᱟᱹᱧ ᱠᱟᱱᱟ ᱥᱮᱠᱚ ᱞᱟᱹᱭ ᱤᱫᱤ ᱠᱟᱣᱫᱤᱧᱟ, ᱪᱷᱳᱴᱴᱚ ᱵᱮᱞᱟᱭ ᱫᱷᱩᱞᱟᱭ ᱠᱷᱮᱞᱮ, ᱦᱮᱸ᱾ ᱡᱳᱣᱵᱚᱱ ᱵᱮᱞᱟᱭ ᱵᱟᱦᱟᱨ ᱳᱴᱷᱮ, ᱦᱮᱸ᱾ ᱵᱚᱭᱚᱥ ᱠᱟᱞᱮ ᱫᱷᱚᱨᱢᱚ ᱠᱚᱨᱮ᱾ ᱛᱟᱦᱞᱮ ᱱᱤᱭᱟᱹ ᱡᱚᱠᱷᱚᱡ ᱚᱠᱟᱴᱟᱜ ᱫᱷᱚᱨᱢᱚᱭ ᱥᱟᱞᱟ ᱜᱚᱴᱟᱭᱟ? ᱱᱚᱜᱼᱚ ᱱᱚᱣᱟ ᱛᱮᱧ ᱜᱚᱵᱮᱥᱚᱱᱟ ᱠᱟᱱᱟ ᱤᱧ᱾ ᱦᱮᱸ, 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 ᱦᱮᱸ᱾ ᱦᱮᱸ? ᱦᱚᱲ ᱥᱚᱸᱜᱮ ᱞᱟᱹᱲᱦᱟᱹᱭ ᱦᱚᱸ ᱵᱟᱹᱧ ᱪᱟᱞᱟᱜᱼᱟ, ᱦᱚᱲ ᱥᱚᱸᱜᱮ ᱛᱟᱯᱟᱢ ᱦᱚᱸ ᱵᱟᱹᱧ ᱪᱟᱞᱟᱜᱼᱟ᱾ ᱟᱵᱚᱣᱟᱜ ᱤᱧ ᱚᱠᱟᱴᱟᱜ ᱱᱤᱛᱚᱜ ᱤᱧ ᱫᱷᱚᱨᱢᱚᱭᱟ, ᱜᱤᱫᱟᱹᱨ ᱯᱤᱫᱟᱹᱨᱤᱧ ᱪᱮᱫ ᱟᱠᱚᱣᱟ᱾ ᱦᱚᱲ ᱟᱞᱚᱢ ᱵᱟᱫᱽᱫᱷᱚ ᱵᱟᱫᱷᱚᱠᱚᱛᱟ ᱠᱚᱣᱟ᱾ ᱱᱚᱜᱼᱚᱭ ᱤᱧ ᱦᱟᱸᱜ ᱤᱧ ᱞᱟᱹᱭᱟᱢ ᱠᱟᱱᱟ, ᱦᱮᱸ ᱥᱮ? ᱦᱮᱸ᱾ ᱱᱚᱰᱮ ᱫᱤᱱᱟᱹᱢ ᱥᱟᱹᱨᱤ ᱫᱷᱚᱨᱚᱢ ᱥᱟᱨᱡᱚᱢ ᱫᱟᱨᱮ ᱩᱢᱩᱞ ᱨᱮ ᱚᱬᱦᱮ ᱵᱟᱠᱷᱮᱲᱟᱞᱮ, ᱢᱟᱱᱮ ᱱᱮᱦᱚᱨ ᱵᱤᱱᱛᱤᱭᱟᱞᱮ᱾ ᱟᱹᱭᱩᱵ ᱵᱮᱲᱟ ᱢᱤᱫ ᱫᱷᱟᱣ, ᱥᱮᱛᱟᱜ ᱵᱮᱲᱟ ᱢᱤᱫ ᱫᱷᱟᱣ᱾ ᱦᱮᱸ, ᱟᱫᱚ ᱚᱱᱟ ᱥᱟᱹᱨᱤ ᱫᱷᱚᱨᱚᱢ ᱥᱟᱹᱨᱤ ᱠᱷᱚᱵᱚᱨ ᱦᱟᱸᱜ ᱥᱟᱭᱤᱴ ᱛᱤᱧ ᱢᱟ ᱢᱟᱡᱷᱮ ᱢᱟᱡᱷᱮᱢ ᱧᱟᱢᱟ, ᱵᱩᱡᱽ ᱫᱟᱢ? ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱚᱱᱟ ᱡᱮᱢᱚᱱ ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ ᱤᱠᱟᱹ ᱠᱟᱹᱧ ᱢᱮ ᱜᱚᱸᱥᱟᱭ, ᱠᱷᱚᱢᱟ ᱠᱟᱹᱧ ᱢᱮ, ᱤᱠᱟᱹ ᱠᱟᱹᱞᱤ ᱢᱮ ᱜᱚᱸᱥᱟᱭ, ᱠᱷᱚᱢᱟ ᱠᱟᱹᱞᱤ ᱢᱮ, ᱤᱠᱟᱹ ᱠᱟᱹᱞᱤ ᱢᱮ ᱜᱚᱸᱥᱟᱭ, ᱠᱷᱚᱢᱟ ᱠᱟᱹᱞᱤ ᱢᱮ᱾ ᱧᱮᱧᱮᱞ ᱢᱮᱫ ᱛᱤᱧ ᱠᱟᱬᱟ ᱜᱮᱭᱟ, ᱟᱸᱡᱚᱢ ᱞᱩᱛᱩᱨ ᱛᱤᱧ ᱠᱟᱞᱟ ᱜᱮᱭᱟ, ᱛᱟᱲᱟᱢ ᱦᱚᱨᱤᱧ ᱛᱚᱦᱚᱫᱚᱜ ᱜᱮᱭᱟ, ᱵᱩᱡᱽ ᱢᱟᱹᱱᱢᱤ ᱜᱤᱧ ᱚᱵᱩᱡᱽ ᱜᱮᱭᱟ, ᱤᱠᱟᱹ ᱠᱟᱹᱧ ᱢᱮ ᱜᱚᱸᱥᱟᱭ, ᱠᱷᱚᱢᱟ ᱠᱟᱹᱧ ᱢᱮ, ᱤᱠᱟᱹ ᱠᱟᱹᱞᱤ ᱢᱮ ᱜᱚᱸᱥᱟᱭ, ᱠᱷᱚᱢᱟ ᱠᱟᱹᱞᱤ ᱢᱮ, ᱤᱠᱟᱹ ᱠᱟᱹᱞᱤ ᱢᱮ ᱜᱚᱸᱥᱟᱭ, ᱠᱷᱚᱢᱟ ᱠᱟᱹᱞᱤ ᱢᱮ᱾ ᱚᱱᱟ ᱫᱚ ᱢᱩᱪᱟᱹᱫ᱾ ᱦᱮᱸ᱾ ᱦᱮᱸ᱾ ᱟᱨ ᱚᱱᱟ ᱟᱠᱷᱲᱟ ᱡᱟᱜᱟᱣ᱾ ᱦᱮᱸ, ᱚᱱᱟ ᱫᱚ ᱦᱩᱭᱩᱜ ᱠᱟᱱᱟ ᱟᱠᱷᱟᱲᱟ ᱢᱟ ᱟᱠᱷᱟᱲᱟ, ᱟᱠᱷᱟᱲᱟ ᱫᱚ ᱮᱠᱚᱫᱷᱟᱱᱮ ᱜᱮᱡ ᱢᱮ, ᱟᱠᱷᱟᱲᱟ ᱫᱚ ᱮᱠᱚᱫᱷᱟᱱᱮ ᱜᱩᱨᱤᱡ ᱢᱮ᱾ ᱦᱮᱸ, ᱟᱠᱷᱟᱲᱟ ᱫᱚ ᱮᱠᱚᱫᱷᱟᱱᱮ ᱜᱮᱞ ᱰᱩᱵᱤᱞ ᱜᱮ᱾ ᱦᱮᱸ, ᱟᱠᱷᱟᱲᱟ ᱫᱚ ᱮᱠᱚᱫᱷᱟᱱᱮ ᱥᱟᱡᱽ ᱯᱩᱨᱟᱹ᱾ ᱫᱷᱩᱯ ᱵᱟᱹᱛᱤ ᱡᱮᱨᱮᱲ ᱢᱮ, ᱥᱩᱸᱡᱟᱹ ᱵᱟᱹᱛᱤ ᱡᱮᱨᱮᱲ ᱢᱮ, ᱪᱟᱸᱫᱚ ᱵᱚᱸᱜᱟ ᱫᱮᱵᱟ ᱥᱮᱵᱟ ᱫᱮ ᱨᱤᱠᱟᱹᱭ ᱢᱮ᱾ ᱪᱟᱸᱫᱚ ᱪᱟᱸᱫᱚ ᱢᱮᱱ ᱢᱮ, ᱥᱟᱶᱛᱮ ᱵᱚᱸᱜᱟ ᱧᱩᱢᱮ ᱢᱮ, ᱥᱟᱶᱛᱮ ᱜᱩᱨᱩ ᱧᱩᱢᱮ ᱢᱮ, ᱫᱩᱠ ᱵᱤᱯᱚᱫ ᱨᱮᱫᱚ ᱪᱟᱸᱫᱚᱭ ᱫᱩᱜ ᱫᱟᱨᱟᱢ ᱢᱮ᱾ ᱚᱱᱟ ᱠᱚᱞᱮ ᱟᱠᱷᱲᱟ ᱡᱟᱜᱟᱣ ᱠᱮᱫ ᱞᱮ, ᱥᱮᱨᱮᱧ ᱠᱮᱫ ᱜᱮ᱾ ᱛᱟᱨᱯᱚᱨᱮ ᱱᱮᱦᱚᱨ ᱥᱮᱨᱮᱧ᱾ ᱡᱚᱦᱟᱨ, ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ, ᱡᱚᱦᱟᱨ ᱜᱚᱸᱥᱟᱭ ᱟᱛᱟᱝ ᱛᱟᱞᱮ ᱢᱮ, ᱱᱮᱦᱚᱨ ᱜᱚᱸᱥᱟᱭ ᱟᱸᱡᱚᱢ ᱛᱟᱞᱮ ᱢᱮ, ᱫᱚᱨᱭᱟ ᱨᱮᱞᱮ ᱡᱚᱵᱮ ᱟᱠᱟᱱ ᱚᱣᱟᱨ ᱠᱟᱞᱮ ᱢᱮ᱾ ᱚᱱᱟ ᱠᱚᱞᱮ ᱥᱮᱨᱮᱧ ᱤᱭᱟᱹ, ᱛᱟᱨᱯᱚᱨᱮ ᱚᱱᱟ ᱞᱮ ᱢᱩᱪᱟᱹᱫ ᱮᱱᱟ᱾ ᱫᱤᱱᱟᱹᱢ ᱟᱫᱚ ᱵᱟᱨ ᱵᱮᱞᱟ ᱞᱮ ᱤᱭᱟᱹ, ᱵᱷᱳᱨ ᱛᱮ ᱢᱤᱫ ᱫᱷᱟᱣ ᱞᱮ ᱩᱭᱦᱟᱹᱨ ᱜᱚᱫ ᱠᱟᱜᱼᱟ᱾ ᱦᱮᱸ, ᱟᱫᱚ ᱠᱚᱲᱟ ᱛᱟᱢ ᱠᱩᱲᱤ ᱛᱟᱢ, ᱟᱫᱚ ᱮᱠᱫᱚᱢ ᱚᱱᱟ ᱟᱞᱮᱭᱟᱜ ᱪᱷᱟᱴᱠᱟ ᱨᱮᱜᱮ ᱥᱟᱹᱨᱤ ᱫᱷᱚᱨᱚᱢ ᱥᱟᱨᱡᱚᱢ ᱫᱟᱨᱮ ᱞᱮ ᱨᱚᱦᱚᱭ ᱠᱟᱱᱟ, ᱢᱟᱨᱟᱝ ᱵᱩᱨᱩ, ᱡᱟᱦᱮᱨ ᱟᱭᱳ, ᱥᱟᱹᱨᱤ ᱫᱷᱚᱨᱚᱢ ᱥᱟᱨᱡᱚᱢ ᱫᱟᱨᱮ ᱫᱚ ᱚᱱᱟ ᱩᱢᱩᱞ ᱨᱮᱜᱮ ᱟᱫᱚ ᱚᱱᱠᱟ ᱞᱮ ᱩᱭᱦᱟᱹᱨᱟ᱾ ᱟᱫᱚ ᱫᱤᱱᱟᱹᱢ ᱜᱮ ᱟᱫᱚ ᱟᱞᱮ ᱱᱚᱰᱮ ᱦᱮᱡ ᱜᱮ ᱱᱚᱛᱮ, ᱟᱫᱚ ᱱᱚᱰᱮ ᱫᱚ ᱢᱤᱫᱴᱟᱝ ᱢᱟᱱᱮ ᱵᱤᱥᱥᱚ ᱥᱟᱹᱨᱤ ᱫᱷᱚᱨᱚᱢ ᱯᱟᱨᱠ ᱞᱮ ᱵᱮᱱᱟᱣ ᱠᱟᱜᱼᱟ᱾ ᱫᱤᱱᱟᱹᱢ ᱫᱤᱱ ᱦᱚᱲ ᱠᱚ ᱦᱤᱡᱩᱜ ᱠᱟᱱᱟ᱾ ᱟᱨ ᱱᱚᱰᱮ ᱥᱟᱹᱨᱤ ᱫᱷᱚᱨᱚᱢ ᱦᱳᱴᱮᱞ ᱢᱮᱱᱟᱜ ᱛᱟᱞᱮᱭᱟ, ᱱᱚᱰᱮ ᱪᱟ ᱦᱳᱴᱮᱞ, ᱫᱟᱠᱟ ᱠᱚ᱾ ᱟᱫᱚ ᱫᱤᱱᱟᱹᱢ ᱱᱚᱰᱮ ᱠᱚ ᱧᱮᱞᱟ, ᱢᱮᱱᱫᱟ, "ᱟᱯᱮ ᱫᱚ ᱫᱟᱨᱮ ᱯᱮ ᱵᱚᱸᱜᱟᱜᱼᱟ?" ᱢᱮᱱᱫᱟ, "ᱦᱮᱸ, ᱱᱚᱣᱟ ᱟᱞᱮ ᱨᱮᱱ ᱫᱟᱨᱮ ᱫᱚ ᱦᱟᱨᱟᱜ ᱠᱟᱱᱟ ᱠᱚ᱾ ᱢᱟᱨᱟᱝ ᱵᱩᱨᱩ, ᱵᱩᱨᱩ ᱚᱨᱛᱷᱚ ᱛᱮ ᱪᱮᱫ? ᱩᱱᱠᱩ ᱫᱚᱠᱚ ᱢᱮᱱᱟ ᱢᱟᱨᱟᱝ ᱵᱩᱨᱩ ᱢᱟᱱᱮ ᱵᱚᱲᱚ ᱯᱟᱦᱟᱲ, ᱢᱟᱨᱟᱝ ᱢᱟᱱᱮ ᱟᱝ, ᱟᱝ, ᱱᱚᱜᱼᱚᱭ ᱟᱝ, ᱚᱣᱟᱝ, ᱚᱣᱟᱝ ᱨᱮᱜᱮ ᱱᱚᱣᱟ ᱡᱚᱛᱚ ᱠᱤᱪᱷᱩ ᱢᱮᱱᱟᱜᱼᱟ᱾ ᱛᱚ ᱩᱱᱤ ᱢᱟᱨᱟᱝ, ᱡᱟᱦᱟᱸᱭᱟᱜ ᱢᱟᱨᱟᱝ ᱟᱝ, ᱢᱟᱱᱮ ᱱᱩᱭ ᱫᱚ ᱦᱟᱹᱛᱲᱟᱹᱣ ᱛᱮ ᱵᱟᱢ ᱢᱩᱪᱟᱹᱫ ᱫᱟᱲᱮᱭᱟᱭᱟ ᱟᱨ ᱪᱟᱯᱚ ᱛᱩᱱᱩᱢ ᱛᱮᱦᱚᱸ ᱵᱟᱝ᱾ ᱩᱱᱤᱜᱮ ᱢᱟᱨᱟᱝ ᱵᱩᱨᱩ ᱞᱮᱠᱟ, ᱵᱩᱨᱩ ᱡᱮᱢᱚᱱ ᱢᱟᱨᱟᱝ ᱜᱮᱭᱟ, ᱚᱱᱠᱟ ᱜᱮ ᱱᱩᱭ ᱢᱟᱨᱟᱝ ᱵᱩᱨᱩ, ᱚᱱᱟ ᱦᱚᱛᱮᱡ ᱛᱮ ᱢᱟᱨᱟᱝ ᱵᱩᱨᱩ ᱧᱩᱛᱩᱢ᱾ ᱟᱫᱚ ᱢᱟᱨᱟᱝ ᱠᱚ ᱫᱟᱨᱮ ᱱᱤᱛᱚᱜ ᱵᱟᱨ ᱦᱚᱲ ᱯᱮ ᱦᱚᱲ ᱯᱟᱨᱚᱢᱚᱜ ᱫᱟᱨᱮ ᱠᱟᱱ ᱛᱟᱞᱮᱭᱟ ᱥᱟᱹᱨᱤ ᱫᱷᱚᱨᱚᱢ ᱥᱟᱨᱡᱚᱢ ᱫᱟᱨᱮ᱾ ᱟᱫᱚ ᱥᱟᱠᱟᱢ ᱠᱚ ᱱᱚᱜᱼᱚᱭ ᱞᱮ ᱤᱭᱟᱹ ᱨᱮ ᱯᱟᱛᱲᱟ, ᱟᱫᱚ ᱵᱚᱸᱜᱟ ᱵᱩᱨᱩ ᱫᱚ ᱚᱱᱟ ᱢᱟᱨᱟᱝ ᱵᱩᱨᱩ ᱡᱟᱦᱮᱨ ᱨᱮᱭᱟᱜ ᱥᱟᱨᱡᱚᱢ ᱫᱟᱨᱮ ᱨᱮᱱᱟᱜ ᱥᱟᱠᱟᱢ ᱠᱷᱚᱡ ᱜᱮ ᱟᱫᱚ ᱵᱚᱸᱜᱟ ᱵᱩᱨᱩ ᱠᱟᱡᱽ ᱨᱮᱞᱮ ᱞᱟᱜᱟᱣ ᱮᱫᱟ᱾ ᱦᱮᱸ, ᱟᱫᱚ ᱢᱟᱡᱷᱮ ᱢᱟᱡᱷᱮ ᱫᱤᱠᱩ ᱠᱚᱦᱚᱸ ᱠᱚ ᱠᱚᱭᱟ, "ᱛᱟᱦᱚᱞᱮ ᱫᱮ, ᱟᱞᱮ ᱦᱚᱸ ᱮᱢᱟ ᱞᱮᱯᱮ ᱢᱤᱫᱴᱤᱡ ᱵᱟᱨᱭᱟ᱾" ᱟᱫᱚ ᱚᱸᱰᱮ ᱟᱫᱚ ᱠᱚ ᱫᱟᱱ ᱫᱚᱠᱠᱷᱤᱱ, ᱚᱱᱟ ᱞᱮ ᱮᱢᱟ ᱠᱚ ᱠᱷᱟᱡ ᱟᱫᱚ ᱫᱟᱱ ᱫᱚᱠᱠᱷᱤᱱᱟ ᱠᱚ᱾ ᱡᱟᱠ, ᱚᱱᱟ ᱨᱮᱦᱚᱸ ᱛᱚ ᱯᱚᱭᱥᱟ ᱠᱚ ᱜᱤᱰᱤᱭᱮᱫᱟ᱾ ᱦᱮᱸ? ᱛᱟᱦᱞᱮ ᱟᱵᱚᱨᱮᱱ ᱢᱟᱨᱟᱝ ᱵᱩᱨᱩ ᱫᱚ ᱱᱚᱣᱟ ᱥᱟᱠᱟᱢ ᱫᱚ ᱛᱤ ᱠᱟᱱ ᱛᱟᱠᱚᱣᱟ᱾ ᱦᱮᱸ, ᱢᱟᱨᱟᱝ ᱵᱩᱨᱩ ᱡᱟᱦᱮᱨ ᱟᱭᱳᱣᱟᱜ ᱛᱤ ᱠᱟᱱᱟ᱾ ᱦᱮᱸ, ᱚᱱᱟ ᱛᱤ ᱨᱮ ᱟᱛᱟᱝ ᱮᱫᱟ ᱠᱚ ᱡᱚᱛᱚ ᱠᱤᱪᱷᱩ᱾ ᱟᱫᱚ ᱚᱱᱟᱛᱮ ᱫᱤᱱᱟᱹᱢ ᱫᱤᱱ ᱟᱫᱚ ᱱᱚᱝᱠᱟ ᱞᱮ ᱚᱬᱦᱮᱭᱟ ᱵᱟᱠᱷᱮᱲᱟ ᱱᱚᱰᱮ᱾ ᱟᱫᱚ ᱱᱚᱰᱮ ᱟᱞᱮ ᱟᱨᱚ ᱚᱱᱟ ᱡᱮᱢᱚᱱ ᱥᱟᱹᱨᱤ ᱫᱷᱚᱨᱚᱢ ᱥᱟᱨᱡᱚᱢ ᱫᱟᱨᱮ ᱡᱮᱢᱚᱱ ᱫᱟᱨᱮ ᱠᱟᱱᱟ, ᱚᱱᱠᱟ ᱱᱚᱰᱮ ᱞᱮ ᱨᱚᱦᱚᱭ ᱠᱟᱫᱟ ᱥᱟᱹᱨᱤ ᱫᱷᱚᱨᱚᱢ ᱥᱟᱨᱡᱚᱢ ᱫᱟᱨᱮ, ᱥᱟᱹᱨᱤ ᱫᱷᱚᱨᱚᱢ ᱢᱟᱛᱠᱚᱢ ᱫᱟᱨᱮ, ᱥᱟᱹᱨᱤ ᱫᱷᱚᱨᱚᱢ ᱟᱛᱱᱟᱜ ᱫᱟᱨᱮ, ᱥᱟᱹᱨᱤ ᱫᱷᱚᱨᱚᱢ ᱵᱟᱲᱮ ᱫᱟᱨᱮ, ᱥᱟᱹᱨᱤ ᱫᱷᱚᱨᱚᱢ ᱥᱮᱠᱨᱮᱡ ᱫᱟᱨᱮ, ᱥᱟᱹᱨᱤ ᱫᱷᱚᱨᱚᱢ ᱛᱟᱨᱯᱚᱨᱮ ᱦᱮᱸᱥᱟᱜ ᱫᱟᱨᱮ, ᱥᱟᱹᱨᱤ ᱫᱷᱚᱨᱚᱢ ᱯᱟᱠᱟᱲᱮ ᱫᱟᱨᱮ, ᱥᱟᱹᱨᱤ ᱫᱷᱚᱨᱚᱢ ᱠᱟᱥᱢᱟᱛ ᱫᱟᱨᱮ, ᱥᱟᱹᱨᱤ ᱫᱷᱚᱨᱚᱢ ᱠᱩᱫᱨᱩᱢ ᱫᱟᱨᱮ, ᱥᱟᱹᱨᱤ ᱫᱷᱚᱨᱚᱢ ᱡᱟᱹᱲᱤ ᱫᱟᱨᱮ, ᱥᱟᱹᱨᱤ ᱫᱷᱚᱨᱚᱢ ᱛᱩᱞᱥᱤ ᱫᱟᱨᱮ, ᱥᱟᱹᱨᱤ ᱫᱷᱚᱨᱚᱢ ᱢᱟᱹᱨᱤᱪ ᱫᱟᱨᱮ, ᱥᱟᱹᱨᱤ ᱫᱷᱚᱨᱚᱢ ᱵᱚᱨᱵᱩᱴᱤ ᱫᱟᱨᱮ, ᱥᱟᱹᱨᱤ ᱫᱷᱚᱨᱚᱢ ᱠᱟᱞᱞᱟ ᱱᱟᱹᱲᱤ, ᱥᱟᱹᱨᱤ ᱫᱷᱚᱨᱚᱢ ᱞᱟᱹᱣ ᱱᱟᱹᱲᱤ, ᱥᱟᱹᱨᱤ ᱫᱷᱚᱨᱚᱢ ᱯᱟᱞᱚᱝ ᱟᱲᱟᱜ, ᱥᱟᱹᱨᱤ ᱫᱷᱚᱨᱚᱢ ᱫᱷᱩᱱᱤᱭᱟᱹ ᱟᱲᱟᱜ, ᱱᱚᱝᱠᱟ ᱢᱟᱱᱮ ᱡᱚᱛᱚ ᱜᱮ ᱥᱟᱹᱨᱤ ᱥᱟᱹᱨᱤ ᱫᱷᱚᱨᱚᱢ ᱞᱮ ᱢᱟᱱᱮ ᱩᱫᱩᱜ ᱮᱫᱟᱞᱮ ᱱᱚᱰᱮ᱾ ᱡᱚᱛᱚ ᱜᱮ ᱫᱟᱨᱮ ᱠᱟᱱᱟ᱾ ᱦᱮᱸ, ᱡᱚᱛᱚ ᱜᱮ ᱫᱟᱨᱮ᱾ ᱟᱨ ᱧᱮᱞ ᱢᱮ, ᱦᱚᱞᱟ ᱢᱟᱦᱫᱮᱨ ᱤᱧ ᱟᱲᱟᱜ ᱠᱟᱫᱟ ᱚᱱᱟ ᱠᱚᱦᱚᱸ, ᱥᱟᱹᱨᱤ ᱫᱷᱚᱨᱚᱢ ᱪᱟᱥᱵᱟᱥ᱾ ᱥᱟᱹᱨᱤ ᱫᱷᱚᱨᱚᱢ ᱵᱤᱫᱽᱫᱟᱹᱜᱟᱲ ᱠᱚ ᱥᱟᱹᱨᱤ ᱫᱷᱚᱨᱚᱢ ᱪᱟᱥᱵᱟᱥ, ᱚᱸᱰᱮ ᱜᱤᱫᱽᱨᱟᱹ ᱠᱚᱦᱚᱸ ᱞᱮ ᱥᱮᱬᱟ ᱟᱠᱚ ᱠᱟᱱᱟ, ᱯᱷᱟᱸᱠᱟ ᱴᱟᱭᱤᱢ ᱨᱮ ᱧᱮᱞ ᱯᱮ᱾ ᱦᱮᱸ, ᱟᱫᱚ ᱱᱚᱜᱼᱚ ᱱᱟ ᱠᱚ ᱟᱛᱮ ᱜᱮ ᱥᱟᱹᱨᱤ ᱫᱷᱚᱨᱚᱢ ᱢᱟᱱᱮ ᱥᱟᱱᱛᱟᱲ ᱞᱮᱠᱟ ᱠᱟᱛᱮ ᱞᱮ ᱯᱟᱥᱱᱟᱣ ᱤᱫᱤᱭᱮᱫᱟ᱾ ᱦᱮᱸ, ᱟᱢ ᱥᱟᱹᱨᱤ ᱫᱷᱚᱨᱚᱢ ᱥᱟᱹᱨᱤ ᱠᱷᱚᱵᱚᱨ ᱦᱟᱸᱜ ᱰᱮᱞᱤ ᱦᱟᱸᱜ ᱥᱟᱨᱪ ᱤᱫᱤ ᱢᱮ ᱦᱟᱸᱜ, ᱢᱤᱫᱴᱮᱱ ᱦᱚᱭᱛᱳ ᱧᱟᱢ ᱤᱫᱤᱭᱟ ᱫᱤᱱᱟᱹᱢ ᱫᱤᱱ ᱜᱮ ᱦᱟᱸᱜ᱾ ᱫᱤᱱᱟᱹᱢ ᱜᱮ ᱧᱟᱢ ᱛᱟᱢᱟ ᱟᱢ ᱫᱚ᱾ ᱟᱫᱚ ᱟᱢᱟᱜ ᱠᱷᱚᱵᱚᱨ ᱫᱚ ᱫᱤᱱᱟᱹᱢᱤᱧ ᱟᱸᱡᱚᱢᱟ᱾ ᱟᱫᱚ ᱱᱚᱣᱟ ᱠᱚᱫᱚ ᱟᱯᱮ ᱞᱮᱠᱟᱱ ᱠᱚ ᱦᱟᱲᱟᱢ ᱦᱚᱲ ᱠᱚᱜᱮ ᱠᱚ ᱧᱮᱞᱟ, ᱦᱟᱲᱟᱢ ᱵᱩᱲᱦᱤ ᱠᱚᱜᱮ, ᱠᱚᱲᱟ ᱠᱩᱲᱤ ᱫᱚ ᱵᱟᱠᱚ ᱧᱮᱞᱟ᱾ ᱦᱮᱸ, ᱩᱱᱠᱩ ᱧᱮᱞ ᱞᱮᱠᱷᱟᱱ ᱦᱟᱸᱜ ᱩᱱᱠᱩᱣᱟᱜ ᱱᱤᱛᱚᱜᱟᱜ ᱡᱟᱦᱟᱸ ᱥᱟᱹᱨᱤ ᱫᱷᱚᱨᱚᱢ ᱛᱟᱠᱚ ᱥᱮ ᱟᱠᱚᱣᱟᱜ, ᱟᱠᱚ ᱞᱮᱠᱟ ᱠᱟᱛᱮ ᱞᱟᱲᱟ ᱞᱟᱯᱯᱟ, ᱚᱱᱟ ᱞᱟᱲᱟ ᱞᱟᱯᱯᱟ ᱥᱟᱹᱨᱤ ᱫᱷᱚᱨᱚᱢ ᱨᱮ ᱢᱟᱱᱮ ᱵᱟᱠᱚ ᱪᱟᱞᱟᱣ ᱫᱟᱲᱮᱭᱟᱜᱼᱟ᱾ ᱚᱱᱟᱛᱮ ᱟᱫᱚ ᱱᱚᱣᱟ ᱫᱚ ᱵᱮᱥᱤ ᱫᱚ ᱵᱟᱠᱚ ᱧᱮᱞᱟ᱾ ᱟᱫᱚ ᱱᱟᱦᱟᱜ ᱟᱨᱦᱚᱸ ᱠᱚᱭᱮᱠ ᱫᱤᱱ ᱯᱚᱨᱮᱧ ᱠᱚᱞᱟ ᱱᱟᱦᱟᱜ᱾ ᱛᱮᱦᱮᱧ ᱫᱚ ᱛᱤᱨᱤ ᱯᱩᱨᱩᱥ ᱛᱟᱹᱞᱤᱧ ᱦᱟᱲᱟᱢ ᱵᱩᱲᱦᱤ ᱵᱟᱱᱟ ᱦᱚᱲ ᱞᱤᱧ ᱟᱸᱡᱚᱢᱟ, ᱟᱨ ᱩᱱᱤ ᱦᱚᱸ ᱥᱚᱢᱟᱡᱽ ᱫᱚ ᱵᱟᱵᱟ ᱦᱚᱲ ᱢᱚᱛᱚ ᱫᱚ ᱵᱟᱝ, ᱜᱚᱜᱚ ᱦᱚᱲ ᱥᱟᱞᱟᱜ ᱛᱮ ᱟᱵᱚᱣᱟᱜ ᱫᱷᱚᱨᱚᱢ ᱫᱚᱠᱚ ᱥᱟᱞᱟ ᱠᱚᱴᱟᱭᱟ᱾ ᱦᱮᱸ, ᱛᱚ ᱵᱟᱠᱷᱟᱡ ᱠᱚᱲᱟ ᱠᱩᱲᱤ ᱟᱛᱮ ᱜᱮᱛᱚ ᱥᱤᱨᱡᱚᱱ ᱫᱚ᱾ ᱦᱮᱸ, ᱤᱧ ᱟᱸᱡᱚᱢ ᱠᱮᱫᱟ, ᱤᱧ ᱱᱚᱣᱟ ᱠᱟᱛᱷᱟ ᱟᱢ ᱴᱷᱮᱡ ᱠᱷᱚᱡ ᱩᱱᱤ ᱦᱚᱸᱭ ᱟᱸᱡᱚᱢ ᱠᱮᱫᱟ, ᱡᱟᱛᱮ ᱤᱧ ᱚᱠᱟᱧ ᱢᱮᱱᱟ ᱥᱮ ᱟᱢ ᱴᱷᱮᱡ ᱡᱩᱠᱛᱤᱧ ᱦᱟᱛᱟᱣ ᱮᱫᱟ, ᱚᱱᱠᱟ ᱡᱟᱛᱮ ᱞᱤᱧ ᱠᱟᱹᱢᱤ᱾ ᱤᱧ ᱱᱟᱦᱚᱭ ᱥᱟᱨᱡᱚᱢ ᱫᱟᱨᱮᱧ ᱨᱚᱦᱚᱭᱟ, ᱯᱟᱥᱮ ᱵᱟᱭ ᱫᱟᱜ ᱮᱫᱟ, ᱵᱟᱭ ᱫᱩᱞ ᱛᱤᱧ, ᱵᱟᱭ ᱡᱚᱛᱚᱱ ᱛᱤᱧ, ᱵᱟᱭ ᱪᱤᱠᱟᱭ, ᱩᱱᱤ ᱛᱚ ᱤᱧ ᱞᱮᱠᱟᱛᱮ ᱪᱟᱞᱟᱜ ᱦᱩᱭᱩᱜ ᱛᱟᱭᱟ᱾ ᱦᱮᱸ, ᱛᱚ ᱵᱟᱠᱷᱟᱡ ᱫᱚ ᱢᱚᱱᱮ ᱠᱟᱜ ᱢᱮ, ᱟᱢ ᱦᱚᱭᱛᱳ ᱪᱩᱞᱦᱟᱹ ᱴᱩᱠᱩᱡ ᱨᱮ ᱫᱟᱜ ᱮᱢ ᱪᱚᱸᱫᱟ ᱠᱮᱫᱟ, ᱟᱫᱚ ᱡᱩᱫᱤ ᱟᱢᱨᱮᱱ ᱚᱲᱟᱜ ᱜᱚᱝᱠᱮ ᱮᱨᱟ ᱡᱩᱫᱤ ᱪᱟᱣᱞᱮ ᱵᱟᱭ ᱠᱷᱟᱸᱡᱚᱜᱼᱟ, ᱵᱟᱭ ᱩᱥᱠᱩᱨᱚᱜᱼᱟ, ᱛᱟᱦᱞᱮ ᱤᱥᱤᱱᱚᱜ ᱛᱮ? ᱦᱮᱸ, ᱚᱱᱮ ᱚᱱᱠᱟ ᱜᱮ ᱵᱚᱞᱮ, ᱢᱟᱱᱮ ᱡᱚᱛᱚ ᱜᱮ ᱡᱚᱲᱟ ᱡᱩᱲᱤ ᱠᱟᱛᱮ ᱜᱮ ᱛᱚ ᱥᱚᱢᱟᱡᱽ ᱫᱚ ᱪᱟᱞᱟᱣ ᱦᱩᱭᱩᱜᱼᱟ᱾ ᱦᱮᱸ, ᱦᱮᱸ, ᱦᱮᱸ᱾ ᱥᱚᱢᱟᱡᱽ, ᱥᱚᱝᱥᱟᱨ ᱠᱷᱚᱡ ᱜᱮᱛᱚ ᱥᱚᱢᱟᱡᱽ ᱫᱚ ᱥᱮ᱾ ᱦᱮᱸ᱾ ᱡᱚᱛᱚ ᱦᱚᱲ ᱵᱚᱱ ᱰᱷᱮᱨ ᱟᱠᱟᱱᱟ, ᱩᱱ ᱠᱷᱚᱡ ᱜᱮᱛᱚ ᱥᱚᱢᱟᱡᱽ ᱫᱚ ᱥᱮ, ᱵᱟᱠᱷᱟᱡ ᱫᱚ ᱥᱚᱝᱥᱟᱨ ᱠᱷᱚᱡ ᱜᱮᱛᱚ ᱥᱚᱢᱟᱡᱽ ᱫᱚ᱾ ᱤᱱᱟᱹ ᱛᱟᱭᱚᱢ ᱛᱮ ᱜᱤᱫᱽᱨᱟᱹ ᱠᱚ ᱧᱮᱞ ᱪᱮᱫᱟ ᱠᱚ᱾ ᱦᱮᱸ᱾ ᱜᱚᱜᱚ ᱵᱟᱵᱟ ᱠᱚ ᱱᱚᱝᱠᱟᱭᱮᱫᱟ, ᱟᱞᱮ ᱦᱚᱸᱞᱮ ᱱᱚᱝᱠᱟᱭᱟ᱾ ᱦᱮᱸ, ᱛᱚ ᱚᱱᱟ ᱛᱮᱜᱮ ᱟᱹᱭᱩᱨ ᱠᱚ ᱦᱩᱭᱩᱜᱼᱟ᱾ ᱡᱮᱢᱚᱱ ᱜᱚᱜᱚ ᱵᱟᱵᱟ ᱵᱚᱱ ᱜᱚᱜᱚ ᱵᱟᱵᱟ ᱠᱟᱱᱟ, ᱜᱤᱫᱽᱨᱟᱹ ᱠᱚᱦᱚᱸ ᱛᱚ ᱜᱚᱜᱚ ᱵᱟᱵᱟ ᱵᱮᱱᱟᱜ ᱦᱩᱭᱩᱜ ᱛᱟᱠᱚᱣᱟ᱾ ᱛᱟᱦᱞᱮ ᱴᱷᱤᱠ ᱜᱮᱭᱟ, ᱟᱹᱰᱤ ᱡᱷᱟᱠᱟᱥ ᱞᱟᱝ ᱜᱟᱯᱟᱞ ᱢᱟᱨᱟᱣ ᱮᱱᱟ᱾ ᱦᱮᱸ, ᱦᱮᱸ᱾ ᱟᱨᱚ ᱯᱚᱨᱚᱵᱚᱨᱛᱤ ᱱᱚᱝᱠᱟ ᱜᱮ ᱥᱚᱢᱚᱭ ᱥᱚᱢᱚᱭ ᱚᱠᱛᱚ ᱧᱟᱯᱟᱢ ᱠᱟᱛᱮᱫ᱾ ᱟᱹᱰᱤ ᱥᱟᱹᱨᱤ ᱫᱷᱚᱨᱚᱢ ᱥᱟᱹᱨᱤ ᱠᱷᱚᱵᱚᱨ᱾ ᱦᱮᱸ᱾ ᱧᱩᱦᱩᱢ ᱧᱤᱫᱟᱹ ᱨᱮ ᱱᱚᱰᱮ ᱠᱷᱚᱡ ᱜᱮ ᱢᱟᱨᱟᱝ ᱰᱚᱵᱚᱜ ᱡᱚᱦᱟᱨ᱾ ᱦᱮᱸ ᱢᱟ, ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱢᱟᱱᱚᱛ ᱡᱚᱦᱟᱨ᱾